ᱫᱷᱟᱨᱢᱤᱠ ᱦᱚᱲ ᱢᱟᱱᱮ ᱫᱚ ᱪᱮᱫ ᱠᱟᱱᱟ? ᱚᱱᱟ ᱫᱷᱟᱨᱢᱤᱠ ᱦᱚᱲ ᱢᱟᱱᱮ ᱫᱚ ᱪᱮᱫ ᱠᱟᱱᱟ? ᱛᱟᱨ ᱢᱟᱱᱮ ᱜᱮ ᱛᱚ ᱦᱮᱸ, ᱚᱱᱟ ᱢᱟᱱᱮ ᱠᱩᱠᱞᱤ᱾ ᱱᱚᱣᱟ ᱚᱱᱟ ᱠᱞᱤᱭᱟᱨ ᱵᱷᱟᱵᱛᱮ, ᱢᱟᱱᱮ ᱪᱮᱫ ᱞᱤᱧ ᱞᱟᱹᱭᱫᱟ ᱜᱚᱝᱠᱮ? ᱦᱮᱸ᱾ ᱠᱞᱤᱭᱟᱨ ᱛᱚ ᱵᱟᱹᱞᱤᱧ ᱞᱟᱹᱭ ᱮᱫᱟ, ᱠᱤᱱᱛᱩ ᱛᱟᱨ ᱢᱚᱫᱽᱫᱷᱮ, ᱚᱱᱟ ᱢᱚᱫᱽᱫᱷᱮ ᱨᱮᱜᱮ ᱛᱚ ᱯᱟᱲᱟᱜ ᱠᱟᱱᱟ, ᱦᱮᱸ ᱥᱮ ᱵᱟᱝ? ᱫᱷᱚᱨᱚᱢ ᱢᱟᱱᱮ ᱫᱷᱚᱨᱚᱢ, ᱚᱱᱟ ᱜᱮᱞᱤᱧ ᱢᱮᱛᱟᱜ ᱠᱟᱱᱟ ᱡᱮ ᱫᱷᱚᱨᱚᱢ ᱜᱚᱢᱠᱮ, ᱟᱹᱞᱤᱧᱟᱜ ᱤᱭᱟᱹ ᱫᱚ ᱛᱟᱦᱮᱸ ᱠᱟᱱᱟ, ᱫᱷᱟᱨᱢᱤᱠ ᱦᱚᱲ ᱫᱚ ᱚᱠᱚᱭ ᱠᱚ ᱢᱮᱛᱟ ᱠᱚᱣᱟ? ᱟᱹᱞᱤᱧᱟᱜ ᱠᱩᱠᱞᱤ ᱱᱚᱣᱟ ᱛᱟᱦᱮᱸ ᱠᱟᱱᱟ ᱡᱮ ᱫᱷᱟᱨᱢᱤᱠ ᱦᱚᱲ ᱫᱚ ᱚᱠᱚᱭ ᱠᱚ ᱢᱮᱛᱟ ᱠᱚᱣᱟ? ᱛᱚ ᱫᱷᱟᱨᱢᱤᱠ ᱦᱚᱲ ᱡᱩᱫᱤ ᱢᱮᱱᱟ, ᱫᱷᱟᱨᱢᱤᱠ ᱦᱚᱲᱟᱜ, ᱚᱱᱟ ᱟᱹᱞᱤᱧ ᱱᱚᱣᱟ ᱜᱮᱞᱤᱧ ᱠᱷᱚᱡᱚᱜ ᱠᱟᱱᱟ ᱡᱮ ᱫᱷᱟᱨᱢᱤᱠ ᱦᱚᱲ ᱫᱚ ᱚᱠᱚᱭ ᱠᱚ ᱢᱮᱛᱟ ᱠᱚᱣᱟ? ᱢᱟᱱᱮ ᱪᱮᱫ ᱞᱮᱠᱟᱱ ᱦᱚᱲ ᱠᱚ ᱫᱷᱟᱨᱢᱤᱠ ᱠᱚ ᱢᱮᱛᱟ ᱠᱚᱣᱟ? ᱱᱚᱣᱟ ᱥᱚᱸᱜᱮ ᱫᱷᱩᱯ ᱫᱷᱩᱲᱟᱹ ᱨᱮᱱᱟᱜ ᱚᱱᱟ ᱚᱱᱛᱮ ᱫᱚ ᱵᱟᱝ᱾ ᱟᱹᱞᱤᱧ ᱫᱚ ᱱᱚᱣᱟ ᱠᱩᱠᱞᱤ ᱛᱟᱦᱮᱸ ᱠᱟᱱᱟ ᱡᱮ ᱫᱷᱟᱨᱢᱤᱠ ᱦᱚᱲ ᱫᱚ ᱚᱱᱟ ᱛᱚ ᱟᱹᱞᱤᱧ ᱫᱚᱞᱤᱧ ᱢᱮᱛᱟᱜ ᱵᱮᱱ ᱛᱟᱦᱮᱸᱫ ᱡᱮ ᱡᱟᱦᱟᱸᱭ ᱟᱸᱫᱷᱟ ᱯᱟᱹᱛᱭᱟᱹᱣ, ᱡᱟᱦᱟᱸᱭ ᱢᱟᱱᱮ ᱡᱟᱦᱟᱸᱭ ᱢᱚᱱᱮᱭᱟ ᱡᱮ ᱵᱷᱤᱛᱤᱨ ᱨᱮᱱᱟᱜ ᱡᱟᱦᱟᱸ ᱥᱚᱠᱛᱤ ᱢᱮᱱᱟᱜᱼᱟ, ᱚᱱᱟ ᱞᱟᱹᱜᱤᱫ ᱛᱮ ᱫᱷᱩᱯ ᱮ ᱫᱷᱚᱨᱟᱣ ᱮᱫᱟ, ᱚᱱᱟ ᱜᱮ ᱦᱩᱭᱩᱜ ᱠᱟᱱᱟ ᱫᱷᱟᱨᱢᱤᱠ ᱦᱚᱲ᱾ ᱟᱪᱪᱷᱟ, ᱡᱟᱦᱟᱸ ᱵᱟᱝ ᱧᱟᱢᱚᱜᱼᱟ, ᱚᱱᱠᱟ ᱞᱮᱠᱟᱱᱟᱜ ᱡᱟᱭᱜᱟ ᱨᱮ ᱫᱷᱩᱯ ᱠᱚ ᱫᱷᱚᱨᱟᱣ, ᱫᱷᱩᱯ ᱠᱚ ᱫᱷᱚᱨᱟᱣ᱾ ᱫᱷᱟᱨᱢᱤᱠ ᱦᱚᱲᱟᱜ ᱵᱤᱯᱚᱨᱤᱛ ᱪᱮᱫ ᱠᱟᱱᱟ ᱜᱚᱝᱠᱮ? ᱚᱱᱟ ᱟᱸᱫᱷᱟ ᱯᱟᱹᱛᱭᱟᱹᱣ ᱵᱷᱤᱛᱤᱨ ᱠᱷᱚᱱᱟᱜ ᱡᱟᱦᱟᱸ ᱚᱱᱩᱵᱷᱚᱵ ᱠᱟᱛᱮ ᱠᱚ ᱫᱷᱚᱨᱟᱣᱟᱜ ᱠᱟᱱᱟ, ᱦᱮᱸ ᱥᱮ ᱵᱟᱝ? ᱢᱮᱛᱟ ᱠᱚ ᱩᱱᱤ ᱦᱚᱛᱮᱡ ᱛᱤᱧ ᱫᱷᱚᱨᱟᱣᱟᱜ ᱠᱟᱱᱟ, ᱚᱱᱟ ᱨᱮᱜᱮ ᱢᱤᱫᱴᱮᱱ ᱫᱷᱟᱨᱢᱤᱠ ᱞᱮᱠᱟ ᱵᱩᱡᱷᱟᱹᱜ ᱠᱟᱱᱟ, ᱦᱮᱸ ᱥᱮ ᱵᱟᱝ? ᱜᱚᱝᱠᱮ, ᱟᱹᱞᱤᱧ ᱞᱤᱧ ᱞᱟᱹᱭ ᱟᱵᱮᱱ ᱠᱟᱱᱟ, ᱫᱷᱟᱨᱢᱤᱠ ᱦᱚᱲ ᱫᱚ ᱚᱠᱚᱭ ᱠᱟᱱᱟ ᱠᱚ? ᱫᱷᱟᱨᱢᱤᱠ ᱦᱚᱲ ᱫᱚ ᱩᱱᱠᱩ ᱠᱚ ᱠᱟᱱᱟ ᱠᱚ, ᱡᱟᱦᱟᱸᱭ ᱠᱚᱫᱚ ᱫᱷᱚᱨᱚᱢ ᱠᱚ ᱢᱟᱱᱟᱣ ᱵᱟᱛᱟᱣᱟ᱾ ᱦᱳᱭ᱾ ᱟᱫᱚ ᱠᱟᱛᱷᱟ ᱱᱚᱣᱟ ᱠᱚᱫᱚ ᱥᱤᱫᱷᱟᱹ ᱠᱟᱛᱷᱟ ᱠᱟᱱᱟ᱾ ᱦᱮᱸ, ᱜᱚᱝᱠᱮ᱾ ᱡᱟᱦᱟᱸᱭ ᱫᱷᱚᱨᱚᱢ ᱠᱚ ᱢᱟᱱᱟᱣ ᱵᱟᱛᱟᱣᱟ, ᱩᱱᱠᱩ ᱜᱮ ᱫᱷᱟᱨᱢᱤᱠ ᱦᱚᱲ᱾ ᱜᱚᱝᱠᱮ, ᱚᱱᱟ ᱛᱚᱞᱤᱧ ᱵᱩᱡᱷᱟᱹᱣ ᱮᱫᱟ, ᱚᱱᱟ ᱛᱚ ᱫᱷᱚᱨᱚᱢ ᱡᱟᱦᱟᱸᱭ ᱠᱚ ᱢᱟᱱᱟᱣᱟ, ᱩᱱᱠᱩ ᱜᱮ ᱫᱷᱟᱨᱢᱤᱠ, ᱚᱱᱟ ᱫᱚᱞᱤᱧ ᱵᱩᱡᱷᱟᱹᱣ ᱮᱫᱟ᱾ ᱮᱵᱟᱨ ᱵᱩᱡᱽ ᱵᱮᱱ, ᱱᱚᱣᱟ ᱞᱟᱹᱜᱤᱫ ᱛᱮ ᱦᱟᱱᱛᱮ ᱫᱷᱩᱯ ᱫᱷᱩᱲᱟᱹ ᱥᱮᱱᱟᱜ ᱫᱚ ᱤᱭᱟᱹ ᱫᱚ ᱵᱟᱹᱱᱩᱜᱼᱟ᱾ ᱡᱟᱦᱟᱸᱭ ᱫᱷᱚᱨᱚᱢ ᱠᱚ ᱢᱟᱱᱟᱣ ᱵᱟᱛᱟᱣᱟ, ᱩᱱᱠᱩ ᱠᱚ ᱢᱮᱛᱟ ᱠᱚᱣᱟ ᱫᱷᱟᱨᱢᱤᱠ ᱦᱚᱲ᱾ ᱮᱵᱟᱨ ᱚᱠᱚᱭ ᱚᱠᱟ ᱫᱷᱚᱨᱚᱢ ᱠᱚ ᱢᱟᱱᱟᱣ ᱵᱟᱛᱟᱣ ᱮᱫᱟ, ᱱᱚᱰᱮ ᱦᱩᱭᱩᱜ ᱠᱟᱱᱟ ᱠᱟᱛᱷᱟ᱾ ᱫᱷᱚᱨᱚᱢ ᱨᱮᱱᱟᱜ ᱫᱷᱟᱨᱚᱱᱟ ᱡᱟᱦᱟᱸ ᱠᱟᱱᱟ ᱜᱚᱝᱠᱮ᱾ ᱜᱚᱝᱠᱮ, ᱠᱟᱛᱷᱟ ᱟᱸᱡᱚᱢ ᱞᱮᱵᱮᱱ᱾ ᱡᱟᱦᱟᱸᱭ ᱫᱷᱚᱨᱚᱢ ᱠᱚ ᱢᱟᱱᱟᱣ ᱵᱟᱛᱟᱣᱟ, ᱩᱱᱠᱩ ᱜᱮ ᱫᱷᱟᱨᱢᱤᱠ, ᱦᱮᱸ ᱥᱮ ᱵᱟᱝ? ᱚᱱᱟ ᱵᱮᱱ ᱞᱟᱹᱭ ᱠᱮᱫ᱾ ᱫᱷᱚᱨᱚᱢ ᱫᱚ ᱪᱮᱫ ᱞᱮᱠᱟ ᱠᱟᱛᱮ ᱠᱚ ᱢᱟᱱᱟᱣ ᱵᱟᱛᱟᱣᱟ? ᱚᱱᱟ ᱠᱞᱤᱭᱟᱨ ᱦᱩᱭᱩᱜ ᱛᱟᱵᱚᱱᱟ ᱞᱟᱦᱟ᱾ ᱦᱮᱸ, ᱮᱵᱟᱨ ᱪᱮᱫ ᱞᱮᱠᱟ ᱠᱟᱛᱮ ᱠᱚ ᱢᱟᱱᱟᱣ ᱵᱟᱛᱟᱣᱟ? ᱦᱮᱸ᱾ ᱟᱪᱪᱷᱟ, ᱮᱵᱟᱨ ᱫᱷᱚᱨᱚᱢ ᱪᱮᱫ ᱠᱟᱱᱟ, ᱱᱚᱣᱟ ᱱᱟᱥᱮᱱᱟᱜ ᱵᱮᱱ ᱠᱞᱤᱭᱟᱨ ᱵᱮᱱ᱾ ᱦᱮᱸ, ᱟᱵᱮᱱ ᱴᱷᱮᱱ ᱛᱚᱵᱮ ᱛᱚ ᱫᱷᱚᱨᱚᱢ ᱢᱟᱱᱟᱣ ᱵᱟᱛᱟᱣ ᱨᱮᱱᱟᱜ ᱠᱟᱛᱷᱟ ᱜᱮ᱾ ᱟᱹᱞᱤᱧ ᱫᱚ ᱮᱱᱟᱱ ᱞᱤᱧ ᱢᱮᱛᱟᱜ ᱵᱮᱱᱟ ᱛᱚ ᱡᱮ ᱫᱷᱩᱯ ᱫᱷᱚᱨᱟᱣ ᱟᱠᱚ, ᱦᱮᱸ ᱥᱮ ᱵᱟᱝ? ᱟᱪᱪᱷᱟ, ᱛᱚ ᱩᱱᱤ ᱚᱱᱟ ᱢᱟ ᱢᱤᱫᱴᱟᱝ ᱚᱫᱨᱤᱥᱥᱚ ᱡᱟᱦᱟᱸᱭ ᱦᱚᱲ ᱢᱚᱱᱮ ᱠᱟᱛᱮ, ᱢᱤᱫᱴᱮᱱ ᱚᱫᱨᱤᱥᱥᱚ ᱥᱚᱠᱛᱤ ᱢᱚᱱᱮ ᱠᱟᱛᱮ ᱠᱚ ᱫᱷᱩᱯ ᱠᱚ ᱫᱷᱚᱨᱟᱣᱟ, ᱚᱱᱟᱜᱮ ᱫᱷᱟᱨᱢᱤᱠ ᱢᱤᱫᱴᱮᱱ, ᱱᱚᱰᱮ ᱠᱷᱚᱱ ᱢᱤᱫᱴᱮᱱ ᱯᱨᱚᱛᱷᱟ ᱟᱨᱟᱢᱵᱷᱚᱜ ᱠᱟᱱᱟ, ᱦᱮᱸ ᱥᱮ? ᱵᱟᱝ, ᱵᱟᱝ, ᱵᱟᱝ᱾ ᱮᱠᱷᱮᱱ ᱚᱱᱟ ᱢᱟ ᱢᱤᱫᱴᱮᱱ ᱟᱵᱮᱱ ᱡᱟᱦᱟᱸ ᱫᱷᱚᱨᱚᱢ ᱨᱮᱱᱟᱜ ᱠᱚᱱᱥᱮᱯᱴ ᱠᱟᱱᱟ, ᱚᱱᱟ ᱵᱮᱱ ᱥᱤᱢᱟ ᱵᱚᱫᱽᱫᱷᱚ ᱠᱮᱫᱟ᱾ ᱢᱟᱱᱮ ᱫᱷᱚᱨᱚᱢ ᱫᱚ ᱩᱱ ᱠᱟᱹᱴᱤᱡ ᱡᱤᱱᱤᱥ ᱫᱚ ᱵᱟᱝ ᱠᱟᱱᱟ᱾ ᱫᱷᱚᱨᱚᱢ ᱫᱚ ᱟᱹᱰᱤ ᱢᱟᱨᱟᱝ ᱢᱤᱫ ᱡᱤᱱᱤᱥ ᱠᱟᱱᱟ᱾ ᱟᱨ ᱱᱤᱱ ᱠᱟᱹᱴᱤᱡ ᱡᱤᱱᱤᱥ ᱨᱮ ᱥᱤᱢᱟ ᱵᱚᱫᱽᱫᱷᱚ ᱫᱚ ᱵᱟᱝ ᱠᱟᱱᱟ᱾ ᱫᱷᱚᱨᱚᱢ ᱫᱚ ᱚᱱᱟ ᱠᱟᱱᱟ ᱡᱟᱦᱟᱸ ᱟᱵᱮᱱᱟᱜ ᱱᱟᱯᱟᱭ ᱠᱟᱹᱢᱤ ᱠᱟᱱᱟ᱾ ᱟᱵᱮᱱᱟᱜ ᱱᱟᱯᱟᱭ ᱠᱟᱹᱢᱤ ᱦᱚᱨᱟ ᱜᱮ ᱫᱷᱚᱨᱚᱢ ᱠᱟᱱᱟ᱾ ᱟᱵᱮᱱ ᱛᱚ ᱢᱟᱱᱮ ᱠᱟᱹᱢᱤ ᱨᱮᱱᱟᱜ ᱫᱷᱚᱨᱚᱢ ᱟᱞᱟᱫᱟ, ᱠᱤᱱᱛᱩ ᱵᱚᱸᱜᱟ ᱵᱩᱨᱩ ᱠᱟᱹᱢᱤ ᱦᱚᱨᱟ ᱚᱱᱟ ᱢᱤᱫᱴᱮᱱ ᱫᱷᱚᱨᱚᱢ ᱟᱞᱟᱫᱟ, ᱴᱷᱤᱠ ᱜᱮᱭᱟ? ᱦᱮᱸ᱾ ᱡᱟᱦᱟᱸ ᱱᱟᱯᱟᱭ ᱠᱟᱹᱢᱤᱭᱟ ᱩᱱᱤ ᱵᱷᱟᱞᱮ ᱫᱷᱚᱨᱚᱢᱮ ᱠᱚᱨᱟᱣ ᱮᱫᱟ, ᱚᱱᱟ ᱚᱱᱠᱟᱱᱟᱜ ᱛᱚ ᱵᱟᱹᱞᱤᱧ ᱞᱟᱹᱭ ᱦᱚᱪᱚᱭᱮᱫᱟ, ᱴᱷᱤᱠ ᱜᱮᱭᱟ? ᱡᱟᱦᱟᱸ ᱱᱚᱣᱟ ᱫᱷᱚᱨᱚᱢ ᱠᱚᱨᱚᱢ ᱱᱤᱭᱚᱢ ᱱᱮᱢᱟᱪᱟᱨ ᱚᱱᱟ ᱨᱮᱱᱟᱜ ᱠᱟᱛᱷᱟ ᱦᱩᱭᱩᱜ ᱠᱟᱱᱟ, ᱴᱷᱤᱠ ᱜᱮᱭᱟ ᱜᱚᱢᱠᱮ? ᱮᱵᱟᱨ ᱚᱱᱟ ᱦᱤᱥᱟᱹᱵ ᱛᱮ ᱦᱟᱱᱠᱩ ᱫᱚ, ᱮᱵᱟᱨ ᱚᱱᱟ ᱦᱤᱥᱟᱹᱵ ᱛᱮ ᱦᱟᱱᱠᱩ ᱫᱷᱟᱨᱢᱤᱠ ᱦᱚᱲ, ᱮᱵᱟᱨ ᱞᱟᱹᱭ ᱵᱮᱱ, ᱱᱚᱣᱟ ᱨᱮᱱᱟᱜ ᱡᱟᱦᱟᱸ ᱴᱮᱜᱽ ᱠᱟᱱᱟ, ᱦᱮᱸ᱾ ᱟᱪᱪᱷᱟ, ᱦᱮᱸ, ᱟᱹᱞᱤᱧ ᱟᱵᱮᱱ ᱴᱷᱮᱱ ᱢᱤᱫᱴᱮᱱ ᱠᱩᱠᱞᱤ ᱠᱟᱱᱟ, ᱫᱷᱟᱨᱢᱤᱠ ᱦᱚᱲᱟᱜ ᱵᱤᱯᱚᱨᱤᱛ ᱛᱮ ᱚᱠᱟ ᱠᱚ ᱢᱮᱱᱟ? ᱵᱤᱯᱚᱨᱤᱛ ᱥᱚᱵᱫᱚ ᱪᱮᱫ ᱠᱟᱱᱟ? ᱢᱤᱫᱴᱮᱱ ᱠᱟᱛᱷᱟ ᱞᱟᱹᱭ ᱞᱮᱠᱷᱟᱱ ᱜᱮ ᱦᱩᱭᱩᱜᱼᱟ, ᱡᱟᱦᱟᱸ ᱚᱫᱨᱤᱥᱥᱚ ᱡᱤᱱᱤᱥ ᱵᱟᱭ ᱢᱟᱱᱟᱣᱟ᱾ ᱱᱚᱛᱮ ᱨᱮᱜᱮᱢ ᱫᱩᱲᱩᱵᱼᱟ? ᱟᱪᱪᱷᱟ, ᱡᱟᱦᱟᱸᱭ ᱚᱫᱨᱤᱥᱥᱚ ᱡᱤᱱᱤᱥ ᱵᱟᱭ ᱢᱟᱱᱟᱣᱟ ᱩᱱᱤ ᱫᱚ? ᱚᱫᱨᱤᱥᱥᱚ ᱢᱟᱱᱮ ᱟᱸᱫᱷᱟ ᱯᱟᱹᱛᱭᱟᱹᱣ ᱡᱟᱦᱟᱸᱭ ᱵᱟᱭ ᱢᱟᱱᱟᱣᱟ, ᱡᱟᱦᱟᱸ ᱯᱨᱚᱢᱟᱱ ᱫᱚᱨᱠᱟᱨ᱾ ᱦᱮᱸ᱾ ᱟᱪᱪᱷᱟ, ᱩᱱᱠᱩ ᱫᱚ ᱪᱤᱞᱤ ᱠᱚ ᱢᱮᱛᱟ ᱠᱚᱣᱟ? ᱩᱱᱤᱜᱮ᱾ ᱡᱚᱛᱚ ᱠᱤᱪᱷᱩ ᱨᱮᱱᱟᱜ ᱯᱨᱚᱢᱟᱱ ᱫᱚᱨᱠᱟᱨ, ᱦᱮᱸ ᱥᱮ? ᱟᱪᱪᱷᱟ᱾ ᱵᱟᱝ, ᱵᱟᱝ ᱧᱮᱞ ᱠᱟᱛᱮ ᱵᱟᱭ ᱠᱚᱨᱟᱣᱟ, ᱦᱮᱸ ᱥᱮ? ᱱᱚᱝᱠᱟᱱ ᱟᱹᱰᱤᱜᱟᱱ ᱫᱷᱟᱨᱢᱤᱠ ᱦᱚᱲ ᱢᱮᱱᱟᱜ ᱠᱚᱣᱟ ᱜᱚᱝᱠᱮ, ᱫᱷᱟᱨᱢᱤᱠ ᱦᱚᱲ ᱢᱮᱱᱟᱜ ᱠᱚᱣᱟ᱾ ᱟᱨ ᱞᱟᱦᱟ ᱨᱮᱜᱮ ᱛᱚᱞᱤᱧ ᱞᱟᱹᱭ ᱠᱮᱫᱟ, ᱡᱚᱠᱷᱚᱱ ᱱᱚᱣᱟ ᱠᱚ ᱠᱟᱛᱷᱟ ᱟᱵᱚ ᱵᱚᱱ ᱥᱚᱫᱚᱨᱟ, ᱛᱚᱠᱷᱚᱱ ᱫᱚ ᱮᱴᱟᱜ ᱮᱴᱟᱜ, ᱢᱟᱱᱮ, ᱟᱵᱚ ᱫᱮᱥ ᱫᱩᱱᱤᱭᱟᱹ ᱨᱮᱱ ᱦᱚᱲ ᱵᱟᱨᱮᱛᱮ ᱩᱱᱠᱩᱣᱟᱜ ᱪᱮᱛᱟᱱ, ᱩᱱᱠᱩᱣᱟᱜ ᱠᱟᱛᱷᱟ ᱤᱭᱟᱹ ᱦᱩᱭᱩᱜᱼᱟ᱾ ᱟᱪᱪᱷᱟ, ᱟᱵᱮᱱ ᱵᱮᱱ ᱵᱟᱰᱟᱭ ᱜᱮᱭᱟ, ᱟᱵᱚᱨᱮᱱ ᱰᱚᱠᱴᱚᱨ ᱵᱤ ᱟᱨ ᱟᱢᱵᱮᱫᱠᱚᱨ ᱵᱮᱱ ᱵᱟᱰᱟᱭ ᱜᱮᱭᱟ? ᱵᱟᱰᱟᱭ ᱜᱮᱭᱟ ᱛᱚ? ᱰᱚᱠᱴᱚᱨ ᱵᱤ ᱟᱨ ᱟᱢᱵᱮᱫᱠᱚᱨ ᱟᱵᱚ ᱞᱟᱹᱜᱤᱫ ᱥᱚᱝᱵᱤᱫᱷᱟᱱ ᱚᱞ ᱠᱟᱫᱟ᱾ ᱟᱨ ᱚᱱᱟ ᱥᱚᱝᱵᱤᱫᱷᱟᱱ ᱨᱮ ᱱᱤᱛᱚᱜ ᱟᱵᱚ ᱵᱷᱟᱨᱚᱛ ᱫᱤᱥᱚᱢ ᱪᱟᱹᱞᱩᱜ ᱠᱟᱱᱟ᱾ ᱱᱩᱭ ᱰᱚᱠᱴᱚᱨ ᱵᱤ ᱟᱨ ᱟᱢᱵᱮᱫᱠᱚᱨ ᱢᱤᱫ ᱫᱷᱟᱨᱢᱤᱠ ᱦᱚᱲᱮ ᱛᱟᱦᱮᱸ ᱠᱟᱱᱟ, ᱪᱮᱫᱟᱜ ᱥᱮ ᱩᱱᱤ ᱵᱳᱫᱽᱫᱷᱚ ᱫᱷᱚᱨᱚᱢᱮ ᱟᱯᱱᱟᱨ ᱞᱮᱫᱟ᱾ ᱟᱸᱡᱚᱢ ᱫᱟᱵᱮᱱ? ᱵᱳᱫᱽᱫᱷᱚ ᱫᱷᱚᱨᱚᱢᱮ ᱟᱯᱱᱟᱨ ᱞᱮᱫᱟ᱾ ᱮᱵᱟᱨ ᱠᱤᱱᱛᱩ ᱱᱩᱭ ᱡᱟᱦᱟᱸᱭ ᱟᱵᱚᱨᱮᱱ ᱵᱟᱵᱟ ᱥᱟᱦᱮᱵᱽ ᱰᱚᱠᱴᱚᱨ ᱵᱤ ᱟᱨ ᱟᱢᱵᱮᱫᱠᱚᱨ, ᱩᱱᱤ ᱠᱤᱱᱛᱩ ᱠᱳᱱᱳ ᱚᱫᱨᱤᱥᱥᱚ ᱥᱚᱠᱛᱤ ᱨᱮ ᱵᱟᱭ ᱯᱟᱹᱛᱭᱟᱹᱣ ᱠᱚ ᱠᱟᱱ ᱛᱟᱦᱮᱱᱟ᱾ ᱩᱱᱤ ᱚᱫᱨᱤᱥᱥᱚ ᱥᱚᱠᱛᱤ ᱨᱮ ᱵᱟᱭ ᱯᱟᱹᱛᱭᱟᱹᱣ ᱠᱚ ᱠᱟᱱ ᱠᱷᱟᱹᱛᱤᱨ ᱛᱮᱜᱮ ᱦᱤᱱᱫᱩ ᱫᱷᱚᱨᱚᱢ ᱵᱟᱹᱜᱤ ᱠᱟᱛᱮ ᱵᱳᱫᱽᱫᱷᱚ ᱫᱷᱚᱨᱚᱢ ᱨᱮ ᱥᱮᱱ ᱮᱱᱟ᱾ ᱛᱚ ᱜᱚᱝᱠᱮ, ᱱᱩᱭ ᱦᱚᱸᱛᱚ ᱢᱤᱫ ᱫᱷᱟᱨᱢᱤᱠ ᱦᱚᱲ ᱜᱮ ᱠᱟᱱᱟᱭ, ᱢᱮᱱᱠᱷᱟᱱ ᱩᱱᱤ ᱢᱟ ᱚᱫᱨᱤᱥᱥᱚ ᱥᱚᱠᱛᱤ ᱨᱮᱫᱚ ᱵᱟᱭ ᱯᱟᱹᱛᱭᱟᱹᱣᱟᱜ ᱠᱟᱱᱟ᱾ ᱳᱠᱮ ᱜᱚᱝᱠᱮ, ᱟᱹᱞᱤᱧ ᱜᱮ ᱱᱚᱣᱟ ᱵᱮᱱ ᱞᱟᱹᱭ ᱮᱫᱟ ᱡᱚᱠᱷᱚᱱ ᱞᱤᱧ ᱠᱞᱤᱭᱟᱨ ᱟᱵᱮᱱ ᱜᱮ᱾ ᱫᱷᱟᱨᱢᱤᱠ ᱦᱚᱲ ᱫᱚ, ᱚᱱᱟ ᱜᱮᱞᱤᱧ ᱠᱟᱛᱷᱟ ᱟᱸᱡᱚᱢ ᱵᱮᱱ ᱜᱚᱝᱠᱮ᱾ ᱫᱷᱟᱨᱢᱤᱠ ᱦᱚᱲ ᱫᱚ ᱪᱤᱠᱟᱹ ᱛᱮᱠᱚ ᱯᱟᱹᱛᱭᱟᱹᱜᱼᱟ? ᱢᱟᱱᱮ ᱟᱹᱰᱤ ᱜᱟᱱ ᱦᱚᱲ ᱜᱮ, ᱢᱟᱱᱮ ᱟᱹᱰᱤ ᱨᱚᱠᱚᱢ ᱵᱷᱟᱵ ᱛᱮᱠᱚ ᱯᱟᱹᱛᱭᱟᱹᱜᱼᱟ᱾ ᱚᱠᱚᱭ ᱫᱚ ᱧᱮᱞ ᱠᱟᱛᱮ ᱯᱟᱹᱛᱭᱟᱹᱜ, ᱚᱠᱚᱭ ᱫᱚ ᱵᱟᱲᱟᱭ ᱠᱟᱛᱮ, ᱚᱠᱚᱭ ᱫᱚ ᱟᱸᱡᱚᱢ ᱠᱟᱛᱮ, ᱦᱮᱸ ᱥᱮ ᱵᱟᱝ? ᱟᱨ ᱢᱟᱱᱮ ᱩᱱᱤ ᱫᱚ ᱪᱮᱫ ᱞᱮᱠᱟ ᱵᱷᱟᱵᱛᱮ, ᱪᱮᱫ ᱞᱮᱠᱟᱱ ᱢᱩᱰ ᱨᱮ ᱛᱟᱦᱮᱸ ᱠᱟᱱᱟᱭ, ᱦᱮᱸ ᱥᱮ ᱵᱟᱝ? ᱪᱮᱫ ᱞᱮᱠᱟᱱ ᱢᱚᱱᱳᱵᱷᱟᱵ ᱨᱮ ᱛᱟᱦᱮᱸ ᱠᱟᱱᱟ, ᱚᱱᱟ ᱠᱷᱟᱹᱛᱤᱨ ᱵᱟᱭ ᱯᱟᱹᱛᱭᱟᱹᱣ ᱠᱟᱱᱟ, ᱚᱱᱟ ᱠᱟᱛᱷᱟ ᱤᱧ ᱫᱚ ᱵᱟᱹᱞᱤᱧ ᱞᱟᱹᱭ ᱫᱟᱲᱮᱭᱟᱜᱼᱟ᱾ ᱟᱹᱞᱤᱧ ᱪᱮᱫ ᱠᱟᱛᱮ ᱞᱤᱧ ᱯᱟᱹᱛᱭᱟᱹᱜᱼᱟ, ᱱᱚᱣᱟ ᱟᱹᱞᱤᱧ ᱞᱤᱧ ᱞᱟᱹᱭ ᱫᱟᱲᱮᱭᱟᱜᱼᱟ᱾ ᱠᱤᱱᱛᱩ ᱞᱟᱹᱭ ᱢᱟ, ᱯᱟᱨᱚᱢ ᱢᱮᱭᱟ ᱠᱚ᱾ ᱟᱹᱞᱤᱧ ᱫᱚ ᱤᱧ ᱚᱸᱰᱮ ᱜᱟᱹᱰᱤ ᱩᱰᱩᱠᱚᱜ ᱡᱚᱛᱚ ᱠᱤᱪᱷᱩ ᱞᱤᱧ ᱧᱮᱞ ᱞᱤᱧ ᱵᱩᱡᱟᱞᱤᱧ, ᱛᱟᱨᱯᱚᱨᱮ ᱟᱹᱭᱠᱟᱹᱣ ᱠᱟᱛᱮ ᱞᱤᱧ ᱧᱮᱞᱟ ᱥᱟᱹᱨᱤ ᱜᱮᱭᱟ ᱥᱮ ᱵᱟᱝ ᱠᱟᱱᱟ, ᱥᱟᱹᱨᱤᱭᱟᱜ ᱦᱩᱭ ᱫᱟᱲᱮᱭᱟᱜᱼᱟ ᱥᱮ ᱵᱟᱝ᱾ ᱟᱹᱭᱠᱟᱹᱣ ᱠᱟᱛᱮ ᱡᱩᱫᱤ, ᱡᱚᱠᱷᱚᱱ ᱟᱵᱮᱱ ᱨᱟᱱ ᱵᱮᱱ ᱡᱚᱢᱟ, ᱦᱮᱸ ᱥᱮ? ᱦᱮᱸ, ᱪᱟᱞᱟᱜ ᱦᱩᱭᱩᱜᱼᱟ᱾ ᱟᱹᱭᱠᱟᱹᱣ, ᱟᱹᱭᱠᱟᱹᱣ᱾ ᱦᱮᱸ, ᱨᱟᱱ ᱨᱮᱱᱟᱜ ᱢᱮᱴᱟᱨ ᱠᱟᱱᱟ ᱥᱮ᱾ ᱟᱵᱮᱱ ᱪᱤᱠᱟᱹ ᱛᱮᱵᱮᱱ ᱵᱩᱡᱷᱟᱹᱣᱟ ᱡᱮ ᱵᱮᱥ ᱱᱟᱵᱮᱱ? ᱟᱹᱭᱠᱟᱹᱣ ᱫᱚᱵᱮᱱ ᱢᱤᱫᱴᱮᱱ, ᱦᱮᱸ, ᱵᱷᱟᱞᱮ ᱯᱷᱤᱞ ᱦᱮᱡ ᱮᱱᱟ᱾ ᱛᱟᱦᱞᱮ ᱚᱱᱠᱟ ᱜᱮ ᱟᱹᱞᱤᱧ ᱦᱚᱸ ᱟᱹᱭᱠᱟᱹᱣ ᱠᱟᱛᱮ ᱞᱤᱧ ᱧᱮᱞᱟ ᱡᱮ ᱦᱮᱸ, ᱥᱟᱹᱨᱤ ᱜᱮ ᱱᱚᱣᱟ ᱢᱮᱱᱟᱜᱼᱟ, ᱛᱟᱦᱞᱮ ᱵᱩᱡᱽ ᱫᱟᱲᱮᱭᱟᱜᱼᱟ ᱞᱤᱧ᱾ ᱛᱚᱵᱮᱱᱟ ᱟᱹᱞᱤᱧ ᱫᱚᱞᱤᱧ ᱯᱟᱹᱛᱭᱟᱹᱣᱟᱜᱼᱟ᱾ ᱴᱷᱤᱠ ᱜᱮᱭᱟ, ᱢᱟᱱᱮ ᱩᱱᱤᱭᱟᱜ ᱱᱤᱭᱟᱹ ᱛᱚ ᱟᱹᱞᱤᱧ ᱛᱚ ᱵᱟᱹᱞᱤᱧ ᱫᱟᱲᱮᱭᱟᱜᱼᱟ, ᱠᱤᱱᱛᱩ ᱟᱹᱞᱤᱧᱟᱜ ᱱᱤᱭᱟᱹ ᱫᱚᱞᱤᱧ ᱢᱮᱱ ᱫᱟᱲᱮᱭᱟᱫᱟ ᱚᱱᱟ᱾ ᱴᱷᱤᱠ ᱜᱮᱭᱟ, ᱛᱟᱨᱯᱚᱨᱮ ᱪᱮᱫ ᱵᱮᱱ ᱞᱟᱹᱭᱟ? ᱟᱪᱪᱷᱟ, ᱱᱚᱰᱮ ᱱᱟᱥᱮᱱᱟᱜ ᱠᱩᱠᱞᱤ ᱞᱤᱧ ᱫᱚᱦᱚᱭᱟ ᱜᱚᱝᱠᱮ, ᱪᱮᱫ ᱟᱹᱭᱠᱟᱹᱣ ᱡᱤᱱᱤᱥ, ᱟᱹᱞᱤᱧ ᱡᱟᱦᱟᱸ ᱞᱤᱧ ᱟᱹᱭᱠᱟᱹᱣᱟ, ᱪᱮᱫ ᱚᱱᱟ ᱡᱤᱱᱤᱥ ᱵᱟᱥᱛᱚᱵ ᱨᱮ ᱦᱩᱭ ᱫᱟᱲᱮᱭᱟᱜᱼᱟ? ᱵᱟᱥᱛᱚᱵ ᱢᱟᱱᱮ ᱪᱮᱫ ᱡᱤᱱᱤᱥ? ᱢᱟᱱᱮ ᱵᱟᱥᱛᱚᱵ ᱢᱟᱱᱮ ᱪᱮᱫ? ᱟᱹᱞᱤᱧ ᱞᱤᱧ ᱟᱹᱭᱠᱟᱹᱣ ᱠᱟᱱᱟ ᱰᱟᱹᱱ ᱢᱮᱱᱟᱜ ᱠᱚᱣᱟ᱾ ᱯᱟᱹᱛᱭᱟᱹᱣ ᱟᱨ ᱟᱹᱭᱠᱟᱹᱣ, ᱯᱟᱹᱛᱭᱟᱹᱣ ᱟᱨ ᱟᱹᱭᱠᱟᱹᱣ ᱫᱚ ᱟᱞᱟᱫᱟ ᱜᱮᱭᱟ ᱜᱚᱝᱠᱮ᱾ ᱵᱟᱝ, ᱵᱟᱝ, ᱟᱹᱞᱤᱧ ᱟᱹᱭᱠᱟᱹᱣ ᱠᱟᱛᱮ ᱞᱤᱧ ᱵᱩᱡᱽ ᱠᱮᱫᱟ᱾ ᱵᱟᱝ, ᱵᱟᱝ, ᱜᱚᱝᱠᱮ, ᱟᱹᱞᱤᱧ ᱞᱤᱧ ᱟᱹᱭᱠᱟᱹᱣ ᱠᱮᱫᱟ ᱡᱮ ᱢᱤᱫᱴᱮᱱ ᱰᱟᱹᱱ ᱫᱟᱲᱮ ᱧᱮᱞ ᱵᱩᱡᱩᱜ ᱠᱟᱱᱟ᱾ ᱟᱹᱭᱠᱟᱹᱣ, ᱚᱱᱟ ᱯᱟᱹᱛᱭᱟᱹᱣ ᱠᱚ ᱞᱟᱹᱭᱟ ᱜᱚᱝᱠᱮ, ᱚᱱᱟ ᱫᱚ ᱯᱟᱹᱛᱭᱟᱹᱣ, ᱚᱱᱟ ᱯᱟᱹᱛᱭᱟᱹᱣ ᱴᱷᱮᱱ ᱜᱮ ᱯᱷᱮᱰ᱾ ᱟᱹᱭᱠᱟᱹᱣ ᱫᱚ ᱟᱞᱟᱫᱟ ᱡᱤᱱᱤᱥ ᱠᱟᱱᱟ, ᱚᱱᱩᱵᱷᱚᱵ ᱡᱟᱦᱟᱸ ᱠᱚ ᱞᱟᱹᱭᱟ, ᱚᱱᱩᱵᱷᱚᱵ᱾ ᱦᱮᱸ ᱛᱚ ᱜᱚᱝᱠᱮ, ᱟᱹᱞᱤᱧ ᱚᱱᱟᱞᱤᱧ ᱚᱱᱟ ᱞᱟᱦᱟ ᱜᱮ ᱚᱱᱩᱵᱷᱚᱵ ᱪᱮᱫ ᱞᱟᱦᱟ ᱵᱩᱡᱽ ᱞᱮᱵᱮᱱ ᱜᱚᱝᱠᱮ᱾ ᱦᱮᱸ, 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 ᱢᱟ ᱞᱟᱹᱭ ᱵᱮᱱ᱾ ᱚᱱᱟ ᱯᱟᱹᱛᱭᱟᱹᱣ ᱫᱚ ᱟᱹᱞᱤᱧ ᱫᱚ ᱵᱟᱹᱞᱤᱧ ᱞᱟᱹᱭ ᱦᱚᱪᱚ ᱠᱟᱫᱟ᱾ ᱟᱹᱞᱤᱧ ᱫᱚ ᱵᱟᱝ, ᱯᱟᱹᱛᱭᱟᱹᱣ ᱫᱚ ᱵᱟᱹᱞᱤᱧ ᱢᱮᱱ ᱮᱫᱟ᱾ ᱦᱮᱸ᱾ ᱟᱹᱞᱤᱧ ᱫᱚ ᱯᱟᱹᱛᱭᱟᱹᱣ ᱫᱚ ᱵᱟᱹᱞᱤᱧ ᱢᱮᱱ ᱮᱫᱟ᱾ ᱟᱹᱞᱤᱧ ᱞᱤᱧ ᱢᱮᱱ ᱮᱫᱟ ᱡᱮ ᱟᱹᱞᱤᱧ ᱞᱤᱧ ᱟᱹᱭᱠᱟᱹᱣ ᱠᱮᱫᱟ ᱡᱮ ᱢᱤᱫᱴᱮᱱ ᱰᱟᱹᱱ ᱫᱟᱲᱮ ᱢᱮᱱᱟᱜᱼᱟ, ᱟᱹᱭᱠᱟᱹᱣ ᱠᱮᱫᱟᱞᱤᱧ᱾ ᱢᱤᱫᱴᱟᱝ ᱡᱤᱱᱤᱥ ᱡᱚᱢ, ᱢᱤᱫᱴᱮᱱ ᱞᱤᱧ ᱠᱟᱛᱷᱟ ᱞᱟᱹᱭ ᱞᱮᱜᱮ ᱜᱚᱝᱠᱮ᱾ ᱟᱵᱮᱱ ᱵᱤᱱᱟᱹ ᱨᱟᱱ ᱡᱚᱢ ᱛᱮᱵᱮᱱ ᱟᱵᱮᱱ ᱵᱮᱱ ᱱᱚᱣᱟ ᱵᱮᱱ ᱟᱹᱭᱠᱟᱹᱣ ᱮᱫᱟ ᱡᱮ ᱵᱮᱥ ᱠᱟᱹᱱᱟᱹᱧ, ᱨᱩᱣᱟᱹᱜ ᱠᱟᱱᱟ ᱵᱮᱱ, ᱵᱤᱱᱟᱹ ᱨᱟᱱ ᱵᱮᱱ ᱡᱚᱢ, ᱨᱟᱱ ᱵᱟᱝ ᱵᱮᱱ ᱡᱚᱢ ᱠᱟᱫᱟ, ᱟᱵᱮᱱ ᱵᱮᱱ ᱢᱚᱱᱮ ᱠᱟᱫᱟ ᱡᱮ ᱦᱮᱸ ᱤᱧ ᱵᱮᱥ ᱠᱟᱹᱱᱟᱹᱧ, ᱟᱹᱭᱠᱟᱹᱣ ᱫᱟᱵᱮᱱ ᱱᱚᱝᱠᱟ, ᱚᱱᱠᱟ ᱟᱹᱭᱠᱟᱹᱣ ᱦᱤᱡᱩᱜ ᱛᱟᱵᱮᱱᱟ? ᱵᱤᱱᱟᱹ ᱨᱟᱱ ᱡᱚᱢ ᱜᱚᱝᱠᱮ, ᱠᱟᱛᱮ ᱵᱮᱱ ᱵᱮᱥ ᱠᱟᱱᱟ, ᱦᱮᱸ, ᱚᱱᱠᱟ ᱟᱹᱭᱠᱟᱹᱣ᱾ ᱪᱮᱫᱟᱜ ᱵᱟᱝ ᱦᱤᱡᱩᱜᱼᱟ? ᱵᱮᱥ ᱫᱚ ᱵᱟᱝ ᱵᱮᱥ ᱠᱟᱱᱟ, ᱦᱮᱸ ᱥᱮ? ᱟᱵᱮᱱ ᱥᱮᱛᱟᱜ ᱨᱮ ᱵᱚᱦᱚᱜ ᱦᱟᱹᱥᱩ ᱠᱮᱫ ᱵᱮᱱᱟ, ᱴᱷᱤᱠ ᱜᱮᱭᱟ? ᱠᱤᱪᱷᱩ ᱠᱷᱚᱱ ᱯᱚᱨ ᱵᱚᱦᱚᱜ ᱦᱟᱹᱥᱩ ᱟᱵᱮᱱ ᱵᱤᱱᱟᱹ ᱨᱟᱱ ᱡᱚᱢ ᱛᱮᱜᱮ ᱪᱟᱵᱟᱭᱮᱱ ᱛᱟᱵᱮᱱᱟ᱾ ᱟᱵᱮᱱ ᱵᱮᱱ ᱟᱹᱭᱠᱟᱹᱣ ᱠᱮᱫᱟ ᱵᱮᱱ ᱚᱱᱟ ᱠᱷᱮᱛᱨᱮ ᱫᱚ ᱵᱟᱹᱞᱤᱧ ᱞᱟᱹᱭ ᱦᱚᱪᱚᱭᱮᱫᱟ ᱜᱚᱝᱠᱮ, ᱚᱱᱟ ᱠᱷᱮᱛᱨᱮ ᱫᱚ ᱵᱟᱹᱞᱤᱧ ᱞᱟᱹᱭ ᱦᱚᱪᱚᱭᱮᱫᱟ᱾ ᱢᱟᱱᱮ ᱡᱟᱦᱟᱸ ᱠᱟᱛᱷᱟ ᱦᱩᱭᱩᱜ ᱠᱟᱱᱟ, ᱨᱟᱱ ᱵᱟᱝ ᱵᱮᱱ ᱡᱚᱢ ᱠᱟᱫᱟ, ᱵᱮᱥ ᱵᱟᱝ ᱵᱮᱱ ᱵᱮᱥ ᱠᱟᱱᱟ, ᱦᱮᱸ ᱥᱮ? ᱚᱱᱟ ᱠᱷᱮᱛᱨᱮ ᱞᱤᱧ ᱢᱮᱱ ᱦᱚᱪᱚᱭᱮᱫᱟ ᱡᱮ ᱟᱵᱮᱱ ᱱᱚᱣᱟ ᱱᱚᱝᱠᱟ ᱟᱹᱭᱠᱟᱹᱣ ᱦᱩᱭᱩᱜ ᱛᱟᱵᱮᱱᱟ ᱠᱤ ᱡᱮ ᱦᱮᱸ ᱟᱹᱞᱤᱧ ᱞᱤᱧ ᱵᱮᱥ ᱮᱵᱟᱨ ᱜᱚᱝᱠᱮ ᱧᱮᱞ ᱵᱮᱱ, ᱚᱸᱰᱮ ᱮᱠᱮᱱ ᱠᱟᱛᱷᱟ ᱟᱹᱭᱠᱟᱹᱣ ᱨᱮᱭᱟᱜ ᱫᱚ ᱵᱟᱝ ᱠᱟᱱᱟ᱾ ᱪᱚᱞᱚ ᱟᱵᱮᱱᱟᱜ ᱦᱳᱭᱛᱳ, ᱟᱵᱮᱱᱟᱜ ᱫᱚ ᱵᱟᱝ, ᱢᱤᱫᱴᱮᱱ ᱦᱚᱲᱟᱜ ᱦᱳᱭᱛᱳ ᱠᱤᱰᱱᱤ ᱛᱷᱚᱲᱟ ᱵᱟᱹᱲᱤᱡ ᱧᱚᱜ ᱟᱠᱟᱱ ᱛᱟᱭᱟ, ᱦᱳᱭ, ᱥᱮ ᱵᱞᱟᱰ ᱠᱚᱢ ᱟᱠᱟᱱ ᱛᱟᱭᱟ, ᱵᱞᱟᱰ ᱠᱚᱢ ᱟᱠᱟᱱ ᱛᱟᱭᱟ, ᱩᱱᱤ ᱦᱚᱲ ᱨᱟᱱᱮ ᱡᱚᱢ ᱠᱮᱫᱟ, ᱟᱫᱚ ᱩᱱᱤ ᱟᱹᱭᱠᱟᱹᱣ ᱛᱮ ᱵᱩᱡᱽ ᱫᱟᱲᱮᱭᱟᱜᱼᱟ ᱡᱮ ᱤᱧᱟᱹᱜ ᱵᱞᱟᱰ ᱵᱟᱹᱲᱛᱤ ᱟᱠᱟᱱᱟ? ᱵᱟᱝ᱾ ᱵᱟᱭ ᱵᱩᱡᱟ, ᱩᱱᱤ ᱨᱤᱯᱳᱨᱴ ᱠᱚᱨᱟᱣ ᱦᱩᱭᱩᱜ ᱛᱟᱭᱟ᱾ ᱛᱟᱦᱞᱮ ᱛᱟᱦᱞᱮ ᱪᱮᱫ ᱵᱮᱱ ᱞᱟᱹᱭ ᱦᱚᱪᱚᱭᱮᱫᱟ? ᱵᱟᱹᱞᱤᱧ ᱵᱩᱡᱽ ᱫᱟᱲᱮᱭᱟᱜ ᱠᱟᱱᱟ᱾ ᱯᱩᱨᱟᱹ ᱠᱞᱤᱭᱟᱨᱚᱜ ᱠᱟᱱ ᱵᱮᱱ᱾ ᱟᱹᱞᱤᱧ ᱱᱚᱣᱟ ᱜᱮᱞᱤᱧ ᱠᱞᱤᱭᱟᱨ ᱮᱫᱟ ᱡᱮ ᱟᱹᱭᱠᱟᱹᱣ ᱡᱤᱱᱤᱥ ᱫᱚ ᱥᱚᱵ ᱥᱚᱢᱚᱭ ᱥᱚᱴᱷᱤᱠ ᱵᱟᱝ ᱦᱚᱸ ᱦᱩᱭ ᱫᱟᱲᱮᱭᱟᱜᱼᱟ᱾ ᱟᱹᱭᱠᱟᱹᱣ ᱛᱮᱫᱚ᱾ ᱦᱮᱸ, ᱦᱮᱸ, ᱚᱱᱟ ᱫᱚ ᱟᱹᱞᱤᱧ ᱱᱚᱣᱟ ᱞᱤᱧ ᱢᱮᱱᱟ᱾ ᱯᱚᱭᱮᱱᱴ ᱨᱮᱱᱟᱜ ᱠᱟᱛᱷᱟ ᱠᱟᱱᱟ, ᱴᱷᱤᱠ ᱜᱮ᱾ ᱠᱤᱱᱛᱩ ᱡᱟᱦᱟᱸ ᱡᱤᱱᱤᱥ ᱦᱩᱭᱩᱜ ᱠᱟᱱᱟ, ᱵᱩᱡᱽ ᱠᱟᱛᱮ, ᱵᱟᱲᱟᱭ ᱠᱟᱛᱮ, ᱟᱸᱡᱚᱢ ᱠᱟᱛᱮ, ᱥᱮᱬᱟ ᱠᱟᱛᱮ, ᱡᱚᱛᱚ ᱠᱤᱪᱷᱩ ᱤᱭᱟᱹ ᱠᱟᱛᱮ, ᱢᱤᱫᱴᱮᱱ ᱵᱟᱲᱟᱭ ᱠᱟᱛᱮ ᱟᱹᱭᱠᱟᱹᱣ, ᱥᱮᱬᱟ ᱠᱟᱛᱮ ᱵᱩᱡᱽ ᱠᱟᱛᱮ ᱟᱹᱭᱠᱟᱹᱣ, ᱦᱮᱸ ᱥᱮ ᱵᱟᱝ? ᱚᱱᱟ ᱨᱮᱫᱚ ᱡᱩᱠᱛᱤ ᱨᱮ ᱯᱟᱲᱟᱜ ᱠᱟᱱᱟ ᱥᱮ ᱵᱟᱝ? ᱦᱮᱸ, ᱡᱩᱠᱛᱤ ᱡᱩᱠᱛᱚ ᱯᱟᱲᱟᱜᱼᱟ᱾ ᱟᱨ ᱡᱟᱦᱟᱱᱟᱜ ᱵᱮᱱ ᱞᱟᱹᱭᱟ? ᱵᱟᱵᱟ, ᱟᱨ ᱱᱚᱰᱮ ᱫᱚ ᱪᱮᱫ ᱞᱤᱧ ᱢᱮᱱᱟ, ᱱᱚᱣᱟ ᱢᱟ ᱟᱵᱮᱱ ᱥᱚᱴᱷᱤᱠ ᱠᱟᱛᱷᱟ ᱜᱮᱵᱮᱱ ᱢᱮᱱ ᱮᱫᱟ, ᱡᱮ ᱵᱩᱡᱽ ᱠᱟᱛᱮ, ᱵᱟᱲᱟᱭ ᱠᱟᱛᱮ, ᱚᱱᱟ ᱨᱮᱱᱟᱜ ᱡᱟᱵᱚᱛᱤᱭᱚ ᱠᱤᱪᱷᱩ ᱢᱟᱱᱮ ᱵᱟᱰᱟᱭ ᱧᱟᱢ ᱠᱟᱛᱮ, ᱚᱱᱟ ᱟᱵᱮᱱ ᱵᱮᱱ ᱟᱹᱭᱠᱟᱹᱣᱟ᱾ ᱚᱸᱰᱮ ᱟᱵᱮᱱ ᱟᱹᱭᱠᱟᱹᱣ ᱨᱮᱱᱟᱜ ᱞᱟᱹᱠᱛᱤ ᱦᱚᱸ ᱛᱚ ᱵᱟᱝ ᱯᱟᱲᱟᱜᱼᱟ᱾ ᱚᱸᱰᱮ ᱟᱵᱮᱱ ᱟᱹᱭᱠᱟᱹᱣ ᱨᱮᱱᱟᱜ ᱞᱟᱹᱠᱛᱤ ᱦᱚᱸ ᱵᱟᱝ ᱯᱟᱲᱟᱜᱼᱟ᱾ ᱟᱵᱮᱱ ᱡᱚᱠᱷᱚᱱ ᱡᱚᱛᱚ ᱠᱤᱪᱷᱩ ᱵᱮᱱ ᱵᱩᱡᱟ, ᱡᱚᱛᱚ ᱠᱤᱪᱷᱩ ᱵᱮᱱ ᱵᱟᱰᱟᱭᱟ, ᱡᱚᱛᱚ ᱠᱤᱪᱷᱩ ᱟᱵᱮᱱ ᱴᱷᱮᱱ ᱥᱚᱫᱚᱨᱚᱜᱼᱟ, ᱚᱸᱰᱮ ᱟᱹᱭᱠᱟᱹᱣ ᱨᱮᱱᱟᱜ ᱞᱟᱹᱠᱛᱤ ᱦᱚᱸ ᱵᱟᱝ ᱯᱟᱲᱟᱜᱼᱟ᱾ ᱚᱱᱩᱵᱷᱚᱵ ᱵᱚᱞᱮ ᱡᱟᱦᱟᱱᱟᱜ ᱠᱟᱛᱷᱟ ᱢᱮᱱᱟᱜᱼᱟ ᱥᱮ ᱵᱟᱹᱱᱩᱜᱼᱟ, ᱚᱱᱟ ᱞᱟᱦᱟ ᱵᱮᱱ ᱞᱟᱹᱭ ᱞᱮᱵᱮᱱ, ᱠᱞᱤᱭᱟᱨ ᱞᱮᱵᱮᱱ᱾ ᱦᱮᱸ, ᱢᱮᱱᱟᱜᱼᱟ᱾ ᱢᱮᱱᱟᱜᱼᱟ᱾ ᱚᱱᱟ ᱫᱚ ᱪᱮᱫ ᱠᱟᱱ ᱡᱤᱱᱤᱥ ᱠᱟᱱᱟ ᱟᱫᱚ? ᱱᱚᱣᱟ ᱫᱚ ᱜᱚᱝᱠᱮ ᱚᱱᱩᱵᱷᱚᱵ ᱫᱚ ᱦᱚᱲᱢᱚ ᱨᱮᱱᱟᱜ ᱢᱤᱫ ᱦᱚᱨᱢᱳᱱᱟᱞ ᱪᱮᱧᱡᱮᱥ ᱠᱟᱱᱟ᱾ ᱛᱟᱦᱞᱮ ᱚᱱᱟ ᱡᱤᱱᱤᱥᱴᱟ ᱢᱮᱱᱟᱜᱼᱟ ᱥᱮ, ᱦᱮᱸ ᱥᱮ ᱵᱟᱝ? ᱟᱨᱮ, ᱦᱚᱨᱢᱳᱱᱟᱞ ᱪᱮᱧᱡᱮᱥ ᱦᱩᱭᱩᱜ ᱠᱟᱱᱟ, ᱟᱹᱭᱠᱟᱹᱣ ᱦᱩᱭᱩᱜ ᱠᱟᱱᱟ᱾ ᱮᱵᱟᱨ ᱚᱱᱟ ᱟᱹᱭᱠᱟᱹᱣ ᱡᱮ ᱥᱟᱹᱨᱤ ᱜᱮ, ᱱᱚᱣᱟ ᱜᱮᱛᱚ ᱟᱹᱞᱤᱧ, ᱜᱚᱝᱠᱮ, ᱟᱹᱭᱠᱟᱹᱣ ᱢᱮᱱᱟᱜᱼᱟ, ᱟᱹᱞᱤᱧ ᱦᱚᱸᱞᱤᱧ ᱢᱮᱱ ᱫᱟ ᱛᱚ, ᱟᱹᱭᱠᱟᱹᱣ ᱢᱮᱱᱟᱜᱼᱟ᱾ ᱮᱵᱟᱨ ᱟᱹᱭᱠᱟᱹᱣ ᱠᱤ ᱵᱚᱸᱜᱟ ᱫᱟᱲᱮ ᱠᱟᱱᱟ? ᱟᱵᱮᱱ ᱞᱟᱹᱭ ᱵᱮᱱ᱾ ᱟᱵᱮᱱ ᱴᱷᱮᱱ ᱠᱩᱠᱞᱤ ᱠᱟᱱᱟ ᱡᱮ ᱟᱹᱭᱠᱟᱹᱣ ᱠᱤ ᱵᱚᱸᱜᱟ ᱫᱟᱲᱮ ᱠᱟᱱᱟ? ᱡᱟ ᱵᱮᱱ ᱠᱩᱠᱞᱤᱭᱮᱫᱟ ᱜᱚᱝᱠᱮ, ᱟᱹᱭᱠᱟᱹᱣ ᱠᱤ ᱵᱚᱸᱜᱟ ᱫᱟᱲᱮ? ᱵᱟ, ᱟᱵᱮᱱ ᱴᱷᱮᱱ ᱚᱱᱟ ᱠᱩᱠᱞᱤᱧ ᱫᱚᱦᱚ ᱠᱮᱫᱟ, ᱟᱵᱮᱱ ᱪᱮᱫ ᱵᱮᱱ ᱩᱭᱦᱟᱹᱨᱟ? ᱟᱹᱭᱠᱟᱹᱣ ᱠᱤ ᱵᱚᱸᱜᱟ ᱫᱟᱲᱮ ᱠᱟᱱᱟ? ᱵᱚᱸᱜᱟ ᱫᱟᱲᱮ ᱢᱟᱱᱮ ᱟᱹᱞᱤᱧ ᱪᱚᱢᱚᱛᱠᱟᱨᱤ ᱵᱚᱸᱜᱟ ᱫᱟᱲᱮ ᱞᱤᱧ ᱢᱮᱱ ᱦᱚᱪᱚᱭᱮᱫᱟ, ᱡᱮ ᱟᱹᱭᱠᱟᱹᱣ ᱠᱟᱛᱮ ᱪᱚᱢᱚᱛᱠᱟᱨᱤ ᱵᱚᱸᱜᱟ ᱫᱟᱲᱮ ᱧᱟᱢᱚᱜᱼᱟ? ᱟᱹᱭᱠᱟᱹᱣ ᱠᱟᱛᱮ ᱪᱚᱢᱚᱛᱠᱟᱨ ᱫᱟᱲᱮ? ᱦᱮᱸ᱾ ᱢᱟᱱᱮ ᱚᱱᱩᱵᱷᱚᱵ ᱠᱟᱛᱮ ᱵᱮᱱ ᱵᱩᱡᱽ ᱫᱟᱲᱮᱭᱟᱜᱼᱟ, ᱡᱩᱫᱤ ᱟᱵᱮᱱᱟᱜ ᱯᱟᱹᱛᱭᱟᱹᱣ ᱥᱟᱞᱟᱜ ᱡᱩᱫᱤ ᱚᱱᱩᱵᱷᱚᱵ ᱛᱟᱦᱮᱱ ᱛᱟᱵᱮᱱᱟ, ᱴᱷᱤᱠ ᱜᱮᱭᱟ᱾ ᱟᱨ ᱚᱱᱟ ᱯᱟᱹᱛᱭᱟᱹᱣ ᱠᱟᱛᱮ ᱵᱟᱲᱟᱭ ᱠᱟᱛᱮ ᱚᱱᱟ ᱱᱚᱰᱮ ᱜᱮᱛᱚ ᱜᱚᱱᱰᱚᱜᱳᱞᱚᱜ ᱠᱟᱱᱟ᱾ ᱟᱵᱮᱱᱟᱜ ᱛᱚ ᱚᱱᱟ ᱚᱱᱩᱵᱷᱚᱵ ᱜᱮ ᱵᱟᱝ ᱦᱤᱡᱩᱜ ᱛᱟᱵᱮᱱᱟ, ᱪᱤᱠᱟᱹᱛᱮ ᱦᱤᱡᱩᱜ ᱛᱟᱵᱮᱱᱟ? ᱟᱵᱮᱱ ᱛᱚ ᱱᱚᱣᱟ ᱵᱮᱱ ᱞᱟᱦᱟ ᱨᱮᱵᱮᱱ ᱜᱚᱴᱟᱣ ᱠᱟᱫᱟ ᱡᱮ ᱱᱚᱣᱟ ᱫᱚ ᱪᱮᱫ ᱦᱚᱸ ᱵᱟᱹᱱᱩᱜᱼᱟ, ᱛᱟᱦᱚᱞᱮ ᱟᱫᱚ ᱪᱤᱠᱟᱹᱛᱮ ᱚᱱᱟ ᱚᱱᱩᱵᱷᱚᱵ ᱦᱤᱡᱩᱜ ᱛᱟᱵᱮᱱᱟ? ᱡᱩᱫᱤ ᱚᱱᱟ ᱜᱟᱲᱦᱚ ᱯᱟᱹᱛᱭᱟᱹᱣ ᱠᱟᱛᱮ ᱡᱩᱫᱤ ᱚᱱᱟ ᱵᱮᱱ ᱟᱨᱮ ᱜᱚᱝᱠᱮ, ᱮᱵᱟᱨ ᱚᱱᱟ ᱦᱮᱸ ᱥᱮ ᱵᱟᱝ? ᱚᱱᱟ ᱵᱟᱥᱛᱚᱵ ᱨᱮ ᱛᱤᱱᱟᱹᱜ ᱢᱮᱱᱟᱜᱼᱟ? 100%, 1000% ᱟᱵᱮᱱᱟᱜ ᱚᱱᱩᱵᱷᱚᱵ ᱦᱩᱭᱩᱜ ᱛᱟᱵᱮᱱᱟ᱾ ᱟᱨᱮ ᱜᱚᱝᱠᱮ, ᱮᱵᱟᱨ ᱚᱱᱩᱵᱷᱚᱵ ᱢᱮᱱᱟᱜᱼᱟ, ᱛᱟ ᱵᱚᱞᱮ ᱚᱱᱟ ᱥᱟᱹᱨᱤᱱᱟᱜ ᱢᱮᱱᱟᱜᱼᱟ? ᱱᱚᱣᱟ ᱟᱹᱞᱤᱧᱟᱜ ᱫᱚ ᱱᱚᱣᱟ ᱠᱟᱱᱟ ᱠᱩᱠᱞᱤ᱾ ᱟᱵᱮᱱ ᱟᱹᱭᱠᱟᱹᱣ ᱠᱮᱫᱟ ᱵᱮᱱ ᱯᱩᱨᱟᱹ ᱵᱮᱱ, ᱟᱪᱪᱷᱟ, ᱟᱸᱡᱚᱢ ᱵᱮᱱ, ᱟᱸᱡᱚᱢ ᱵᱮᱱ, ᱟᱹᱞᱤᱧ ᱵᱷᱟᱜᱮ ᱴᱷᱤᱠ ᱞᱤᱧ ᱠᱞᱤᱭᱟᱨ ᱟᱵᱮᱱ ᱠᱟᱱᱟ᱾ ᱱᱚᱰᱮ ᱟᱵᱮᱱ ᱱᱟᱥᱮᱱᱟᱜ ᱵᱮᱱ ᱤᱭᱟᱹᱜ ᱠᱟᱱᱟ, ᱰᱟᱣᱩᱴ ᱧᱚᱜᱚᱜ ᱠᱟᱱᱟ᱾ ᱟᱹᱞᱤᱧ ᱵᱷᱟᱜᱮ ᱴᱷᱤᱠ ᱞᱤᱧ ᱠᱞᱤᱭᱟᱨ ᱟᱵᱮᱱ ᱠᱟᱱᱟ᱾ ᱢᱤᱫᱴᱮᱱ ᱦᱚᱲ, ᱟᱹᱞᱤᱧ ᱠᱞᱤᱭᱟᱨ ᱟᱵᱮᱱ ᱠᱟᱹᱱᱟᱹᱧ, ᱢᱤᱫᱴᱮᱱ ᱦᱚᱲᱮ ᱟᱹᱭᱠᱟᱹᱣ ᱮᱫᱟ ᱡᱮ ᱟᱛᱢᱟ, ᱴᱷᱤᱠ ᱜᱮᱭᱟ? ᱢᱤᱫᱴᱮᱱ ᱦᱚᱲᱮ ᱟᱹᱭᱠᱟᱹᱣ ᱮᱫᱟ ᱟᱛᱢᱟ ᱫᱚ ᱵᱟᱝ, ᱪᱚᱞᱚ ᱰᱟᱹᱱ ᱨᱮᱭᱟᱜ ᱫᱟᱲᱮ ᱜᱮᱞᱤᱧ ᱢᱮᱱ ᱮᱫᱟ, ᱰᱟᱹᱱ᱾ ᱢᱤᱫᱴᱮᱱ ᱦᱚᱲᱮ ᱟᱹᱭᱠᱟᱹᱣ ᱮᱫᱟ ᱡᱮ ᱰᱟᱹᱱ ᱨᱮᱭᱟᱜ ᱡᱟᱦᱟᱸ ᱫᱟᱲᱮ ᱠᱟᱱᱟ, ᱩᱱᱤ ᱯᱩᱨᱟᱹ ᱯᱟᱹᱛᱭᱟᱹᱣᱟᱜ ᱠᱟᱱᱟ᱾ ᱟᱵᱮᱱ ᱜᱮᱵᱮᱱ ᱢᱮᱱ ᱠᱮᱫᱟ, ᱯᱟᱹᱛᱭᱟᱹᱣ ᱟᱛᱮ ᱡᱟᱦᱟᱸ ᱦᱩᱭᱩᱜᱼᱟ, ᱯᱩᱨᱟᱹ ᱯᱟᱹᱛᱭᱟᱹᱣ ᱟᱛᱮ, ᱟᱹᱭᱠᱟᱹᱣ ᱠᱟᱛᱮ ᱡᱟᱦᱟᱸ ᱵᱩᱡᱩᱜᱼᱟ, ᱚᱱᱟ ᱫᱚ ᱥᱟᱹᱨᱤᱭᱟᱜ ᱠᱟᱱᱟ᱾ ᱟᱵᱮᱱ ᱱᱚᱣᱟ ᱵᱮᱱ ᱢᱮᱱ ᱠᱮᱫᱟ ᱛᱚ? ᱢᱤᱫᱴᱮᱡ ᱠᱟᱛᱷᱟ ᱞᱤᱧ ᱞᱟᱹᱭ ᱮᱫᱟ ᱜᱚᱝᱠᱮ, ᱠᱟᱛᱷᱟ ᱟᱸᱡᱚᱢ ᱞᱮᱵᱮᱱ ᱞᱟᱦᱟ᱾ ᱱᱚᱣᱟ ᱠᱞᱤᱭᱟᱨ ᱵᱟᱝ ᱠᱞᱤᱭᱟᱨ ᱞᱮᱠᱷᱟᱱ ᱵᱟᱢ ᱵᱩᱡᱽ ᱫᱟᱲᱮᱭᱟᱜᱼᱟ, ᱢᱟᱱᱮ ᱵᱷᱟᱜᱮ ᱡᱤᱱᱤᱥ ᱦᱚᱸ ᱵᱟᱹᱲᱤᱡ ᱵᱮᱱ ᱢᱚᱱᱮᱭᱟ, ᱵᱟᱹᱲᱤᱡ ᱡᱤᱱᱤᱥ ᱦᱚᱸ ᱵᱷᱟᱜᱮ ᱵᱮᱱ ᱢᱚᱱᱮᱭᱟ᱾ ᱢᱤᱫᱴᱮᱱ ᱡᱤᱱᱤᱥ, ᱢᱤᱫᱴᱮᱡ ᱠᱟᱛᱷᱟ ᱜᱮ ᱥᱟᱵ ᱠᱟᱜ ᱵᱮᱱ, ᱱᱚᱰᱮ ᱦᱤᱡᱩᱜ ᱢᱮ, ᱵᱟᱢ ᱦᱮᱡ ᱫᱟᱲᱮᱭᱟᱜ ᱠᱟᱱᱟ, ᱚᱱᱟ ᱠᱟᱛᱷᱟ, ᱦᱮᱸ ᱥᱮ? ᱱᱚᱰᱮ ᱦᱤᱡᱩᱜ ᱢᱮᱥᱮ, ᱵᱟᱢ ᱦᱮᱡ ᱫᱟᱲᱮᱭᱟᱜ ᱠᱟᱱᱟ, ᱛᱟᱲᱟᱛᱟᱲᱤ ᱦᱮᱡ ᱛᱟᱢ ᱱᱚᱰᱮ, ᱠᱟᱹᱴᱤᱡ ᱞᱮᱴᱚᱜ ᱠᱟᱱᱟ᱾ ᱚᱱᱟ ᱵᱟᱨᱭᱟ ᱨᱚᱲ ᱨᱮ ᱟᱞᱟᱫᱟ ᱢᱮᱱᱟᱜᱼᱟ, ᱦᱮᱸ ᱥᱮ ᱵᱟᱝ? ᱪᱮᱧᱡᱤᱝ ᱢᱮᱱᱟᱜᱼᱟ, ᱦᱮᱸ ᱥᱮ ᱵᱟᱝ? ᱵᱟᱨ ᱨᱚᱠᱚᱢ ᱵᱩᱡᱷᱟᱹᱜ ᱠᱟᱱᱟ᱾ ᱠᱤᱱᱛᱩ ᱮᱜᱮᱨᱮᱫ ᱢᱮᱭᱟᱭ ᱢᱤᱫᱴᱮᱱ ᱦᱚᱲ ᱫᱚ, ᱢᱤᱫᱴᱮᱱ ᱫᱚ ᱵᱷᱟᱞᱮ ᱵᱷᱟᱵᱛᱮ ᱢᱮᱛᱟᱢ ᱠᱟᱱᱟᱭ, ᱦᱮᱸ ᱥᱮ ᱵᱟᱝ? ᱫᱩᱞᱟᱹᱲ ᱢᱮᱱᱟᱜᱼᱟ, ᱱᱚᱣᱟ ᱫᱚ ᱨᱟᱹᱜᱤ ᱢᱮᱱᱟᱜᱼᱟ᱾ ᱛᱟᱦᱚᱞᱮ ᱚᱠᱟᱴᱟᱜ ᱡᱟᱭᱜᱟ ᱨᱮ, ᱢᱟᱱᱮ ᱚᱠᱟᱴᱟᱜ ᱪᱮᱫ ᱵᱮᱱ ᱵᱮᱵᱚᱦᱟᱨ ᱮᱫᱟ, ᱱᱚᱣᱟ ᱧᱮᱞ ᱨᱮᱱᱟᱜ ᱢᱮᱱᱟᱜᱼᱟ᱾ ᱪᱮᱫ ᱞᱮᱠᱟᱱ ᱥᱤᱪᱩᱭᱮᱥᱚᱱ ᱨᱮ ᱪᱮᱫ ᱞᱮᱠᱟ ᱵᱮᱱ ᱪᱤᱠᱟᱹᱭᱮᱫᱟ, ᱪᱮᱫ ᱞᱮᱠᱟ ᱵᱮᱱ ᱚᱱᱩᱵᱷᱚᱵ ᱮᱫᱟ, ᱪᱮᱫ ᱞᱮᱠᱟᱱ ᱥᱤᱪᱩᱭᱮᱥᱚᱱ? ᱚᱱᱟ ᱵᱩᱡᱽ ᱨᱮᱱᱟᱜ ᱞᱟᱦᱟ ᱢᱮᱱᱟᱜᱼᱟ᱾ ᱛᱚᱵᱮ ᱟᱵᱮᱱ ᱵᱩᱡᱽ ᱫᱟᱲᱮᱭᱟᱜᱼᱟ ᱡᱮ ᱦᱮᱸ, ᱰᱟᱹᱱ ᱠᱟᱱᱟᱭ ᱥᱮ ᱵᱷᱩᱛ ᱠᱟᱱᱟᱭ ᱥᱮ ᱵᱚᱸᱜᱟ ᱠᱟᱱᱟᱭ᱾ ᱛᱚᱵᱮ ᱛᱚᱵᱮᱱ ᱵᱩᱡᱽ ᱟᱪᱪᱷᱟ, ᱪᱚᱞᱚ, ᱱᱚᱣᱟᱴᱟᱜ ᱵᱤᱥᱚᱭ ᱨᱮᱜᱮ ᱤᱭᱟᱹ ᱦᱩᱭ ᱞᱮᱱ ᱜᱮ, ᱴᱷᱤᱠ ᱜᱮᱭᱟ? ᱠᱞᱤᱭᱟᱨ ᱞᱮᱱ ᱜᱮ᱾ ᱟᱪᱪᱷᱟ, ᱟᱹᱞᱤᱧ ᱪᱮᱫ ᱞᱮᱠᱟ ᱵᱮᱱ ᱢᱮᱱ ᱠᱮᱫᱟ ᱡᱮ ᱢᱤᱫᱴᱮᱱ ᱦᱚᱲ ᱟᱹᱞᱤᱧ ᱞᱤᱧ ᱦᱚᱦᱚᱭᱮᱫᱟ, "ᱮᱭ, ᱱᱚᱛᱮ ᱦᱤᱡᱩᱜ ᱢᱮ", ᱱᱚᱝᱠᱟ, ᱟᱨ ᱱᱚᱰᱮ ᱞᱤᱧ ᱢᱮᱛᱟᱫᱮᱭᱟ, "ᱦᱮᱸ, ᱱᱚᱛᱮ ᱦᱤᱡᱩᱜ ᱢᱮ", ᱢᱟᱱᱮ ᱱᱚᱝᱠᱟ, ᱱᱚᱣᱟ ᱵᱟᱨᱭᱟ ᱨᱚᱲ ᱜᱮ ᱥᱮ? ᱯᱟᱨᱛᱷᱚᱠᱠᱚ ᱢᱮᱱᱟᱜᱼᱟ ᱥᱮ ᱵᱟᱹᱱᱩᱜ? ᱚᱱᱟ ᱞᱤᱧ ᱞᱟᱹᱭ ᱦᱚᱪᱚᱭᱮᱫᱟ᱾ ᱯᱟᱨᱛᱷᱚᱠᱠᱚ ᱢᱮᱱᱟᱜᱼᱟ ᱥᱮ ᱵᱟᱹᱱᱩᱜ? ᱚᱱᱟ ᱨᱮ ᱵᱟᱨᱭᱟ ᱨᱮ ᱰᱤᱯᱷᱟᱨᱮᱱᱥ ᱢᱮᱱᱟᱜᱼᱟ ᱥᱮ? ᱢᱮᱱᱟᱜᱼᱟ᱾ ᱳᱠᱮ᱾ ᱛᱟᱦᱞᱮ ᱱᱚᱝᱠᱟ ᱜᱮ ᱱᱚᱣᱟ ᱨᱮᱦᱚᱸ, ᱡᱮ ᱱᱚᱣᱟ ᱡᱟᱦᱟᱸ ᱡᱤᱱᱤᱥ ᱦᱩᱭᱩᱜ ᱠᱟᱱᱟ, ᱱᱚᱣᱟ ᱫᱚ ᱢᱟᱱᱮ ᱚᱠᱟ ᱞᱮᱠᱟ ᱥᱤᱪᱩᱭᱮᱥᱚᱱ ᱨᱮ ᱢᱟᱱᱮ ᱚᱠᱟ ᱞᱮᱠᱟᱭ ᱵᱮᱵᱚᱦᱟᱨᱟ, ᱱᱚᱣᱟ ᱫᱚ ᱵᱟᱝᱵᱮᱱ ᱞᱟᱹᱭ ᱫᱟᱲᱮᱭᱟᱜᱼᱟ, ᱴᱷᱤᱠ ᱜᱮᱭᱟ? ᱟᱵᱮᱱ ᱵᱷᱟᱞᱮ ᱡᱤᱱᱤᱥ ᱵᱮᱱ ᱧᱟᱢ ᱠᱟᱫᱟ, ᱩᱱ ᱥᱚᱢᱚᱭ ᱵᱮᱱ ᱞᱟᱹᱭ ᱫᱟ ᱡᱮ ᱵᱷᱩᱛ ᱠᱤ ᱦᱮᱡ ᱠᱟᱱᱟ, ᱵᱷᱩᱛ ᱠᱤ ᱱᱚᱝᱠᱟᱧ ᱠᱟᱱᱟ, ᱛᱟᱦᱞᱮ ᱛᱚ ᱚᱱᱟ ᱢᱤᱫᱴᱮᱱ ᱟᱞᱟᱫᱟ ᱯᱷᱤᱞᱤᱝᱥ ᱨᱮᱱᱟᱜ, ᱟᱞᱟᱫᱟ ᱡᱟᱭᱜᱟ ᱨᱮᱱᱟᱜ ᱟᱞᱟᱫᱟ ᱯᱷᱤᱞᱤᱝᱥ, ᱦᱮᱸ ᱥᱮ? ᱛᱚ ᱱᱚᱣᱟ ᱟᱫᱚ ᱜᱚᱝᱠᱮ, ᱚᱱᱟ ᱥᱟᱶ ᱵᱷᱩᱛᱟᱜ ᱪᱮᱫ ᱥᱚᱢᱯᱚᱨᱠᱚ? ᱟᱹᱞᱤᱧ ᱫᱚ ᱪᱮᱫ ᱞᱤᱧ ᱞᱟᱹᱭᱟ ᱜᱚᱝᱠᱮ, ᱵᱷᱩᱛ ᱵᱚᱸᱜᱟ, ᱚᱱᱟ ᱠᱟᱛᱷᱟ ᱧᱮᱞ ᱵᱮᱱ, ᱵᱷᱩᱛ ᱵᱚᱸᱜᱟ, ᱚᱱᱟ ᱠᱚᱫᱚ ᱟᱹᱞᱤᱧ ᱫᱚ ᱯᱨᱚᱢᱟᱱ ᱠᱟᱛᱮ ᱫᱚ ᱵᱟᱹᱞᱤᱧ ᱩᱫᱩᱜ ᱫᱟᱲᱮᱭᱟᱜᱼᱟ, ᱴᱷᱤᱠ ᱜᱮᱭᱟ? ᱟᱹᱞᱤᱧ ᱫᱚ ᱡᱟᱦᱟᱸ ᱞᱤᱧ ᱟᱹᱭᱠᱟᱹᱣᱟ, ᱡᱟᱦᱟᱸ ᱞᱤᱧ ᱵᱩᱡᱟ, ᱚᱱᱟ ᱞᱤᱧ ᱢᱟᱱᱟᱣᱟ᱾ ᱠᱤᱱᱛᱩ ᱦᱚᱲᱟᱜ ᱠᱷᱮᱛᱨᱮ ᱫᱚ ᱱᱚᱣᱟ ᱫᱚ ᱟᱹᱞᱤᱧ ᱫᱚ ᱵᱟᱹᱞᱤᱧ ᱞᱟᱹᱭ ᱫᱟᱲᱮᱭᱟᱜᱼᱟ ᱡᱮ, ᱟᱨ ᱵᱟᱹᱞᱤᱧ ᱡᱳᱨ ᱡᱚᱵᱚᱥᱛᱤ ᱫᱟᱲᱮᱭᱟᱠᱚᱣᱟ ᱡᱮ ᱱᱚᱣᱟ ᱡᱤᱱᱤᱥ ᱢᱟᱱᱟᱣ ᱯᱮ, ᱵᱟᱝ, ᱵᱟᱝ᱾ ᱥᱮ ᱱᱚᱣᱟ ᱡᱤᱱᱤᱥ ᱫᱚ ᱠᱟᱱᱟ, ᱱᱚᱣᱟ ᱡᱤᱱᱤᱥ ᱢᱮᱱᱟᱜᱼᱟ, ᱚᱱᱟ ᱠᱚᱫᱚ ᱟᱹᱞᱤᱧ ᱫᱚ ᱵᱟᱹᱞᱤᱧ ᱢᱮᱱ ᱵᱟᱲᱟ ᱟᱠᱟᱫ ᱯᱚᱨᱡᱚᱱᱛᱚ᱾ ᱟᱵᱮᱱᱟᱜ ᱯᱟᱹᱛᱭᱟᱹᱣ ᱪᱮᱛᱟᱱ ᱦᱚᱸ ᱚᱠᱚᱭ ᱦᱚᱸ ᱵᱟᱝᱠᱚ ᱢᱮᱱ ᱫᱟᱲᱮᱭᱟᱜᱼᱟ᱾ ᱦᱚᱲ ᱫᱚ, ᱦᱮᱸ᱾ ᱟᱵᱮᱱᱟᱜ ᱯᱟᱹᱛᱭᱟᱹᱣ, ᱟᱵᱮᱱᱟᱜ ᱟᱹᱭᱠᱟᱹᱣ ᱪᱮᱛᱟᱱ ᱨᱮ ᱦᱚᱲ ᱵᱟᱝᱠᱚ ᱢᱮᱱ ᱫᱟᱲᱮᱭᱟᱜᱼᱟ᱾ ᱪᱮᱫᱟᱜ ᱠᱚ ᱢᱮᱱᱟ? ᱟᱵᱮᱱ ᱡᱩᱫᱤ ᱵᱮᱱ ᱯᱟᱹᱛᱭᱟᱹᱣᱟᱜ ᱠᱟᱱᱟ, ᱟᱵᱮᱱ ᱡᱩᱫᱤ ᱵᱮᱱ ᱟᱹᱭᱠᱟᱹᱣ ᱮᱫᱟ, ᱛᱚ ᱚᱱᱟ ᱫᱚ ᱟᱵᱮᱱ ᱴᱷᱮᱱ ᱵᱮᱯᱟᱨ ᱠᱟᱱᱟ, ᱟᱵᱮᱱᱟᱜ ᱵᱮᱠᱛᱤᱜᱚᱛᱚ ᱵᱮᱯᱟᱨ ᱠᱟᱱᱟ᱾ ᱚᱱᱟ ᱜᱮᱛᱚ, ᱚᱱᱟ ᱢᱟ ᱮᱱᱟᱱ ᱠᱷᱚᱱ ᱞᱤᱧ ᱢᱮᱱ ᱮᱫᱟ, ᱚᱱᱟ ᱫᱚ ᱟᱵᱮᱱᱟᱜ ᱵᱮᱠᱛᱤᱜᱚᱛᱚ ᱵᱮᱯᱟᱨ ᱠᱟᱱᱟ᱾ ᱡᱟᱦᱟᱸᱭ ᱡᱩᱫᱤ ᱡᱟᱦᱟᱸᱭ ᱯᱟᱹᱛᱭᱟᱹᱣᱟᱜ ᱠᱟᱱᱟ, ᱡᱟᱦᱟᱸᱭ ᱟᱹᱭᱠᱟᱹᱣᱟᱜ ᱠᱟᱱᱟ, ᱚᱱᱟ ᱫᱚ ᱟᱭᱟᱜ ᱵᱮᱠᱛᱤᱜᱚᱛᱚ ᱵᱮᱯᱟᱨ ᱠᱟᱱᱟ᱾ ᱢᱩᱴ ᱠᱟᱛᱷᱟ ᱦᱩᱭᱩᱜ ᱠᱟᱱᱟ, ᱚᱱᱟ ᱯᱟᱹᱛᱭᱟᱹᱣ ᱛᱮ ᱟᱨ ᱚᱱᱟ ᱟᱹᱭᱠᱟᱹᱣ ᱛᱮ ᱦᱚᱲᱟᱜ ᱡᱩᱫᱤ ᱢᱟᱱᱚᱵ ᱚᱫᱷᱤᱠᱟᱨ ᱩᱞᱞᱚᱝᱜᱷᱚᱱᱚᱜᱼᱟ, ᱯᱨᱚᱵᱞᱮᱢ ᱩᱱ ᱚᱠᱛᱚ ᱦᱩᱭᱩᱜᱼᱟ᱾ ᱟᱹᱞᱤᱧ ᱱᱚᱣᱟ ᱨᱮ ᱞᱤᱧ ᱠᱞᱤᱭᱟᱨ ᱧᱚᱜ ᱠᱟᱜ ᱠᱟᱱᱟ᱾ ᱦᱮᱸ᱾ ᱱᱚᱣᱟ ᱥᱚᱢᱚᱥᱥᱟ ᱵᱟᱝ ᱠᱟᱱᱟ᱾ ᱟᱵᱮᱱ ᱪᱮᱫ ᱵᱮᱱ ᱟᱹᱭᱠᱟᱹᱣ ᱮᱫᱟ, ᱦᱮᱸ, ᱵᱟᱵᱮᱱ ᱟᱹᱭᱠᱟᱹᱣ ᱮᱫᱟ, ᱟᱨ ᱟᱵᱮᱱ ᱪᱮᱫ ᱞᱮᱠᱟ ᱠᱟᱛᱮ ᱵᱮᱱ ᱟᱹᱭᱠᱟᱹᱣ ᱮᱫᱟ? ᱩᱞᱞᱚᱝᱜᱷᱚᱱ ᱨᱮᱱᱟᱜ, ᱜᱚᱝᱠᱮ, ᱚᱸᱰᱮ ᱞᱤᱧ ᱞᱟᱹᱭᱮᱫ, ᱩᱞᱞᱚᱝᱜᱷᱚᱱ ᱱᱟ, ᱠᱤᱱᱛᱩ ᱚᱱᱟ ᱠᱟᱛᱷᱟ ᱛᱮ ᱚᱠᱚᱭ ᱛᱤᱱᱟᱹᱜ ᱦᱚᱲᱟᱜ ᱠᱷᱚᱛᱤᱭᱮᱱᱟ, ᱚᱱᱟ ᱞᱟᱦᱟ ᱵᱚᱱ ᱧᱮᱞᱟ᱾ ᱟᱨᱮ ᱵᱟᱝ, ᱢᱟᱱᱚᱵ ᱚᱫᱷᱤᱠᱟᱨ ᱵᱟᱝ ᱩᱞᱞᱚᱝᱜᱷᱚᱱᱚᱜᱼᱟ, ᱢᱟᱱᱚᱵ ᱚᱫᱷᱤᱠᱟᱨ ᱩᱞᱞᱚᱝᱜᱷᱚᱱ ᱢᱟᱱᱮ ᱜᱮᱛᱚ ᱠᱷᱚᱛᱤᱜ ᱠᱟᱱᱟ᱾ ᱦᱮᱸ, ᱛᱚ ᱢᱤᱫᱴᱮᱱ ᱦᱚᱲ, ᱪᱚᱞᱚ, ᱢᱤᱫᱴᱮᱱ ᱦᱚᱲ, ᱢᱤᱫᱴᱮᱱ ᱚᱡᱷᱟ ᱟᱡ ᱟᱹᱭᱠᱟᱹᱣ ᱠᱮᱫᱟ ᱡᱮ ᱱᱩᱭ ᱫᱚ ᱰᱟᱹᱱ ᱠᱟᱱᱟᱭ ᱢᱮᱱᱛᱮ᱾ ᱢᱤᱫᱴᱮᱱ ᱚᱡᱷᱟᱭ ᱟᱹᱭᱠᱟᱹᱣ ᱠᱟᱛᱮ ᱵᱩᱡᱽ ᱠᱮᱫᱟ᱾ ᱮᱵᱟᱨ ᱩᱱᱤᱭᱟᱜ ᱟᱹᱭᱠᱟᱹᱣ ᱛᱮ ᱩᱱᱤ ᱦᱚᱲ ᱰᱟᱹᱱ ᱢᱮᱱᱛᱮ ᱠᱚ ᱫᱟᱞ ᱜᱚᱡ ᱠᱮᱫᱮᱭᱟ, ᱛᱚ ᱩᱱᱤᱭᱟᱜ ᱚᱱᱟ ᱫᱚ ᱯᱨᱚᱵᱞᱮᱢ ᱫᱚ ᱵᱟᱝ ᱠᱟᱱᱟ? ᱛᱟᱦᱚᱞᱮ ᱞᱟᱹᱭ ᱵᱮᱱ᱾ ᱢᱤᱫᱴᱮᱡ ᱠᱟᱛᱷᱟ, ᱡᱟᱦᱟᱸ ᱡᱤᱱᱤᱥ ᱦᱩᱭᱩᱜ ᱠᱟᱱᱟ ᱜᱚᱝᱠᱮ, ᱢᱟᱱᱚᱵ ᱚᱫᱷᱤᱠᱟᱨ ᱩᱞᱞᱚᱝᱜᱷᱚᱱᱚᱜ ᱠᱟᱱᱟ ᱛᱚ᱾ ᱡᱟᱦᱟᱸ ᱵᱮᱱ ᱞᱟᱹᱭ ᱠᱮᱫ ᱠᱚ, ᱧᱩᱢ ᱠᱮᱫ ᱠᱚᱣᱟ, ᱦᱮᱸ ᱥᱮ, ᱩᱱᱠᱩ ᱫᱚ ᱦᱚᱲ ᱠᱟᱱᱟ ᱠᱚ ᱥᱮ ᱩᱱᱠᱩ ᱫᱚ ᱟᱞᱟᱫᱟ ᱡᱤᱱᱤᱥ ᱠᱟᱱᱟ ᱠᱚ? ᱚᱱᱟ ᱞᱟᱦᱟ ᱟᱵᱚ ᱠᱞᱤᱭᱟᱨ ᱦᱩᱭᱩᱜ ᱛᱟᱵᱚᱱᱟ᱾ ᱩᱱᱠᱩ ᱡᱩᱫᱤ ᱦᱚᱲ ᱠᱟᱱᱟ ᱠᱚ, ᱛᱟᱦᱚᱞᱮ ᱦᱚᱲ ᱜᱮ ᱛᱟᱦᱚᱞᱮ ᱫᱟᱞ ᱜᱚᱡ ᱠᱚ ᱦᱩᱭᱩᱜᱼᱟ, ᱮᱸᱰᱮᱠᱷᱟᱱ ᱪᱟᱵᱟᱜᱼᱟ᱾ ᱟᱨ ᱡᱩᱫᱤ ᱦᱚᱲ ᱡᱩᱫᱤ ᱵᱟᱝ ᱠᱟᱱᱟ ᱠᱚ, ᱛᱟᱦᱚᱞᱮ ᱦᱚᱲ ᱫᱟᱞ ᱜᱚᱡ ᱠᱟᱛᱮ ᱪᱟᱵᱟᱜᱼᱟ ᱠᱤ? ᱚᱱᱟ ᱵᱩᱡᱽ ᱨᱮᱱᱟᱜ ᱢᱮᱱᱟᱜᱼᱟ ᱚᱸᱰᱮ ᱠᱷᱚᱱ᱾ ᱚᱠᱚᱭ, ᱚᱠᱚᱭ, ᱚᱠᱚᱭ? ᱰᱟᱹᱱ? ᱦᱮᱸ, ᱩᱱᱠᱩ ᱫᱚ ᱦᱚᱲ ᱠᱟᱱᱟ ᱠᱚ ᱥᱮ ᱩᱱᱠᱩ ᱫᱚ ᱪᱤᱞᱤ ᱠᱟᱱᱟ ᱠᱚ? ᱟᱵᱮᱱ ᱪᱮᱫ ᱞᱮᱠᱟ ᱵᱮᱱ ᱩᱭᱦᱟᱹᱨ ᱮᱫᱟ? ᱰᱟᱹᱱ ᱫᱚ ᱦᱚᱲ ᱠᱟᱱᱟ ᱠᱚ ᱥᱮ ᱰᱟᱹᱱ ᱫᱚ ᱢᱟᱱᱮ ᱟᱞᱟᱫᱟ ᱫᱟᱲᱮ ᱠᱟᱱᱟ ᱠᱚ? ᱟᱵᱮᱱᱟᱜ ᱟᱹᱭᱠᱟᱹᱣ ᱪᱮᱫ ᱮ ᱢᱮᱱ ᱮᱫᱟ? ᱟᱵᱮᱱᱟᱜ ᱟᱹᱭᱠᱟᱹᱣ ᱵᱟᱰᱟᱭ ᱟᱵᱮᱱ ᱪᱮᱫ ᱵᱮᱱ ᱞᱟᱹᱭ ᱮᱫᱟ? ᱟᱵᱮᱱ ᱦᱚᱲ ᱠᱚ ᱫᱟᱞ ᱜᱚᱡᱮᱫ ᱠᱚᱣᱟ ᱡᱚᱠᱷᱚᱱ ᱦᱚᱲ ᱜᱮᱠᱚ ᱟᱨᱮ, ᱟᱹᱞᱤᱧ ᱢᱟᱞᱤᱧ ᱢᱮᱱᱫᱟ ᱰᱟᱹᱱ ᱢᱮᱱᱛᱮ ᱪᱤᱞᱤ ᱜᱮ ᱵᱟᱹᱱᱩᱜ ᱠᱚᱣᱟ᱾ ᱱᱚᱣᱟ ᱫᱚ ᱮᱠᱮᱵᱟᱨᱮ ᱢᱤᱫ ᱵᱷᱩᱞ ᱫᱷᱟᱨᱚᱱᱟ ᱠᱟᱱᱟ, ᱵᱷᱩᱞ ᱠᱚᱱᱥᱮᱯᱴ ᱠᱟᱱᱟ, ᱟᱨ ᱱᱚᱣᱟ ᱠᱚᱫᱚ ᱟᱸᱫᱷᱟ ᱯᱟᱹᱛᱭᱟᱹᱣ ᱠᱟᱱᱟ᱾ ᱥᱤᱫᱷᱟᱹ ᱠᱟᱛᱷᱟ ᱞᱤᱧ ᱞᱟᱹᱭ ᱮᱫᱟ, ᱰᱟᱹᱱ ᱢᱮᱱᱛᱮ ᱪᱤᱞᱤ ᱜᱮ ᱵᱟᱹᱱᱩᱜ ᱠᱚᱣᱟ᱾ ᱟᱹᱭᱠᱟᱹᱣ ᱠᱟᱛᱮ ᱰᱟᱹᱱ ᱯᱷᱟᱹᱱ ᱵᱟᱝ ᱠᱚ ᱵᱩᱡᱩᱜᱼᱟ, ᱟᱨ ᱟᱹᱭᱠᱟᱹᱣ ᱠᱟᱛᱮ ᱪᱤᱞᱤ ᱜᱮ ᱵᱟᱝ, ᱚᱱᱠᱟᱱ ᱰᱟᱹᱱ ᱠᱚᱨᱮᱱᱟᱜ ᱤᱭᱟᱹ ᱵᱟᱝ ᱧᱟᱢᱚᱜᱼᱟ᱾ ᱟᱨ ᱱᱚᱣᱟ ᱫᱚ ᱰᱟᱹᱱ ᱧᱩᱛᱩᱢ ᱛᱮ ᱦᱚᱲ ᱠᱚ ᱫᱟᱞᱮᱫ ᱠᱚᱣᱟ ᱠᱚ, ᱛᱚᱞᱮᱫ ᱠᱚᱣᱟ ᱠᱚ, ᱵᱟᱥ ᱪᱟᱵᱟᱭᱮᱱᱟ᱾ ᱦᱮᱸ᱾ ᱮᱵᱟᱨ ᱟᱵᱮᱱ ᱞᱟᱹᱭ ᱵᱮᱱ ᱡᱮ ᱰᱟᱹᱱ, ᱢᱟᱱᱮ ᱪᱮᱫ ᱞᱮᱠᱟ ᱟᱵᱮᱱ ᱟᱹᱞᱤᱧᱟᱜ ᱠᱟᱛᱷᱟ ᱛᱮᱫᱚ ᱫᱤᱥᱚᱢ ᱦᱚᱲ ᱫᱚ ᱵᱟᱝ ᱠᱚ ᱪᱟᱞᱟᱜᱼᱟ, ᱛᱚ ᱟᱹᱞᱤᱧ ᱡᱟᱦᱟᱸ ᱞᱤᱧ ᱞᱟᱹᱭ ᱮᱫᱟ ᱡᱮ ᱟᱹᱞᱤᱧ ᱫᱚ ᱟᱨᱮ ᱵᱟᱝ ᱠᱚ ᱪᱟᱞᱟᱜ ᱨᱮᱦᱚᱸ ᱟᱵᱮᱱ ᱞᱟᱹᱭ ᱵᱮᱱ ᱥᱮ, ᱟᱹᱞᱤᱧᱟᱜ ᱠᱟᱛᱷᱟ ᱛᱮ ᱫᱤᱥᱚᱢ ᱦᱚᱲ ᱠᱚ ᱪᱟᱞᱟᱜᱼᱟ? ᱞᱟᱹᱭ ᱵᱮᱱ᱾ ᱠᱞᱤᱭᱟᱨ ᱞᱟᱹᱭ ᱵᱮᱱ, ᱠᱞᱤᱭᱟᱨ ᱵᱟᱝ ᱞᱤᱧ ᱞᱟᱹᱭ ᱮᱫᱟ᱾ ᱟᱹᱞᱤᱧ ᱞᱤᱧ ᱞᱟᱹᱭ ᱠᱮᱫᱟ ᱰᱟᱹᱱ ᱵᱟᱹᱱᱩᱜ ᱠᱚᱣᱟ᱾ ᱳᱠᱮ, ᱳᱠᱮ, ᱟᱹᱞᱤᱧ ᱵᱚᱞᱮ ᱦᱚᱲ ᱠᱚ ᱰᱟᱹᱱ ᱧᱩᱛᱩᱢ ᱛᱮ ᱵᱟᱝ ᱠᱚ ᱫᱟᱞᱮᱫ ᱠᱚᱣᱟ? ᱮ ᱥᱚᱧᱡᱚᱭ, ᱦᱮᱸ᱾ ᱟᱨ ᱚᱱᱟ ᱵᱚᱱ ᱞᱟᱹᱭ ᱞᱮᱫ, ᱱᱚᱣᱟ ᱫᱚ ᱢᱟᱹᱱᱢᱤᱭᱟᱜ ᱢᱚᱱᱮ ᱨᱮᱱᱟᱜ ᱫᱩᱨᱵᱚᱞᱚᱛᱟ ᱠᱟᱱᱟ, ᱚᱜᱽᱜᱮᱱᱛᱟ ᱠᱟᱱᱟ, ᱚᱥᱤᱠᱠᱷᱟ ᱠᱟᱱᱟ, ᱠᱩᱥᱤᱠᱠᱷᱟ ᱠᱟᱱᱟ, ᱟᱱᱫᱷᱟ ᱵᱤᱥᱣᱟᱥ ᱠᱟᱱᱟ, ᱟᱨ ᱡᱚᱛᱚ ᱠᱷᱚᱱ ᱢᱟᱨᱟᱝ ᱠᱟᱱᱟ, ᱱᱚᱣᱟ ᱫᱚ ᱢᱮᱱᱴᱟᱞ ᱰᱤᱥᱚᱨᱰᱟᱨ ᱠᱟᱱᱟ᱾ ᱡᱟᱦᱟᱸᱭ ᱢᱚᱱᱮᱭᱮᱫᱟᱭ ᱡᱮ ᱤᱧ ᱴᱷᱮᱱ ᱰᱟᱹᱱ ᱡᱟᱯᱟᱲ ᱟᱠᱟᱱᱟᱭ, ᱟᱨ ᱵᱟᱝᱠᱷᱟᱱ ᱡᱟᱦᱟᱸᱭ ᱞᱟᱹᱭᱫᱟᱭ ᱱᱩᱭ ᱰᱟᱹᱱ ᱮ ᱧᱟᱢ ᱟᱠᱟᱫᱮᱭᱟ, ᱚᱱᱠᱟᱱ ᱢᱮᱢᱮᱱ ᱦᱚᱲ, ᱚᱱᱠᱟᱱ ᱵᱮᱠᱛᱤ ᱠᱚᱫᱚ ᱟᱨ ᱡᱟᱦᱟᱸᱭ ᱱᱚᱣᱟ ᱦᱚᱸᱭ ᱞᱟᱹᱭᱫᱟ ᱡᱮ ᱰᱟᱹᱱ ᱫᱚ ᱮᱴᱟᱜ ᱠᱤᱪᱷᱩ ᱠᱟᱱᱟ ᱠᱚ, ᱰᱟᱹᱱ ᱫᱚ ᱦᱚᱲ ᱫᱚ ᱵᱟᱝ ᱠᱟᱱᱟ ᱠᱚ, ᱰᱟᱹᱱ ᱫᱚᱠᱚ ᱟᱞᱟᱫᱟ ᱠᱟᱱᱟ᱾ ᱮᱠᱟᱞ, ᱮᱠᱟᱞ, ᱮᱠᱟᱞ᱾ ᱩᱱᱤ ᱦᱚᱸ ᱢᱮᱱᱴᱟᱞ ᱰᱤᱥᱚᱨᱰᱟᱨ ᱯᱟᱨᱥᱚᱱ ᱜᱮ ᱞᱮᱠᱷᱟᱜᱼᱟᱭ᱾ ᱨᱟᱭᱤᱴ᱾ ᱪᱮᱫᱟᱜ ᱥᱮ ᱡᱟᱦᱟᱸᱭ ᱚᱱᱟ ᱠᱟᱛᱷᱟᱭ ᱥᱚᱫᱚᱨᱟ ᱵᱟᱝ, ᱚᱱᱠᱟᱱ ᱦᱚᱲ ᱜᱮ᱾ ᱟᱹᱞᱤᱧ ᱞᱤᱧ ᱞᱟᱹᱭ ᱞᱮᱜᱮ ᱜᱚᱝᱠᱮ, ᱟᱫᱚ ᱟᱵᱮᱱᱟᱜ ᱚᱯᱤᱱᱤᱭᱚᱱ, ᱟᱵᱮᱱᱟᱜ ᱯᱟᱨᱥᱚᱱᱟᱞ ᱚᱯᱤᱱᱤᱭᱚᱱ ᱵᱮᱱ ᱞᱟᱹᱭ ᱠᱮᱫᱟ, ᱴᱷᱤᱠ ᱜᱮᱭᱟ, ᱠᱳᱱᱳ ᱚᱥᱩᱵᱤᱫᱷᱟ ᱵᱟᱹᱱᱩᱜᱼᱟ᱾ ᱟᱹᱞᱤᱧᱟᱜ ᱪᱮᱫ ᱞᱤᱧ ᱞᱟᱹᱭ ᱦᱚᱪᱚᱭᱮᱫᱟ? ᱯᱟᱨᱥᱚᱱᱟᱞ ᱚᱯᱤᱱᱤᱭᱚᱱ ᱵᱟᱝ ᱠᱟᱱᱟ ᱱᱚᱣᱟ ᱫᱚ᱾ ᱦᱮᱸ᱾ ᱱᱚᱣᱟ ᱫᱚ ᱯᱟᱨᱥᱚᱱᱟᱞ ᱚᱯᱤᱱᱤᱭᱚᱱ ᱵᱟᱝ ᱠᱟᱱᱟ᱾ ᱦᱮᱸ, ᱢᱟᱱᱮ ᱱᱚᱣᱟ ᱫᱚ ᱵᱳᱭᱜᱟᱱᱤᱠ ᱚᱯᱤᱱᱤᱭᱚᱱ ᱠᱟᱱᱟ᱾ ᱦᱮᱸ, ᱳᱠᱮ, ᱳᱠᱮ᱾ ᱵᱳᱭᱜᱟᱱᱤᱠ᱾ ᱦᱮᱸ, ᱜᱚᱝᱠᱮ᱾ ᱦᱮᱸ, ᱟᱨ ᱱᱚᱣᱟ ᱠᱟᱛᱷᱟ ᱜᱮ ᱦᱩᱭᱩᱜ ᱠᱟᱱᱟ ᱵᱳᱭᱜᱟᱱᱤᱠ᱾ ᱱᱚᱣᱟ ᱜᱮᱵᱮᱱ ᱞᱟᱹᱭᱟ, ᱚᱱᱟ ᱢᱟᱱᱮ ᱯᱩᱨᱟᱹ ᱠᱞᱤᱭᱟᱨ ᱵᱷᱟᱵ ᱛᱮ ᱞᱟᱹᱭ ᱚᱱᱟ ᱜᱮ ᱟᱨ ᱠᱟᱹᱱᱩᱱ ᱢᱮᱱᱟᱜᱼᱟ, ᱠᱟᱹᱱᱩᱱ ᱢᱮᱱᱟᱜᱼᱟ, ᱡᱟᱦᱟᱸᱭ ᱰᱟᱹᱱ ᱧᱩᱛᱩᱢ ᱛᱮ ᱦᱚᱲᱮ ᱤᱭᱟᱹ ᱠᱚᱣᱟ, ᱪᱷᱟᱹᱴᱭᱟᱹᱨ ᱠᱚᱣᱟ, ᱩᱱᱤ ᱪᱮᱛᱟᱱ ᱨᱮ ᱠᱟᱹᱱᱩᱱ ᱮᱠᱥᱮᱱ ᱦᱩᱭᱩᱜᱼᱟ᱾ ᱦᱮᱸ᱾ ᱦᱮᱸ᱾ ᱢᱮᱱ ᱠᱟᱛᱷᱟ ᱦᱩᱭᱩᱜ ᱠᱟᱱᱟ, ᱩᱱᱟᱹᱜ ᱱᱚᱣᱟ ᱫᱚ ᱡᱮ ᱠᱳᱱᱳ ᱥᱟᱶᱛᱟ ᱛᱟᱭᱚᱢ ᱛᱮ ᱤᱫᱤᱭᱟ, ᱱᱚᱣᱟ ᱫᱚ ᱵᱟᱭ ᱤᱫᱤᱭᱟ᱾ ᱜᱚᱝᱠᱮ, ᱜᱚᱝᱠᱮ, ᱦᱮᱸ, ᱞᱟᱹᱭ ᱵᱤᱱ᱾ ᱩᱱᱟᱹᱜ ᱡᱩᱫᱤ ᱵᱮᱱ ᱞᱟᱹᱭᱟ ᱡᱮ ᱠᱟᱹᱱᱩᱱ ᱚᱱᱟ ᱨᱮᱱᱟᱜ ᱤᱭᱟᱹᱭ ᱦᱟᱛᱟᱣ ᱫᱟᱲᱮᱭᱟᱜᱼᱟ, ᱮᱠᱥᱮᱱ ᱦᱟᱛᱟᱣ ᱫᱟᱲᱮᱭᱟᱜᱼᱟ, ᱦᱮᱸ ᱥᱮ ᱵᱟᱝ? ᱠᱟᱹᱱᱩᱱ ᱛᱟᱦᱚᱞᱮ ᱟᱵᱮᱱᱟᱜ ᱱᱟᱥᱮᱱᱟᱜ, ᱟᱵᱮᱱᱟᱜ ᱥᱴᱮᱱᱰ ᱠᱞᱤᱭᱟᱨ ᱧᱚᱜ ᱵᱮᱱ, ᱵᱟᱠᱷᱟᱡ ᱟᱹᱞᱤᱧ ᱢᱟᱱᱮ ᱞᱟᱦᱟ ᱥᱮᱫ ᱵᱟᱵᱚᱱ ᱜᱟᱞᱢᱟᱨᱟᱣ ᱠᱮᱭᱟ᱾ ᱟᱵᱮᱱᱟᱜ ᱥᱴᱮᱱᱰ ᱠᱞᱤᱭᱟᱨ ᱧᱚᱜ ᱵᱮᱱ ᱥᱮ, ᱟᱵᱮᱱ ᱦᱤᱡᱩᱜᱼᱟ, ᱯᱚᱭᱮᱱᱴ ᱥᱮᱫ ᱵᱚᱱ ᱦᱤᱡᱩᱜᱼᱟ ᱜᱚᱝᱠᱮ᱾ ᱛᱟᱦᱚᱞᱮ ᱠᱟᱹᱱᱩᱱ ᱡᱟᱦᱟᱸ ᱨᱮᱠᱚ ᱵᱮᱱᱟᱣ ᱮᱫᱟ, ᱦᱮᱸ ᱥᱮ ᱵᱟᱝ? ᱠᱟᱹᱱᱩᱱ ᱡᱟᱦᱟᱸ ᱨᱮᱠᱚ ᱵᱮᱱᱟᱣ ᱮᱫᱟ, ᱚᱱᱟ ᱡᱟᱭᱜᱟ ᱨᱮ ᱛᱟᱦᱚᱞᱮ ᱚᱱᱟ ᱩᱱᱠᱩ ᱞᱟᱹᱜᱤᱫ ᱪᱮᱫᱟᱜ ᱚᱲᱟᱜ ᱠᱚ ᱵᱮᱱᱟᱣ ᱟᱠᱚ ᱠᱟᱱᱟ? ᱩᱱᱠᱩ ᱟᱞᱟᱝ ᱩᱱᱠᱩ ᱯᱟᱹᱴᱤ ᱜᱮ, ᱦᱮᱸ ᱥᱮ ᱵᱟᱝ? ᱩᱱᱠᱩ ᱫᱚ ᱵᱟᱝ ᱠᱚ ᱯᱟᱹᱛᱭᱟᱹᱣ ᱠᱚᱣᱟ, ᱚᱱᱟ ᱨᱮ ᱡᱚᱛᱚ ᱠᱤᱪᱷᱩ ᱢᱮᱱᱟᱜᱼᱟ, ᱠᱟᱹᱱᱩᱱ ᱨᱮᱜᱮ ᱢᱮᱱᱟᱜᱼᱟ ᱡᱚᱛᱚ ᱠᱤᱪᱷᱩ᱾ ᱛᱟᱦᱚᱞᱮ ᱩᱱᱠᱩ ᱪᱮᱫᱟᱜ ᱠᱚ ᱚᱸᱰᱮ ᱠᱚ ᱯᱨᱚᱪᱟᱨ ᱠᱮᱫᱟ? ᱚᱱᱟ ᱫᱚ ᱢᱟᱱᱟᱣ, ᱚᱸᱰᱮ ᱫᱚ ᱵᱟᱝ ᱯᱨᱚᱪᱟᱨ ᱞᱟᱹᱠᱛᱤ ᱛᱟᱦᱮᱸ ᱠᱟᱱᱟ, ᱦᱮᱸ ᱥᱮ? ᱛᱟᱦᱚᱞᱮ ᱩᱱᱠᱩ ᱟᱥᱚᱞ ᱡᱟᱭᱜᱟ ᱨᱮ ᱡᱩᱫᱤ ᱚᱸᱰᱮ ᱡᱩᱫᱤ ᱱᱤᱡᱮᱨ ᱵᱟᱵᱟ ᱜᱮ ᱡᱩᱫᱤ ᱵᱤᱲᱤ ᱯᱟᱹᱣᱨᱟᱹᱭ ᱧᱩᱭᱟ, ᱛᱟᱦᱚᱞᱮ ᱜᱤᱫᱽᱨᱟᱹ ᱫᱚ ᱪᱮᱫ ᱮ ᱥᱮᱬᱟᱭᱟ, ᱦᱮᱸ ᱥᱮ ᱵᱟᱝ? ᱟᱨᱮ ᱜᱚᱝᱠᱮ, ᱡᱟᱦᱟᱸ ᱚᱱᱟ ᱰᱟᱹᱱ ᱵᱤᱥᱚᱭ ᱛᱮᱵᱚᱱ ᱠᱞᱤᱭᱟᱨ ᱞᱮᱜᱮ, ᱰᱟᱹᱱ ᱵᱤᱥᱚᱭ ᱛᱮᱵᱚᱱ ᱠᱞᱤᱭᱟᱨ ᱞᱮᱜᱮ, ᱦᱟᱯᱳᱭ, ᱵᱤᱲᱤ ᱪᱩᱴᱤ ᱥᱮᱫ ᱫᱚ ᱦᱟᱯᱳᱭ, ᱰᱟᱹᱱ ᱵᱤᱥᱚᱭ ᱛᱮᱵᱚᱱ ᱠᱞᱤᱭᱟᱨ ᱞᱮᱜᱮ, ᱡᱮ ᱟᱨ ᱟᱹᱞᱤᱧᱟᱜ ᱢᱟ ᱞᱤᱧ ᱞᱟᱹᱭ ᱠᱮᱫᱟ, ᱟᱵᱮᱱ ᱪᱮᱫ ᱵᱮᱱ ᱢᱮᱱᱫᱟ? ᱟᱵᱮᱱᱟᱜ ᱥᱴᱮᱱᱰ ᱵᱟᱝ ᱠᱞᱤᱭᱟᱨ ᱞᱮᱠᱷᱟᱱ ᱟᱹᱞᱤᱧ ᱵᱟᱝ ᱞᱤᱧ ᱤᱭᱟᱹ ᱠᱮᱭᱟ ᱥᱮ, ᱡᱟᱦᱟᱱᱟᱜ ᱠᱤᱪᱷᱩ ᱵᱟᱝ ᱞᱤᱧ ᱥᱚᱫᱚᱨ ᱠᱮᱭᱟ᱾ ᱟᱵᱮᱱ ᱪᱮᱫ ᱵᱮᱱ ᱢᱮᱱᱫᱟ ᱰᱟᱹᱱ ᱵᱤᱥᱚᱭ ᱛᱮ? ᱥᱚᱧᱡᱚᱭ ᱵᱟᱹᱵᱩ, ᱥᱚᱧᱡᱚᱭ ᱵᱟᱹᱵᱩ, ᱦᱮᱸ᱾ ᱰᱟᱹᱱ ᱟᱸᱫᱷᱟ ᱯᱟᱹᱛᱭᱟᱹᱣ ᱤᱫᱤ ᱠᱟᱛᱮ ᱟᱢᱟᱜ ᱥᱴᱮᱱᱰ ᱢᱤᱫᱴᱮᱡ ᱠᱞᱤᱭᱟᱨ ᱢᱮ, ᱵᱟᱥ ᱦᱩᱭᱱᱟ᱾ ᱟᱢ ᱪᱮᱫ ᱮᱢ ᱢᱮᱱ ᱦᱚᱪᱚ ᱠᱮᱫᱟ? ᱡᱟᱦᱟᱸᱴᱟᱜ ᱜᱮ ᱰᱟᱹᱱ ᱢᱮᱱᱟᱜ ᱠᱚᱣᱟ ᱥᱮ ᱰᱟᱹᱱ ᱵᱟᱹᱱᱩᱜ ᱠᱚᱣᱟ, ᱰᱟᱹᱱ ᱫᱚ ᱦᱚᱲ ᱫᱚ ᱵᱟᱝ ᱠᱟᱱᱟ ᱠᱚ, ᱰᱟᱹᱱ ᱫᱚᱠᱚ ᱮᱴᱟᱜ ᱵᱚᱸᱜᱟ ᱠᱟᱱᱟ, ᱢᱟᱱᱮ ᱡᱟᱦᱟᱸᱴᱟᱜ ᱜᱮ ᱟᱵᱮᱱᱟᱜ ᱥᱴᱮᱱᱰ ᱠᱟᱱᱟ᱾ ᱢᱤᱫᱴᱮᱱ ᱥᱴᱮᱱᱰ ᱛᱚ ᱠᱞᱤᱭᱟᱨ ᱦᱩᱭᱩᱜᱼᱟ᱾ ᱦᱮᱸ᱾ ᱢᱤᱫᱴᱮᱱ ᱡᱟᱦᱟᱸ ᱟᱵᱮᱱ ᱥᱴᱮᱱᱰ ᱵᱟᱵᱮᱱ ᱠᱞᱤᱭᱟᱨ ᱛᱟᱦᱚᱞᱮ ᱟᱵᱮᱱ ᱵᱟᱵᱮᱱ ᱵᱩᱡᱽ ᱠᱮᱭᱟ ᱟᱞᱮᱭᱟᱜ ᱨᱚᱲ ᱠᱚ᱾ ᱦᱮᱸ᱾ ᱱᱤᱛᱚᱜ ᱥᱟᱭᱮᱱᱥ ᱦᱤᱥᱟᱹᱵ ᱛᱮ ᱠᱟᱹᱴᱤᱡ ᱠᱟᱛᱷᱟ ᱞᱤᱧ ᱞᱟᱹᱭᱟᱜ ᱠᱟᱱᱟ, ᱛᱟᱨᱯᱚᱨᱮ ᱞᱤᱧ ᱞᱟᱹᱭᱟᱜ ᱠᱟᱱᱟ᱾ ᱱᱤᱛᱚᱜ ᱟᱵᱚ ᱡᱩᱫᱤ ᱵᱚᱱ ᱧᱮᱞᱟ, ᱢᱚᱦᱟᱵᱤᱥᱥᱚ ᱱᱤᱭᱮ ᱥᱮ ᱯᱨᱤᱛᱷᱤᱵᱤ ᱱᱤᱭᱮ ᱥᱮ ᱥᱚᱢᱩᱫᱨᱚ ᱱᱤᱭᱮ ᱡᱟᱦᱟᱸ ᱛᱤᱱᱟᱹᱜ ᱠᱚ ᱢᱮᱱᱟᱜᱼᱟ, ᱛᱤᱱᱟᱹᱜ ᱯᱟᱨᱥᱮᱱᱴ ᱵᱚᱱ ᱨᱤᱥᱟᱨᱪ ᱟᱠᱟᱫᱟ ᱚᱱᱟ ᱠᱷᱮᱛᱨᱮ ᱨᱮ? ᱟᱨᱮ ᱜᱚᱝᱠᱮ, ᱚᱱᱟ ᱨᱤᱥᱟᱨᱪ ᱪᱟᱹᱞᱩᱜ ᱠᱟᱱᱟ, ᱟᱵᱮᱱᱟᱜ ᱠᱞᱤᱭᱟᱨ ᱵᱮᱱ ᱥᱮ᱾ 95% ᱚᱱᱟ ᱦᱮᱸ᱾ ᱜᱚᱝᱠᱮ, ᱫᱷᱟᱹᱨᱛᱤ, ᱥᱚᱢᱩᱫᱨᱚ, ᱱᱚᱣᱟ ᱠᱚ ᱥᱟᱶ ᱰᱟᱹᱱ ᱨᱮᱭᱟᱜ ᱥᱚᱢᱯᱚᱨᱠᱚ ᱫᱚ ᱵᱟᱹᱱᱩᱜᱼᱟ᱾ ᱟᱵᱮᱱ ᱱᱚᱣᱟᱴᱟᱜ, ᱟᱵᱮᱱᱟᱜ ᱥᱴᱮᱱᱰ ᱠᱷᱟᱹᱞᱤ ᱠᱞᱤᱭᱟᱨ ᱵᱮᱱ ᱥᱮ, ᱟᱵᱮᱱ ᱰᱟᱹᱱ ᱫᱚ ᱪᱮᱫ, ᱟᱵᱮᱱ ᱰᱟᱹᱱ ᱟᱸᱫᱷᱟ ᱯᱟᱹᱛᱭᱟᱹᱣ ᱠᱟᱱᱟ, ᱟᱵᱮᱱ ᱟᱹᱭᱤᱱ ᱠᱟᱹᱱᱩᱱ ᱚᱱᱟ ᱢᱟ ᱵᱟᱫ ᱨᱮᱱᱟᱜ ᱠᱟᱛᱷᱟ ᱠᱟᱱᱟ ᱥᱮ᱾ ᱞᱟᱹᱭ ᱫᱟᱞᱤᱧ, ᱞᱟᱹᱭ ᱫᱟᱞᱤᱧ᱾ ᱚᱱᱟ ᱵᱟᱫ ᱨᱮᱱᱟᱜ, ᱚᱱᱟ ᱨᱮᱦᱚᱸ ᱵᱚ ᱪᱟᱞᱟᱜᱼᱟ, ᱚᱸᱰᱮ ᱠᱷᱚᱱ ᱵᱟᱵᱚ ᱫᱟᱹᱲᱟ, ᱚᱸᱰᱮ ᱜᱮ ᱦᱟᱸᱜ ᱵᱚ ᱵᱚᱞᱚᱜᱼᱟ᱾ ᱦᱮᱸ᱾ ᱠᱷᱟᱹᱞᱤ ᱟᱢ ᱥᱴᱮᱱᱰ ᱠᱷᱟᱹᱞᱤ ᱢᱮ ᱠᱞᱤᱭᱟᱨ ᱢᱮ᱾ ᱛᱚ ᱚᱱᱟ ᱨᱮᱱᱟᱜ ᱠᱩᱠᱞᱤ ᱛᱟᱦᱮᱱ ᱛᱟᱵᱮᱱᱟ, ᱟᱵᱮᱱ ᱴᱷᱮᱱ ᱠᱩᱠᱞᱤ ᱞᱤᱧ ᱫᱚᱦᱚᱭᱟ ᱦᱟᱸᱜ, ᱦᱮᱸ ᱥᱮ? ᱚᱱᱟ ᱡᱮᱢᱚᱱ ᱢᱮᱱᱟᱜᱼᱟ, ᱚᱱᱟ ᱱᱤᱛᱚᱜ ᱦᱚᱸ ᱵᱟᱝᱠᱚ ᱜᱚᱵᱮᱥᱚᱱᱟ ᱫᱟᱲᱮ ᱠᱟᱫᱟ᱾ ᱚᱱᱟ ᱦᱤᱥᱟᱹᱵ ᱛᱮ ᱟᱹᱞᱤᱧ ᱫᱚᱞᱤᱧ ᱱᱚᱣᱟ ᱞᱤᱧ ᱯᱟᱹᱛᱭᱟᱹᱜᱼᱟ᱾ ᱦᱮᱸ, ᱦᱮᱸ᱾ ᱵᱟᱵᱟ, ᱟᱢᱟᱜ ᱠᱤ ᱚᱱᱟ ᱞᱟᱹᱭ ᱦᱚᱪᱚ ᱞᱤᱧ ᱵᱮᱱ, ᱞᱟᱹᱭ ᱦᱚᱪᱚ ᱞᱤᱧ ᱵᱮᱱ᱾ ᱯᱩᱨᱟᱹ ᱠᱞᱤᱭᱟᱨ ᱵᱷᱟᱵᱛᱮ ᱡᱩᱫᱤ ᱵᱟᱹᱞᱤᱧ ᱞᱟᱹᱭ ᱫᱟᱲᱮᱭᱟᱜᱼᱟ, ᱟᱵᱮᱱᱟᱜ ᱥᱴᱮᱱᱰ ᱠᱞᱤᱭᱟᱨ ᱵᱮᱱ᱾ ᱵᱟᱹᱞᱤᱧ ᱧᱟᱢᱟ᱾ ᱡᱩᱠᱛᱤ ᱢᱚᱛᱚ ᱵᱟᱹᱞᱤᱧ ᱞᱟᱹᱭ ᱫᱟᱲᱮᱭᱟᱜᱼᱟ ᱥᱮ ᱜᱚᱢᱠᱮ᱾ ᱯᱳᱭᱞᱳ ᱠᱷᱚᱱ ᱡᱩᱫᱤ ᱞᱤᱧ ᱵᱟᱵᱟ, ᱟᱵᱮᱱ ᱡᱩᱠᱛᱤ ᱢᱚᱛᱚ ᱫᱚ ᱵᱟᱝ, ᱟᱵᱮᱱ ᱪᱮᱫ ᱵᱮᱱ ᱢᱮᱱ ᱮᱫᱟ ᱡᱮ ᱰᱟᱹᱱ ᱢᱮᱱᱟᱜ ᱠᱚᱣᱟ ᱥᱮ ᱰᱟᱹᱱ ᱵᱟᱹᱱᱩᱜ ᱠᱚᱣᱟ? ᱚᱱᱟ ᱜᱮ ᱜᱚᱢᱠᱮ᱾ যে ব্যক্তির সঙ্গে ᱦᱮᱞᱳ᱾ ᱦᱳᱭ, ᱦᱳᱭ, ᱡᱚᱦᱟᱨ, ᱢᱟ, ᱢᱟ᱾ ᱢᱟ, ᱢᱟ, ᱚᱱᱛᱮ ᱡᱩᱫᱤ, ᱟᱪᱪᱷᱟ, ᱠᱟᱹᱴᱤᱭᱮᱱᱟ, ᱟᱹᱰᱤ ᱜᱷᱟᱹᱲᱤᱡ ᱦᱩᱭᱱᱟ ᱥᱮ, ᱚᱱᱟᱛᱮ ᱠᱟᱹᱴᱤᱭᱮᱱᱟ᱾ ᱦᱮᱸ, ᱦᱮᱸ᱾ ᱟᱹᱞᱤᱧᱟᱜ ᱚᱯᱤᱱᱤᱭᱚᱱ ᱡᱟᱦᱟᱸ ᱟᱹᱞᱤᱧ ᱯᱳᱭᱞᱳ ᱠᱷᱚᱱ ᱡᱩᱫᱤ ᱞᱤᱧ ᱞᱟᱹᱭ ᱠᱮᱭᱟ, ᱮᱸᱰᱮᱠᱷᱟᱱ ᱵᱮᱱ ᱵᱩᱡᱽ ᱫᱟᱲᱮᱭᱟᱜ ᱠᱮᱭᱟ ᱵᱷᱟᱞᱮ ᱵᱷᱟᱵᱛᱮ᱾ ᱟᱫᱚ ᱢᱟᱱᱮ ᱞᱟᱹᱭ ᱫᱟᱞᱤᱧ ᱥᱚᱨᱴᱠᱟᱴ ᱛᱮ᱾ ᱟᱫᱚ ᱱᱤᱛᱚᱜ ᱜᱮ ᱞᱟᱹᱭ ᱵᱮᱱ ᱥᱮ, 2 ᱥᱮᱠᱮᱱᱰ ᱜᱮ ᱥᱚᱢᱚᱭ ᱦᱟᱛᱟᱣᱟ᱾ 1, 2 ᱢᱮᱱ ᱜᱚᱫ ᱞᱮᱠᱷᱟᱱ ᱜᱮ᱾ ᱚᱱᱠᱟ ᱜᱮ, ᱚᱱᱟ ᱡᱮᱢᱚᱱ ᱵᱟᱵᱚᱱ ᱜᱚᱵᱮᱥᱚᱱᱟ ᱫᱟᱲᱮ ᱠᱟᱣᱫᱟ, ᱦᱮᱸ ᱥᱮ? ᱦᱮᱸ ᱜᱚᱢᱠᱮ, ᱞᱟᱹᱭ ᱞᱮᱵᱤᱱ᱾ ᱟᱨᱮ ᱪᱚᱞᱚ, ᱚᱱᱟ ᱵᱟᱝ ᱜᱚᱵᱮᱥᱚᱱᱟ ᱠᱟᱱᱟ ᱛᱚ, ᱦᱮᱸ ᱛᱚ ᱜᱚᱢᱠᱮ, ᱟᱞᱮ ᱠᱟᱛᱷᱟ ᱛᱟᱵᱚᱞᱮ ᱰᱟᱹᱱ ᱢᱮᱱᱟᱜ ᱠᱚᱣᱟ ᱠᱤ? ᱯᱩᱨᱟᱹᱯᱩᱨᱤ ᱡᱩᱫᱤ ᱵᱟᱹᱞᱤᱧ ᱞᱟᱹᱭ ᱫᱟᱲᱮᱭᱟᱜ ᱠᱷᱟᱱ ᱛᱚ ᱚᱱᱟ ᱵᱷᱟᱞᱮ ᱵᱮᱱ ᱢᱚᱱᱮᱭᱟ, ᱵᱟᱠᱷᱟᱱ ᱫᱚ ᱵᱟᱹᱲᱤᱡ ᱵᱮᱱ ᱢᱚᱱᱮᱭᱟ, ᱦᱮᱸ ᱥᱮ? ᱯᱩᱨᱟᱹᱯᱩᱨᱤ ᱟᱨᱮ, ᱵᱟᱹᱲᱤᱡ ᱵᱷᱟᱹᱞᱤ ᱪᱮᱫ ᱜᱮ ᱵᱟᱝ ᱠᱟᱱᱟ, ᱡᱟᱥᱴ ᱟᱵᱮᱱᱟᱜ ᱚᱯᱤᱱᱤᱭᱚᱱ ᱞᱟᱹᱭ ᱵᱮᱱ ᱥᱮ᱾ ᱦᱮᱸ᱾ ᱟᱹᱞᱤᱧ ᱚᱠᱟ, ᱤᱧ ᱢᱮᱱᱫᱟ, ᱤᱧ ᱚᱱᱛᱚᱛᱚ ᱚᱠᱟᱴᱟᱜ ᱜᱮ ᱵᱟᱹᱧ ᱢᱚᱱᱮᱭᱟ᱾ ᱜᱚᱢᱠᱮ, ᱟᱹᱞᱤᱧ ᱚᱱᱛᱚᱛᱚ ᱤᱧ ᱵᱟᱹᱧ ᱢᱚᱱᱮᱭᱟ, ᱚᱠᱟᱴᱟᱜ ᱜᱮ ᱵᱟᱹᱧ ᱢᱚᱱᱮᱭᱟ᱾ ᱟᱢ ᱡᱩᱫᱤᱢ ᱢᱮᱱᱟ ᱢᱮᱱᱟᱜ ᱠᱚᱣᱟ, ᱮᱱᱛᱮ ᱨᱮᱦᱚᱸ ᱤᱧ ᱵᱟᱹᱲᱤᱡ ᱵᱟᱹᱧ ᱢᱚᱱᱮᱭᱟ᱾ ᱟᱢ ᱡᱩᱫᱤᱢ ᱢᱮᱱᱟ ᱢᱮᱱᱟᱜ ᱠᱚᱣᱟ, ᱦᱮᱸ, ᱤᱧ ᱚᱱᱟ ᱨᱮᱦᱚᱸ ᱵᱟᱹᱲᱤᱡ ᱵᱟᱹᱧ ᱟᱹᱞᱤᱧᱟᱜ ᱡᱮ ᱚᱯᱤᱱᱤᱭᱚᱱ, ᱱᱤᱡᱮᱨᱟᱜ ᱯᱟᱨᱥᱚᱱᱟᱞ ᱚᱯᱤᱱᱤᱭᱚᱱ, ᱟᱹᱞᱤᱧ ᱫᱚ ᱢᱟᱱᱮ ᱫᱤᱥᱚᱢ ᱦᱚᱲ ᱵᱟᱹᱞᱤᱧ ᱠᱚᱭᱮᱫ ᱠᱚᱣᱟ, ᱫᱷᱟᱨᱢᱤᱠ ᱦᱚᱲ ᱵᱟᱹᱞᱤᱧ ᱠᱚᱭᱮᱫ ᱠᱚᱣᱟ᱾ ᱜᱟᱞᱢᱟᱨᱟᱜ ᱠᱟᱱ ᱛᱮᱵᱚ ᱰᱤᱥᱠᱟᱥ ᱮᱫᱟ ᱵᱚ ᱱᱚᱣᱟ᱾ ᱦᱮᱸ᱾ ᱱᱚᱣᱟ ᱫᱚ ᱰᱤᱥᱠᱟᱥ ᱮᱫᱟ ᱵᱚ, ᱦᱮᱸ ᱥᱮ? ᱦᱮᱸ, ᱱᱚᱣᱟ ᱟᱢᱟᱜ ᱥᱴᱮᱱᱰ ᱢᱤᱫᱴᱮᱡ ᱠᱞᱤᱭᱟᱨ ᱞᱮᱱᱠᱷᱟᱱ ᱛᱟᱦᱚᱞᱮ ᱜᱟᱞᱢᱟᱨᱟᱣ ᱨᱮ ᱥᱩᱵᱤᱫᱷᱟᱜᱼᱟ, ᱟᱨ ᱮᱴᱟᱜ ᱪᱮᱫ ᱜᱮ ᱵᱟᱝ᱾ ᱚᱠᱚᱭ ᱥᱟᱞᱟᱜ ᱤᱧ ᱫᱚ ᱵᱤᱛᱚᱨᱠᱚ ᱨᱮᱦᱚᱸ ᱛᱚᱨᱠᱚ ᱨᱮᱦᱚᱸ ᱤᱧ ᱫᱚ ᱵᱟᱹᱧ ᱛᱟᱦᱮᱱ ᱠᱟᱱᱟ, ᱥᱩᱫᱷᱩ ᱤᱧ ᱤᱧᱟᱹᱜ ᱚᱯᱤᱱᱤᱭᱚᱱ ᱤᱧ ᱢᱮᱱ ᱵᱟᱝ, ᱵᱟᱝ, ᱟᱵᱮᱱ ᱫᱚ ᱚᱠᱚᱭ ᱜᱮ ᱵᱟᱵᱚᱱ ᱛᱚᱨᱠᱚᱜ ᱠᱟᱱᱟ᱾ ᱦᱮᱸ, ᱦᱮᱸ, ᱞᱟᱹᱭ ᱦᱚᱪᱚ ᱞᱤᱧ ᱠᱮᱫᱟ᱾ ᱡᱟᱦᱟᱸ ᱡᱤᱱᱤᱥ ᱦᱩᱭᱩᱜ ᱠᱟᱱᱟ, ᱚᱱᱟ ᱫᱚ ᱢᱤᱫᱴᱮᱱ ᱥᱚᱠᱛᱤ ᱠᱟᱱᱟ, ᱯᱟᱣᱟᱨ ᱠᱟᱱᱟ, ᱟᱹᱞᱤᱧ ᱫᱚᱞᱤᱧ ᱢᱚᱱᱮᱭᱟ, ᱱᱚᱣᱟ ᱡᱤᱱᱤᱥ ᱠᱟᱱᱟ ᱞᱤᱧ ᱢᱚᱱᱮᱭᱟ᱾ ᱟᱪᱪᱷᱟ, ᱟᱪᱪᱷᱟ᱾ ᱚᱱᱟ ᱢᱤᱫᱴᱮᱱ ᱮᱱᱟᱨᱡᱤ ᱠᱟᱱᱟ, ᱦᱮᱸ ᱥᱮ ᱵᱟᱝ? ᱛᱚ ᱚᱱᱟ ᱫᱚ ᱩᱱᱤ ᱫᱚ ᱢᱟᱹᱱᱢᱤ ᱦᱚᱸ ᱵᱟᱝ ᱠᱟᱱᱟᱭ, ᱟᱨ ᱡᱤᱵᱽ ᱡᱚᱱᱛᱩ ᱦᱚᱸ ᱵᱟᱝ ᱠᱟᱱᱟᱭ, ᱚᱱᱟ ᱫᱚ ᱢᱤᱫᱴᱮᱱ ᱥᱚᱠᱛᱤ ᱠᱟᱱᱟ, ᱢᱤᱫᱴᱮᱱ ᱯᱟᱣᱟᱨ᱾ ᱱᱚᱝᱠᱟ ᱰᱟᱨᱠ ᱮᱱᱟᱨᱡᱤ᱾ ᱰᱟᱨᱠ ᱮᱱᱟᱨᱡᱤ ᱚᱱᱟ ᱢᱤᱫᱴᱮᱱ ᱟᱞᱟᱫᱟ ᱜᱚᱢᱠᱮ, ᱚᱱᱟ ᱫᱚ ᱢᱤᱫᱴᱮᱱ ᱟᱞᱟᱫᱟ᱾ ᱚᱱᱠᱟᱱ ᱢᱤᱫᱴᱮᱱ ᱟᱞᱚᱠᱤᱠ ᱪᱚᱢᱚᱛᱠᱟᱨ ᱥᱚᱠᱛᱤ ᱠᱟᱱᱟ, ᱡᱟᱦᱟᱸ ᱥᱚᱠᱛᱤ ᱫᱚ ᱟᱵᱚ ᱵᱟᱵᱚᱱ ᱤᱭᱟᱹ ᱠᱟᱫᱟ, ᱢᱟᱱᱮ ᱚᱱᱟ ᱡᱮᱢᱚᱱ ᱢᱟᱹᱱᱢᱤ ᱦᱚᱸ ᱵᱟᱝ ᱠᱟᱱᱟ, ᱡᱤᱵᱽ ᱡᱤᱭᱟᱹᱞᱤ ᱵᱟᱝ ᱠᱟᱱᱟ, ᱵᱟᱥᱛᱚᱵ ᱱᱚᱣᱟ ᱜᱮᱥᱮ? ᱦᱮᱸ᱾ ᱵᱟᱥ, ᱱᱚᱣᱟ ᱜᱮᱛᱚ ᱞᱤᱧ ᱢᱮᱱᱫᱟ, ᱱᱚᱣᱟ ᱥᱴᱮᱱᱰ ᱠᱞᱤᱭᱟᱨ ᱠᱟᱜ ᱵᱮᱱ᱾ ᱟᱵᱮᱱᱟᱜ ᱥᱴᱮᱱᱰ ᱱᱚᱣᱟ ᱠᱞᱤᱭᱟᱨ ᱤᱫᱤᱭ ᱵᱮᱱ᱾ ᱦᱮᱸ᱾ ᱦᱮᱸ, ᱢᱟ ᱮᱵᱟᱨ ᱪᱚᱞᱚ ᱞᱟᱦᱟ ᱥᱮᱫ ᱵᱚᱱ ᱜᱟᱯᱟᱞ ᱢᱟᱨᱟᱣᱟ᱾ ᱵᱟᱹᱱᱩᱜᱼᱟ ᱜᱚᱢᱠᱮ, ᱟᱵᱮᱱ ᱚᱱᱟ ᱞᱤᱧ ᱠᱞᱤᱭᱟᱨ ᱞᱮᱜᱮ ᱞᱟᱦᱟ᱾ ᱦᱮᱸ, ᱮᱵᱟᱨ ᱞᱟᱹᱭ ᱵᱮᱱ᱾ ᱡᱩᱠᱛᱤ ᱦᱤᱥᱟᱹᱵ ᱛᱮ ᱡᱩᱫᱤ ᱵᱚᱱ ᱧᱮᱞᱟ ᱡᱮ ᱰᱟᱨᱠ ᱮᱱᱟᱨᱡᱤ, ᱚᱱᱟ ᱢᱮᱱᱟᱜᱼᱟ ᱥᱮ ᱵᱟᱹᱱᱩᱜᱼᱟ? ᱰᱟᱨᱠ ᱮᱱᱟᱨᱡᱤ ᱦᱟᱭᱯᱳᱛᱷᱮᱥᱤᱥ ᱠᱟᱱᱟ ᱜᱚᱝᱠᱮ, ᱱᱤᱛᱚᱜ ᱚᱱᱟ ᱯᱨᱚᱢᱟᱱ ᱩᱫᱩᱜ ᱫᱟᱲᱮ ᱠᱟᱫᱟ ᱠᱤ ᱚᱱᱟ ᱡᱤᱱᱤᱥ ᱴᱟ? ᱵᱟᱵᱚᱱ ᱩᱫᱩᱜ ᱫᱟᱲᱮ ᱠᱟᱫᱟ, ᱥᱮ ᱵᱟᱝ? ᱱᱚᱣᱟ ᱫᱚ ᱦᱟᱭᱯᱳᱛᱷᱮᱥᱤᱥ ᱠᱟᱱᱟ, ᱴᱷᱤᱠ ᱜᱮᱭᱟ᱾ ᱮᱠᱥᱯᱮᱨᱤᱢᱮᱱᱴᱟᱞ ᱯᱨᱩᱯᱷ ᱫᱚ ᱵᱟᱝ ᱠᱟᱱᱟ᱾ ᱦᱮᱸ, ᱦᱮᱸ᱾ ᱥᱟᱭᱮᱱᱥ ᱨᱮᱱᱟᱜ ᱤᱭᱟᱹ ᱢᱟᱱᱮ ᱯᱩᱨᱟᱹ ᱫᱷᱟᱯ ᱟᱹᱣᱨᱤ ᱯᱟᱨᱚᱢᱚᱜᱼᱟ᱾ ᱦᱮᱸ, ᱦᱮᱸ᱾ ᱰᱟᱨᱠ ᱮᱱᱟᱨᱡᱤ᱾ ᱚᱱᱟ ᱨᱮᱱᱟᱜ ᱦᱟᱭᱯᱳᱛᱷᱮᱥᱤᱥ ᱛᱮ, ᱚᱱᱟ ᱨᱮᱱᱟᱜ ᱢᱮᱛᱷᱟᱢᱮᱴᱤᱠᱟᱞ ᱮᱠᱥᱯᱨᱮᱥᱚᱱ ᱛᱮ ᱠᱤᱱᱛᱩ ᱟᱹᱰᱤ ᱜᱟᱱ ᱠᱤᱪᱷᱩ ᱠᱚᱨᱟᱣ ᱥᱚᱢᱵᱷᱚᱵᱚᱜ ᱠᱟᱱᱟ᱾ ᱢᱮᱛᱷᱟᱢᱮᱴᱤᱠᱟᱞ ᱚᱱᱟ ᱨᱮᱱᱟᱜ ᱚᱝᱠᱚ ᱠᱚᱨᱟᱣ ᱠᱟᱛᱮ ᱚᱸᱰᱮ ᱠᱷᱚᱱ, ᱦᱮᱸ, ᱯᱷᱤᱡᱤᱠᱥ ᱠᱚ ᱵᱮᱵᱚᱦᱟᱨ ᱠᱟᱛᱮ ᱟᱹᱰᱤ ᱜᱟᱱ ᱠᱤᱪᱷᱩ ᱯᱨᱮᱠᱴᱤᱠᱮᱞ ᱵᱮᱵᱚᱦᱟᱨ ᱠᱚᱨᱟᱣ ᱜᱟᱱᱚᱜᱼᱟ, ᱟᱹᱰᱤ ᱜᱟᱱ ᱠᱤᱪᱷᱩ ᱮᱠᱥᱯᱞᱮᱱ ᱜᱟᱱᱚᱜ ᱠᱟᱱᱟ᱾ ᱵᱟᱥ ᱱᱤᱱᱟᱹᱜ ᱫᱷᱟᱹᱵᱤᱡ ᱜᱮ ᱯᱨᱮᱠᱴᱤᱠᱮᱞᱤ, ᱚᱱᱟ ᱨᱮᱱᱟᱜ ᱮᱠᱥᱯᱮᱨᱤᱢᱮᱱᱴᱟᱞ ᱰᱮᱴᱟ ᱫᱚ ᱵᱟᱹᱱᱩᱜᱼᱟ᱾ 95% ᱱᱤᱛᱚᱜ ᱚᱱᱟ, ᱦᱮᱸ ᱜᱚᱝᱠᱮ᱾ ᱦᱮᱸ, ᱢᱮᱱᱫᱟᱹᱧ ᱚᱱᱟ ᱰᱟᱨᱠ ᱮᱱᱟᱨᱡᱤ ᱤᱫᱤ ᱠᱟᱛᱮ ᱟᱢ ᱯᱟᱲᱦᱟᱣ ᱟᱠᱟᱫ ᱛᱟᱵᱚᱱᱟ? ᱜᱚᱝᱠᱮ, ᱚᱱᱟ ᱫᱚ ᱥᱟᱭᱮᱱᱥ ᱠᱚ ᱯᱟᱲᱦᱟᱣᱟ, ᱟᱹᱞᱤᱧ ᱛᱟᱦᱞᱮ ᱞᱤᱧ ᱯᱟᱲᱦᱟᱣᱟ᱾ ᱟᱫᱚ ᱩᱱᱠᱩ ᱜᱮ ᱯᱨᱚᱢᱟᱱ ᱠᱟᱛᱮ ᱠᱚ ᱡᱮ ᱦᱤᱞᱳᱜ ᱠᱚ ᱩᱫᱩᱜ ᱫᱟᱲᱮᱭᱟᱜᱼᱟ, ᱩᱱ ᱦᱤᱞᱳᱜ ᱯᱟᱲᱦᱟᱣ ᱦᱩᱭᱩᱜᱼᱟ᱾ ᱩᱱᱠᱩ ᱡᱮ ᱦᱤᱞᱳᱜ ᱠᱚ ᱩᱫᱩᱜ ᱫᱟᱲᱮᱭᱟᱜᱼᱟ, ᱩᱱ ᱦᱤᱞᱳᱜ ᱯᱟᱲᱦᱟᱣ ᱦᱩᱭᱩᱜᱼᱟ᱾ ᱵᱟᱝ, ᱟᱫᱚ ᱱᱤᱛᱚᱜ ᱦᱚᱸ ᱯᱟᱲᱦᱟᱣ ᱞᱟᱹᱜᱤᱫ ᱢᱮᱱᱟᱜᱼᱟ ᱛᱚ ᱜᱚᱝᱠᱮ, ᱟᱹᱰᱤ ᱜᱟᱱ ᱰᱟᱨᱠ ᱮᱱᱟᱨᱡᱤ ᱦᱩᱰᱤᱧ ᱢᱟᱪᱷᱟ ᱛᱚ ᱵᱟᱝ ᱠᱟᱱᱟ᱾ ᱚᱱᱟ ᱨᱮ ᱛᱤᱱᱟᱹᱜ ᱜᱟᱱ ᱤᱠᱩᱭᱮᱥᱚᱱ ᱢᱮᱱᱟᱜᱼᱟ ᱥᱮ, ᱟᱹᱰᱤ ᱜᱟᱱ ᱢᱮᱱᱟᱜᱼᱟ, ᱟᱹᱰᱤ ᱜᱟᱱ ᱰᱟᱨᱠ ᱮᱱᱟᱨᱡᱤ ᱵᱟᱨᱮ ᱛᱮ᱾ ᱚᱱᱟ ᱠᱚ ᱱᱤᱭᱮ ᱫᱚ ᱦᱟᱞᱠᱟ ᱫᱚ ᱯᱟᱲᱦᱟᱣ ᱦᱩᱭ ᱠᱟᱱᱟ, ᱵᱮᱥᱤ ᱫᱚ ᱵᱟᱝ ᱯᱟᱲᱦᱟᱣ ᱦᱩᱭ ᱠᱟᱱᱟ᱾ ᱟᱹᱲᱤᱥ ᱫᱚ ᱟᱞᱚᱵᱮᱱ ᱵᱩᱡᱟ, ᱵᱟᱠᱷᱟᱱ ᱫᱚᱵᱮᱱ ᱞᱟᱹᱭᱟ ᱡᱮ ᱫᱚᱢᱮ ᱨᱚᱲ ᱦᱳᱭ, ᱢᱮᱱ ᱠᱟᱛᱮ ᱟᱵᱚ ᱴᱷᱮᱱ, ᱦᱳᱭ, ᱵᱟᱵᱟ, ᱚᱱᱟ ᱫᱚ ᱵᱟᱝ ᱠᱟᱱᱟ ᱡᱤᱱᱤᱥᱴᱟ᱾ ᱟᱹᱲᱤᱥ ᱨᱮᱱᱟᱜ ᱠᱟᱛᱷᱟ ᱜᱮ ᱵᱟᱝ ᱠᱟᱱᱟ᱾ ᱟᱹᱞᱤᱧᱟᱜ ᱠᱟᱛᱷᱟ ᱨᱮ ᱵᱟᱵᱟ, ᱡᱩᱠᱛᱤ ᱞᱟᱦᱟ ᱥᱮᱫ ᱵᱚᱱ ᱠᱟᱛᱷᱟᱜᱼᱟ, ᱞᱟᱦᱟ ᱥᱮᱫ, ᱞᱟᱦᱟ ᱥᱮᱫ᱾ ᱠᱟᱛᱷᱟ ᱨᱮ ᱡᱩᱠᱛᱤ ᱵᱟᱹᱱᱩᱜᱼᱟ, ᱮᱸᱰᱮᱠᱷᱟᱱ ᱫᱚ ᱨᱚᱲ ᱠᱟᱛᱮ ᱯᱷᱟᱞᱛᱩ ᱛᱟᱵᱚᱱ, ᱴᱷᱤᱠ ᱜᱮᱭᱟ᱾ ᱟᱨ ᱡᱩᱠᱛᱤ ᱵᱮᱱ ᱢᱚᱱᱮᱭᱟ ᱡᱮ ᱦᱮᱸ, ᱡᱩᱠᱛᱤ ᱢᱮᱱᱟᱜᱼᱟ, ᱮᱸᱰᱮᱠᱷᱟᱱ ᱫᱚ ᱴᱷᱤᱠ ᱜᱮᱭᱟ, ᱟᱹᱞᱤᱧ ᱞᱤᱧ ᱨᱚᱲᱟ᱾ ᱵᱟᱵᱟ, ᱞᱟᱦᱟ ᱥᱮᱫ ᱵᱚᱱ ᱠᱟᱛᱷᱟᱜᱼᱟ, ᱞᱟᱦᱟ ᱥᱮᱫ ᱞᱟᱹᱭ ᱛᱟᱵᱚᱱ᱾ ᱯᱚᱭᱮᱱᱴ ᱡᱩᱫᱤ ᱵᱟᱹᱱᱩᱜ ᱛᱟᱹᱞᱤᱧᱟ, ᱮᱸᱰᱮᱠᱷᱟᱱ ᱫᱚ ᱞᱤᱧ ᱞᱟᱹᱭᱟ ᱡᱮ ᱦᱮᱸ, ᱮᱠᱟᱞᱤᱧ ᱠᱷᱚᱡᱚᱜᱼᱟ ᱮᱸᱰᱮᱠᱷᱟᱱ᱾ ᱦᱮᱸ, ᱵᱟᱝ, ᱡᱟᱦᱟᱸᱴᱟᱜ ᱵᱟᱲᱟᱭ ᱠᱚ ᱵᱟᱹᱱᱩᱜᱼᱟ, ᱚᱱᱟ ᱚᱱᱟ ᱵᱟᱫ᱾ ᱚᱱᱟ ᱫᱚ ᱵᱟᱝ ᱠᱟᱱᱟ ᱡᱮ ᱵᱟᱰᱟᱭ ᱵᱟᱹᱱᱩᱜ᱾ ᱟᱞᱮᱭᱟᱜ ᱡᱚᱛᱚ ᱦᱚᱲ ᱡᱚᱛᱚ ᱠᱤᱪᱷᱩ ᱵᱟᱰᱟᱭ ᱛᱟᱦᱮᱱᱟ ᱠᱤ ᱜᱚᱝᱠᱮ? ᱚᱱᱟ ᱢᱟ ᱥᱟᱵᱷᱟᱵᱤᱠ ᱠᱟᱱᱟ ᱥᱮ᱾ ᱟᱵᱚ ᱫᱚ ᱚᱱᱟ ᱯᱩᱨᱟᱹ ᱫᱩᱱᱤᱭᱟᱹ ᱨᱮᱱᱟᱜ ᱦᱚᱭᱛᱳ 0% ᱦᱚᱸ ᱱᱚᱞᱮᱡᱽ ᱵᱟᱹᱱᱩᱜᱼᱟ᱾ ᱡᱤᱨᱳ ᱯᱚᱭᱮᱱᱴ ᱠᱚᱭᱮᱠ ᱠᱚᱭᱮᱠ ᱯᱟᱨᱥᱮᱱᱴ ᱜᱮ ᱱᱚᱞᱮᱡᱽ ᱢᱮᱱᱟᱜᱼᱟ ᱟᱵᱚ ᱦᱚᱲᱟᱜ᱾ ᱚᱱᱟ ᱢᱟ ᱥᱟᱵᱷᱟᱵᱤᱠ ᱠᱟᱱᱟ᱾ ᱱᱚᱣᱟ ᱫᱚ ᱪᱮᱫ ᱤᱭᱟᱹ ᱫᱚ ᱵᱟᱝ ᱠᱟᱱᱟ᱾ ᱞᱟᱦᱟ ᱥᱮᱫ ᱵᱩᱡᱽ ᱛᱮᱵᱚᱱ ᱜᱟᱯᱟᱞᱢᱟᱨᱟᱣ, ᱚᱱᱟ ᱱᱟᱥᱮᱱᱟᱜ ᱞᱟᱹᱭ ᱥᱚᱫᱚᱨ ᱛᱟᱵᱚᱱ ᱯᱮ ᱡᱮ ᱦᱮᱸ, ᱱᱚᱣᱟ ᱠᱚᱫᱚ ᱵᱮᱥᱤ ᱵᱚᱱ ᱨᱚᱯᱚᱲᱟ᱾ ᱦᱮᱸ ᱜᱚᱝᱠᱮ, ᱟᱵᱮᱱ ᱴᱷᱮᱱ ᱢᱤᱫᱴᱮᱱ ᱠᱩᱠᱞᱤ ᱛᱟᱦᱮᱱ ᱠᱟᱱᱟ ᱛᱟᱦᱚᱞᱮ᱾ ᱦᱮᱸ, ᱟᱪᱪᱷᱟ, ᱞᱟᱹᱭ ᱵᱮᱱ᱾ ᱱᱤᱛᱚᱜ ᱟᱵᱚ ᱡᱟᱦᱟᱸᱭ ᱥᱟᱭᱮᱱᱴᱤᱥᱴ ᱠᱚ ᱞᱟᱹᱭ ᱫᱟᱠᱚ ᱵᱚᱸᱜᱟ ᱵᱩᱨᱩ ᱵᱟᱹᱱᱩᱜ ᱠᱚᱣᱟ, ᱦᱮᱸ ᱥᱮ? ᱛᱚ ᱩᱱᱠᱩ ᱠᱚ ᱢᱟᱱᱮ ᱛᱤᱱᱟᱹᱜ ᱠᱚ ᱯᱟᱸᱡᱟ ᱨᱤᱥᱟᱨᱪ ᱠᱟᱫ ᱛᱟᱵᱚᱱᱟ ᱯᱩᱨᱟᱹᱯᱩᱨᱤ? ᱛᱤᱱᱟᱹᱜ ᱯᱟᱨᱥᱮᱱᱴ? ᱚᱱᱟ ᱫᱚ ᱵᱟᱝ ᱠᱟᱱᱟ ᱡᱮ ᱵᱟᱹᱠᱤ ᱛᱤᱱᱟᱹᱜ ᱢᱮᱱᱟᱜᱼᱟ? ᱵᱟᱝ ᱠᱚ ᱤᱭᱟᱹᱣ ᱠᱟᱫᱟ᱾ ᱟᱨᱮ, ᱚᱱᱟ ᱪᱮᱛᱟᱱ ᱨᱮ ᱧᱮᱞ ᱵᱮᱱ, ᱵᱚᱸᱜᱟ ᱵᱩᱨᱩ ᱨᱮᱱᱟᱜ ᱠᱟᱛᱷᱟ, ᱢᱟᱱᱮ ᱵᱚᱸᱜᱟ ᱫᱟᱲᱮ ᱨᱮᱱᱟᱜ, ᱪᱚᱢᱚᱛᱠᱟᱨᱤ ᱵᱚᱸᱜᱟ ᱨᱮᱱᱟᱜ ᱞᱤᱧ ᱢᱮᱱ ᱮᱫᱟ, ᱴᱷᱤᱠ ᱜᱮᱭᱟ? ᱱᱚᱣᱟ ᱨᱮᱱᱟᱜ ᱯᱟᱣᱟᱨ ᱵᱟᱹᱱᱩᱜᱼᱟ, ᱱᱚᱣᱟ ᱨᱮᱱᱟᱜ ᱠᱳᱱᱳ ᱤᱭᱟᱹ ᱜᱮ ᱵᱟᱹᱱᱩᱜᱼᱟ ᱱᱤᱛᱚᱜ ᱫᱷᱟᱹᱵᱤᱡ ᱯᱚᱨᱡᱚᱱᱛᱚ᱾ ᱱᱤᱛᱚᱜ ᱫᱷᱟᱹᱵᱤᱡ ᱵᱟᱹᱱᱩᱜᱼᱟ ᱚᱱᱟ ᱨᱮᱱᱟᱜ᱾ ᱮᱵᱟᱨ ᱨᱤᱥᱟᱨᱪ, ᱮᱵᱟᱨ ᱟᱵᱮᱱ ᱴᱷᱮᱱ ᱢᱤᱫᱴᱮᱱ ᱡᱤᱱᱤᱥ ᱢᱮᱱᱟᱜᱼᱟ᱾ ᱪᱚᱞᱚ, ᱟᱵᱮᱱ ᱢᱤᱫᱴᱮᱱ ᱨᱩᱢ ᱚᱲᱟᱜ ᱨᱮ ᱠᱷᱟᱹᱲ ᱠᱟᱜ ᱵᱮᱱᱟᱞᱮ, ᱦᱮᱸ, ᱟᱨ ᱚᱱᱟ ᱨᱩᱢ ᱨᱮ ᱪᱮᱫ ᱜᱮ ᱵᱟᱹᱱᱩᱜᱼᱟ᱾ ᱮᱵᱟᱨ ᱟᱵᱮᱱ ᱟᱹᱞᱤᱧ ᱱᱚᱣᱟ ᱞᱤᱧ ᱢᱮᱛᱟ ᱵᱮᱱ ᱠᱟᱱᱟ, ᱵᱟᱝ, ᱵᱟᱝ, ᱢᱮᱱᱟᱜ ᱜᱮᱭᱟ, ᱟᱵᱮᱱ ᱫᱚ ᱯᱟᱸᱡᱟᱭ ᱵᱮᱱ ᱥᱮ᱾ ᱢᱮᱱᱟᱜᱼᱟ, ᱢᱮᱱᱟᱜᱼᱟ, ᱱᱤᱛᱚᱜ ᱫᱷᱟᱹᱵᱤᱡ ᱵᱟᱝ ᱧᱟᱢ ᱠᱟᱱᱟ, ᱢᱟᱱᱮ ᱱᱤᱛᱚᱜ ᱫᱷᱟᱹᱵᱤᱡ ᱵᱟᱝ ᱧᱟᱢ ᱠᱟᱱᱟ, ᱢᱟᱱᱮ ᱱᱚᱣᱟ ᱦᱚᱸ ᱵᱟᱝ ᱠᱟᱱᱟ ᱡᱮ ᱚᱱᱟ ᱢᱮᱱᱟᱜᱼᱟ ᱢᱮᱱᱛᱮ, ᱟᱨ ᱱᱚᱣᱟ ᱦᱚᱸ ᱵᱟᱝ ᱠᱟᱱᱟ ᱡᱮ ᱚᱱᱟ ᱫᱚ ᱵᱟᱹᱱᱩᱜ ᱢᱮᱱᱛᱮ᱾ ᱮᱵᱟᱨ ᱵᱮᱯᱟᱨ ᱦᱩᱭᱩᱜ ᱠᱟᱱᱟ, ᱱᱚᱣᱟ ᱡᱟᱦᱟᱸ ᱵᱚᱸᱜᱟ ᱫᱟᱲᱮ ᱨᱮᱱᱟᱜ ᱠᱟᱛᱷᱟ ᱠᱟᱱᱟ ᱜᱚᱝᱠᱮ, ᱚᱱᱟ ᱫᱚ ᱱᱤᱛᱚᱜ ᱠᱷᱚᱱ ᱫᱚ ᱵᱟᱝ ᱨᱚᱲᱚᱜ ᱠᱟᱱᱟ, ᱥᱮᱫᱟᱭ ᱥᱮᱫᱟᱭ ᱠᱷᱚᱱ ᱨᱚᱲᱚᱜ ᱠᱟᱱᱟ᱾ ᱵᱟ, ᱵᱟ, ᱵᱟ᱾ ᱥᱚᱧᱡᱚᱭ, ᱢᱮᱱᱠᱷᱟᱱ ᱥᱚᱧᱡᱚᱭ, ᱠᱩᱠᱞᱤᱧ ᱫᱚᱦᱚ ᱞᱟᱹᱜᱤᱫ᱾ ᱥᱚᱧᱡᱚᱭ, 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 1 ᱢᱤᱱᱤᱴ᱾ ᱚᱱᱟ ᱡᱟᱦᱟᱸᱭ ᱠᱚ ᱞᱟᱹᱭᱫᱟ ᱵᱚᱸᱜᱟ ᱢᱮᱱᱟᱜ ᱠᱚᱣᱟ ᱟᱨ ᱡᱟᱦᱟᱸᱭ ᱠᱚ ᱞᱟᱹᱭᱫᱟ ᱵᱚᱸᱜᱟ ᱵᱟᱹᱱᱩᱜ ᱠᱚᱣᱟ, ᱵᱟᱨᱰᱮᱱ ᱚᱯᱷ ᱯᱨᱩᱯᱷ ᱫᱚ ᱚᱠᱚᱭᱟᱜ ᱫᱟᱹᱭᱠᱟᱹ ᱠᱟᱱᱟ? ᱦᱮᱸ᱾ ᱡᱟᱦᱟᱸᱭ ᱠᱞᱮᱢ ᱮᱫᱟᱭ ᱩᱱᱤ᱾ ᱠᱟᱛᱷᱟ ᱟᱸᱡᱚᱢ ᱞᱮᱵᱮᱱ ᱥᱮ ᱜᱚᱢᱠᱮ᱾ ᱥᱮ ᱡᱟᱦᱟᱸᱭ ᱞᱟᱹᱭᱫᱟ ᱵᱟᱹᱱᱩᱜ ᱠᱚᱣᱟ ᱩᱱᱤᱭᱟᱜ ᱠᱟᱱᱟ? ᱫᱟᱹᱭᱠᱟᱹ ᱚᱠᱚᱭᱟᱜ ᱠᱟᱱᱟ? ᱢᱤᱫᱴᱮᱱ ᱠᱟᱛᱷᱟ, ᱡᱟᱦᱟᱸ ᱡᱤᱱᱤᱥ ᱦᱩᱭᱩᱜ ᱠᱟᱱᱟ, ᱡᱷᱚᱛᱚ ᱡᱤᱱᱤᱥ ᱨᱮᱱᱟᱜ ᱯᱨᱚᱢᱟᱱ ᱫᱚ ᱵᱟᱝ ᱞᱟᱹᱠᱛᱤᱭᱟ᱾ ᱡᱚᱠᱷᱚᱱ ᱥᱟᱵ ᱠᱟᱜ ᱵᱮᱱ, ᱵᱟᱭᱨᱮ ᱨᱮ ᱢᱮᱱᱟᱜ ᱵᱮᱱᱟ, ᱦᱮᱸ ᱥᱮ? ᱟᱨᱮ, ᱡᱟᱦᱟᱸᱭ ᱠᱞᱮᱢ ᱮᱫᱟ, ᱩᱱᱤ ᱛᱚ ᱯᱨᱚᱢᱟᱱ ᱞᱟᱜᱟᱣᱟᱭᱟ᱾ ᱟᱫᱚ ᱴᱷᱤᱠ ᱜᱮᱭᱟ᱾ ᱠᱟᱛᱷᱟ ᱟᱸᱡᱚᱢ ᱵᱮᱱ ᱜᱚᱢᱠᱮ᱾ ᱴᱷᱤᱠ ᱜᱮᱭᱟ᱾ ᱵᱟᱭᱨᱮ ᱨᱮ ᱢᱤᱫᱴᱮᱱ ᱦᱚᱲ ᱟᱡ ᱫᱚ ᱟᱵᱮᱱ ᱨᱮᱱ ᱮᱨᱟ ᱜᱮ ᱢᱮᱱᱟᱭᱟ, ᱦᱮᱸ ᱥᱮ? ᱚᱸᱰᱮ ᱠᱷᱚᱱ ᱯᱷᱳᱱ ᱛᱮ ᱜᱟᱞᱢᱟᱨᱟᱣ ᱫᱟᱭ᱾ ᱟᱫᱚ ᱢᱮᱛᱟ ᱵᱮᱱ ᱠᱟᱱᱟ ᱡᱮ ᱱᱚᱣᱟ ᱱᱚᱝᱠᱟ ᱦᱩᱭᱩᱜᱼᱟ, ᱦᱟᱱᱟ ᱱᱚᱝᱠᱟ ᱦᱩᱭᱩᱜᱼᱟ, ᱡᱟᱦᱟᱱᱟᱜ ᱠᱟᱹᱢᱤ ᱠᱚᱜᱮ ᱢᱮᱛᱟ ᱵᱮᱱ ᱠᱟᱱᱟᱭ᱾ ᱟᱨ ᱟᱵᱮᱱ ᱫᱚ ᱱᱚᱣᱟ ᱫᱚ ᱩᱱ ᱥᱚᱢᱚᱭ ᱫᱚ ᱨᱤᱥᱟᱨᱪ ᱫᱚ ᱵᱟᱝ ᱵᱮᱱ ᱪᱟᱞᱟᱜᱼᱟ ᱡᱮ ᱟᱵᱮᱱ ᱨᱮᱱ ᱮᱨᱟ ᱠᱟᱱ ᱜᱮᱭᱟ ᱥᱮ ᱯᱟᱪᱮ ᱮᱴᱟᱜ ᱦᱚᱲ ᱱᱚᱣᱟ ᱵᱷᱚᱭᱮᱥ ᱛᱮᱠᱚ ᱨᱚᱲ ᱮᱫᱟ, ᱦᱮᱸ ᱥᱮ? ᱱᱚᱣᱟ ᱫᱚ ᱟᱵᱮᱱ ᱫᱚ ᱵᱟᱝ ᱵᱮᱱ, ᱡᱟᱦᱟᱱᱟᱜ ᱢᱮᱱ ᱟᱫᱚ ᱮᱵᱟᱨ ᱵᱩᱡᱽ ᱵᱮᱱ, ᱮᱵᱟᱨ ᱚᱠᱚᱭ ᱨᱚᱲ ᱮᱫᱟ ᱚᱱᱟ ᱟᱵᱮᱱ ᱵᱟᱵᱮᱱ ᱵᱩᱡᱽ ᱫᱟᱲᱮᱭᱟᱜᱼᱟ᱾ ᱵᱩᱡᱽ ᱫᱟᱲᱮᱭᱟᱜᱼᱟ ᱵᱮᱱ, ᱠᱤᱱᱛᱩ ᱢᱟᱱᱮ ᱱᱚᱝᱠᱟ ᱮᱢᱱᱤ ᱦᱚᱲ ᱦᱚᱸᱛᱚ ᱠᱚ ᱨᱚᱲ ᱫᱟᱲᱮᱭᱟᱜᱼᱟ᱾ ᱮᱵᱟᱨ ᱡᱟᱦᱟᱸᱭ ᱨᱚᱲ ᱮᱫᱟ, ᱜᱚᱢᱠᱮ, ᱴᱷᱤᱠ ᱜᱮᱭᱟ, ᱡᱟᱦᱟᱸᱭ ᱜᱮ ᱨᱚᱲ ᱮᱫᱟ, ᱢᱮᱱᱠᱷᱟᱱ ᱡᱟᱦᱟᱸᱭ ᱢᱟᱭ ᱨᱚᱲᱮᱫ ᱜᱮᱭᱟ ᱥᱮ, ᱡᱟᱦᱟᱸᱭ ᱫᱚ ᱨᱚᱲᱮᱫ ᱜᱮᱭᱟ ᱥᱮ, ᱱᱚᱣᱟ ᱛᱚ ᱵᱟᱝ ᱠᱟᱱᱟ ᱡᱮ ᱩᱱᱤ ᱦᱚᱲ ᱫᱚ ᱵᱟᱹᱱᱩᱭ ᱜᱮᱭᱟ ᱟᱨ ᱟᱯᱱᱤ ᱨᱚᱲ ᱟᱸᱡᱚᱢᱚᱜ ᱠᱟᱱᱟ᱾ ᱴᱷᱤᱠ ᱜᱮᱭᱟ ᱜᱚᱢᱠᱮ, ᱵᱩᱡᱽ ᱠᱟᱫᱟᱞᱤᱧ᱾ ᱱᱚᱣᱟ ᱠᱷᱟᱹᱛᱤᱨ ᱟᱹᱞᱤᱧ ᱚᱱᱟ ᱫᱚ ᱵᱟᱝ ᱠᱟᱱᱟ᱾ ᱡᱟᱦᱟᱸᱭ ᱦᱚᱲ ᱛᱚ ᱢᱮᱱᱟᱭ ᱜᱮᱭᱟ᱾ ᱮᱵᱟᱨ ᱚᱠᱚᱭ ᱵᱷᱚᱭᱮᱥ ᱪᱮᱧᱡᱽ ᱠᱟᱛᱮ ᱨᱚᱲ ᱮᱫᱟ ᱥᱮ ᱤᱭᱟᱹ ᱠᱟᱛᱮ ᱨᱚᱲ ᱮᱫᱟ, ᱚᱱᱟ ᱫᱚ ᱟᱞᱟᱫᱟ ᱵᱮᱯᱟᱨ ᱠᱟᱱᱟ᱾ ᱠᱤᱱᱛᱩ ᱡᱟᱦᱟᱸᱭ ᱛᱚ ᱢᱮᱱᱟᱭ ᱜᱮᱭᱟ᱾ ᱟᱵᱮᱱ ᱛᱚ ᱩᱱᱫᱤᱱ ᱠᱷᱚᱱ ᱵᱮᱱ ᱥᱟᱭᱮᱱᱥ ᱴᱮᱢᱯᱟᱨᱟᱢᱮᱱᱴ ᱵᱮᱱ ᱜᱚᱵᱮᱥᱚᱱᱟ ᱞᱮᱫᱟ, ᱦᱮᱸ ᱥᱮ? ᱚᱱᱟ ᱨᱮᱱᱟᱜ ᱥᱤᱠᱠᱷᱟ ᱵᱮᱱ ᱦᱟᱛᱟᱣ ᱮᱫᱟ, ᱦᱮᱸ ᱥᱮ? ᱚᱱᱟ ᱠᱷᱮᱛᱨᱮ ᱟᱵᱮᱱ ᱴᱷᱮᱱ ᱠᱩᱠᱞᱤ ᱛᱟᱦᱮᱱ ᱠᱟᱱᱟ ᱱᱚᱣᱟ ᱠᱚ, ᱡᱮ ᱥᱚᱢᱩᱫᱨᱚ ᱱᱤᱭᱮ ᱛᱤᱱᱟᱹᱜ ᱯᱟᱨᱥᱮᱱᱴ ᱱᱤᱛᱚᱜ ᱚᱵᱫᱤ ᱜᱚᱵᱮᱥᱚᱱᱟ ᱦᱩᱭ ᱠᱟᱱᱟ? ᱟᱨ ᱥᱳᱨᱚ ᱡᱚᱜᱚᱛ ᱱᱤᱭᱮ ᱛᱤᱱᱟᱹᱜ ᱯᱟᱨᱥᱮᱱᱴ? ᱟᱨ ᱜᱚᱴᱟ ᱢᱚᱦᱟ ᱵᱤᱥᱥᱚ ᱱᱤᱭᱮ ᱛᱤᱱᱟᱹᱜ ᱯᱟᱨᱥᱮᱱᱴ ᱜᱚᱵᱮᱥᱚᱱᱟ ᱦᱩᱭ ᱠᱟᱱᱟ? ᱥᱳᱨᱚ ᱡᱚᱜᱚᱛ? ᱦᱮᱸ᱾ ᱟᱨᱮ, ᱟᱹᱰᱤ ᱠᱚᱢ ᱧᱚᱜ ᱜᱮ ᱦᱩᱭ ᱠᱟᱱᱟ, ᱟᱹᱰᱤ ᱜᱟᱱ ᱵᱟᱹᱠᱤ ᱢᱮᱱᱟᱜᱼᱟ᱾ ᱡᱷᱚᱛᱚ ᱚᱱᱟ ᱯᱮᱭᱟ ᱜᱮ, ᱯᱮᱭᱟ ᱜᱮ, ᱯᱮᱭᱟ ᱜᱮ᱾ ᱟᱢ ᱵᱟᱢ ᱵᱩᱡᱷᱟᱹᱣ᱾ ᱥᱚᱧᱡᱚᱭ, ᱥᱚᱧᱡᱚᱭ, ᱥᱚᱧᱡᱚᱭ᱾ ᱦᱮᱸ᱾ ᱱᱩᱭᱟᱜ ᱠᱩᱠᱞᱤ ᱠᱟᱱᱟ, ᱥᱳᱱᱩ ᱵᱟᱹᱵᱩᱣᱟᱜ ᱠᱩᱠᱞᱤ ᱠᱟᱱᱟ ᱡᱮ ᱥᱳᱨᱚ ᱢᱚᱱᱰᱚᱞ ᱤᱫᱤ ᱠᱟᱛᱮ ᱛᱤᱱᱟᱹᱜ ᱯᱟᱨᱥᱮᱱᱴᱮᱡᱽ ᱨᱤᱥᱟᱨᱪ ᱦᱩᱭ ᱟᱠᱟᱱᱟ ᱟᱨ ᱥᱚᱢᱩᱫᱨᱚ ᱤᱫᱤ ᱠᱟᱛᱮ ᱛᱤᱱᱟᱹᱜ ᱯᱟᱨᱥᱮᱱᱴᱮᱡᱽ ᱨᱤᱥᱟᱨᱪ ᱦᱩᱭ ᱟᱠᱟᱱᱟ? ᱟᱨ ᱯᱨᱤᱛᱷᱤᱵᱤ ᱱᱤᱭᱮ ᱛᱚ ᱵᱟᱹᱧ ᱞᱟᱹᱭ ᱟᱠᱟᱫᱟ, ᱚᱱᱟ ᱯᱮᱭᱟ ᱜᱮᱞᱤᱧ ᱞᱟᱹᱭ ᱠᱮᱫᱟ, ᱴᱷᱤᱠ ᱜᱮᱭᱟ᱾ ᱛᱟᱨ ᱢᱚᱫᱽᱫᱷᱮ ᱜᱮ ᱯᱨᱤᱛᱷᱤᱵᱤ ᱦᱚᱸ ᱯᱟᱲᱟᱜ ᱠᱟᱱᱟ, ᱴᱷᱤᱠ ᱜᱮᱭᱟ᱾ ᱟᱪᱪᱷᱟ, ᱟᱪᱪᱷᱟ, ᱢᱟᱱᱮ ᱚᱱᱟ ᱠᱚ, ᱟᱨᱮ, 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 ᱚᱱᱟ ᱯᱮᱭᱟ ᱜᱮ᱾ ᱯᱩᱨᱟᱹ ᱢᱤᱞᱠᱤ ᱣᱟᱭ, ᱵᱟᱵᱟ, ᱯᱩᱨᱟᱹ ᱢᱤᱞᱠᱤ ᱣᱟᱭ, ᱯᱩᱨᱟᱹ ᱢᱤᱞᱠᱤ ᱣᱟᱭ, ᱢᱤᱞᱠᱤ ᱣᱟᱭ ᱴᱩ ᱯᱩᱨᱟᱹ ᱵᱞᱮᱠ ᱦᱳᱞ ᱫᱷᱟᱹᱵᱤᱡ ᱛᱮ ᱛᱤᱱᱟᱹᱜ ᱨᱤᱥᱟᱨᱪ ᱦᱩᱭ ᱟᱠᱟᱱᱟ? ᱟᱨᱤᱧ ᱯᱷᱚᱴᱮᱜᱟ᱾ ᱟᱨᱚ ᱠᱞᱤᱭᱟᱨ ᱠᱟᱴ ᱠᱚᱥᱪᱮᱱ᱾ 30%᱾ ᱥᱟᱵ ᱠᱟᱜ᱾ ᱥᱚᱧᱡᱚᱭ᱾ ᱦᱮᱸ᱾ ᱯᱩᱨᱟᱹ ᱮᱠᱫᱚᱢ ᱥᱟᱯᱷᱟ ᱥᱟᱹᱯᱷᱤ ᱞᱟᱹᱭ ᱵᱮᱱ, ᱠᱞᱤᱭᱟᱨ ᱞᱟᱹᱭ ᱞᱮᱠᱷᱟᱱ ᱟᱹᱞᱤᱧ ᱞᱤᱧ ᱵᱩᱡᱽ ᱫᱟᱲᱮᱭᱟᱜᱼᱟ, ᱴᱷᱤᱠ ᱜᱮᱭᱟ᱾ ᱢᱟᱱᱮ ᱡᱟᱦᱟᱸ ᱫᱚ ᱢᱟᱱᱮ ᱟᱞᱚᱵᱮᱱ ᱞᱟᱹᱭ ᱡᱮ ᱱᱩᱱᱟᱹᱜ ᱯᱟᱨᱥᱮᱱᱴ, ᱱᱩᱱᱟᱹᱜ ᱯᱟᱨᱥᱮᱱᱴ, ᱢᱟᱱᱮ ᱡᱟᱦᱟᱸ ᱛᱤᱱᱟᱹᱜ ᱯᱷᱤᱠᱥ ᱞᱟᱹᱭ ᱵᱮᱱ, ᱯᱷᱤᱠᱥ᱾ ᱦᱮᱸ, 30%᱾ ᱚᱠᱟᱴᱟᱜ? 30%, ᱚᱱᱞᱤ 30%᱾ ᱦᱮᱸ ᱛᱚ, ᱚᱠᱟᱴᱟᱜ ᱜᱚᱝᱠᱮ? ᱟᱨ ᱱᱚᱜᱼᱚᱭ ᱡᱮ ᱞᱟᱹᱭ ᱠᱮᱫ ᱚᱱᱟ, ᱱᱚᱣᱟ ᱜᱚᱝᱠᱮ, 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 ᱟᱸᱡᱚᱢ ᱵᱮᱱ, ᱟᱸᱡᱚᱢ ᱵᱮᱱ, ᱟᱸᱡᱚᱢ ᱵᱮᱱ᱾ ᱱᱚᱣᱟ ᱥᱳᱞᱟᱨ ᱥᱤᱥᱴᱮᱢ ᱵᱮᱱ ᱢᱮᱱ ᱫᱟ ᱛᱚ, ᱱᱚᱣᱟ ᱥᱳᱞᱟᱨ ᱥᱤᱥᱴᱮᱢ ᱨᱮ ᱡᱟᱦᱟᱸ ᱛᱤᱱᱟᱹᱜ ᱜᱨᱚᱦᱚ ᱱᱚᱠᱷᱚᱛᱨᱚ ᱠᱚ ᱢᱮᱱᱟᱜ, ᱜᱨᱚᱦᱚ ᱠᱚ ᱢᱮᱱᱟᱜ ᱠᱚᱣᱟ, ᱜᱨᱚᱦᱚ ᱠᱚ, ᱯᱞᱟᱱᱮᱴ ᱠᱚ ᱢᱮᱱᱟᱜᱼᱟ, ᱩᱱᱠᱩ ᱵᱟᱨᱮᱛᱮ 90% ᱨᱤᱥᱟᱨᱪ ᱦᱩᱭ ᱟᱠᱟᱱᱟ᱾ ᱡᱟᱦᱟᱸ ᱛᱤᱱᱟᱹᱜ ᱠᱟᱹᱴᱤᱡ ᱠᱟᱹᱴᱤᱡ ᱤᱭᱟᱹ ᱢᱮᱱᱟᱜᱼᱟ, ᱪᱮᱫ ᱠᱚ ᱩᱞᱠᱟ ᱠᱚ ᱢᱮᱱᱟᱜᱼᱟ, ᱚᱱᱟ ᱫᱚ 10 ᱠᱷᱚᱱ 20% ᱨᱤᱥᱟᱨᱪ ᱦᱩᱭ ᱟᱠᱟᱱᱟ ᱚᱱᱟ ᱪᱮᱛᱟᱱ ᱨᱮ᱾ ᱟᱨ ᱯᱩᱨᱟᱹ ᱥᱳᱞᱟᱨ ᱥᱤᱥᱴᱮᱢ ᱨᱮᱱᱟᱜ ᱯᱩᱨᱟᱹ ᱵᱟᱣᱩᱱᱰᱟᱨᱤ ᱨᱮ ᱡᱩᱫᱤ ᱵᱚᱱ ᱢᱮᱱᱟ, ᱛᱚ 1% ᱨᱤᱥᱟᱨᱪ ᱦᱩᱭ ᱟᱠᱟᱱᱟ᱾ ᱜᱚᱝᱠᱮ, ᱪᱟᱨᱡᱽ ᱞᱮᱠᱟ ᱞᱤᱧ ᱵᱟᱹᱭᱥᱟᱹᱣᱟ, ᱟᱫᱚ ᱪᱟᱨᱡᱽ ᱪᱟᱵᱟ ᱦᱮᱡ ᱠᱟᱱ ᱛᱟᱹᱞᱤᱧᱟ᱾ ᱢᱤᱫᱴᱮᱡ ᱠᱟᱛᱷᱟ ᱞᱤᱧ ᱠᱞᱤᱭᱟᱨ ᱞᱮᱜᱮ, ᱢᱟᱱᱮ ᱯᱨᱚᱛᱛᱮᱠᱴᱤ ᱵᱷᱟᱜᱽ ᱵᱷᱟᱜᱽ ᱞᱤᱧ ᱠᱩᱞᱤ ᱟᱠᱟᱫ ᱵᱤᱱᱟ, ᱴᱷᱤᱠ ᱜᱮᱭᱟ? ᱦᱟᱹᱴᱤᱧ ᱦᱟᱹᱴᱤᱧ᱾ ᱟᱪᱪᱷᱟ, ᱟᱨ ᱞᱟᱹᱭ ᱠᱮᱫᱟᱞᱤᱧ ᱜᱚᱝᱠᱮ, ᱯᱨᱚᱛᱛᱮᱠᱴᱤ ᱵᱷᱟᱜᱽ ᱞᱤᱧ ᱞᱟᱹᱭ ᱠᱮᱫᱟ᱾ ᱯᱮᱭᱟ ᱡᱤᱱᱤᱥ ᱞᱤᱧ ᱚ, ᱟᱪᱪᱷᱟ, ᱟᱞᱟᱫᱟ ᱟᱞᱟᱫᱟ, ᱟᱞᱟᱫᱟ ᱟᱞᱟᱫᱟ᱾ ᱦᱮᱸ, ᱦᱮᱸ᱾ ᱥᱮᱯᱟᱨᱮᱴ ᱥᱮᱯᱟᱨᱮᱴ ᱠᱩᱞᱤ ᱠᱟᱱ ᱛᱟᱦᱮᱸᱫ᱾ ᱟᱪᱪᱷᱟ, ᱥᱮᱯᱟᱨᱮᱴ, ᱟᱞᱟᱫᱟ᱾ ᱦᱮᱸ᱾ ᱥᱚᱢᱩᱫᱨᱚ ᱱᱤᱭᱮ ᱮᱭᱵᱟᱨ ᱥᱚᱢᱩᱫᱨᱚ ᱵᱟᱨᱮᱛᱮ ᱛᱤᱱᱟᱹᱜ ᱯᱟᱨᱥᱮᱱᱴ ᱦᱩᱭ ᱠᱟᱱᱟ? ᱯᱩᱨᱟᱹ ᱢᱚᱦᱟᱵᱤᱥᱥᱚ ᱢᱤᱫᱴᱮᱱ ᱦᱩᱭᱱᱟ, ᱴᱷᱤᱠ ᱜᱮᱭᱟ᱾ ᱪᱮᱫ ᱵᱮᱱ ᱢᱮᱱᱫᱟ? ᱥᱚᱢᱩᱫᱨᱚ᱾ ᱥᱚᱢᱩᱫᱨᱚ ᱨᱮᱱᱟᱜ ᱚᱠᱟ ᱥᱛᱚᱨ ᱵᱮᱱ ᱢᱮᱱᱫᱟ? ᱦᱮᱸ? ᱢᱟᱱᱮ ᱪᱮᱫ ᱥᱚᱢᱩᱫᱨᱚ ᱪᱮᱛᱟᱱ ᱨᱮᱱᱟᱜ ᱞᱮᱵᱮᱞ ᱨᱮ ᱥᱮ ᱯᱩᱨᱟᱹ ᱨᱮᱱᱟᱜ ᱤᱭᱟᱹ, ᱵᱷᱤᱛᱤᱨ ᱥᱚᱢᱩᱫᱨᱚ ᱨᱮᱱᱟᱜ ᱠᱟᱛᱷᱟ ᱵᱮᱱ ᱢᱮᱱ ᱮᱫᱟ? ᱵᱷᱤᱛᱤᱨ, ᱵᱷᱤᱛᱤᱨ, ᱪᱮᱛᱟᱱ ᱨᱮ ᱪᱮᱫ ᱨᱮᱛᱚ ᱧᱟᱢᱚᱜ ᱠᱟᱱᱟ ᱛᱚ᱾ ᱵᱟᱵᱟ, ᱪᱮᱛᱟᱱ ᱨᱮᱱᱟᱜ ᱡᱟᱦᱟᱸ ᱯᱷᱞᱳᱨ ᱞᱮᱵᱮᱞ ᱠᱟᱱᱟ ᱥᱮ ᱜᱚᱝᱠᱮ, ᱚᱱᱟ ᱫᱚ ᱢᱚᱴᱟᱢᱩᱴᱤ 27% ᱨᱤᱥᱟᱨᱪ ᱦᱩᱭ ᱠᱟᱱᱟ, ᱴᱷᱤᱠ ᱜᱮᱭᱟ᱾ ᱟᱨ ᱮᱠᱮᱵᱟᱨᱮ ᱡᱩᱫᱤ ᱞᱟᱛᱟᱨ ᱞᱮᱵᱮᱞ ᱵᱮᱱ ᱪᱟᱞᱟᱜᱼᱟ ᱥᱚᱢᱩᱫᱨᱚ ᱨᱮᱱᱟᱜ, ᱮᱠᱮᱵᱟᱨᱮ ᱢᱟᱨᱤᱭᱟᱱᱟ ᱠᱷᱟᱛ ᱞᱮᱠᱟᱱᱟᱜ ᱤᱭᱟᱹ ᱮᱨᱤᱭᱟ ᱨᱮ, ᱛᱚ ᱚᱱᱟ ᱠᱷᱚᱱ ᱪᱮᱛᱟᱱ ᱫᱷᱟᱹᱵᱤᱡ ᱫᱚ 1% ᱠᱷᱚᱱ ᱦᱚᱸ ᱠᱚᱢ ᱦᱩᱭ ᱠᱟᱱᱟ᱾ ᱟᱨ ᱯᱩᱨᱟᱹ ᱡᱩᱫᱤ ᱤᱭᱟᱹ ᱨᱮᱵᱮᱱ ᱪᱟᱞᱟᱜᱼᱟ, ᱯᱩᱨᱟᱹ ᱥᱚᱢᱩᱫᱨᱚ ᱨᱮᱱᱟᱜ ᱥᱤᱥᱴᱮᱢ ᱨᱮ, ᱤᱭᱟᱹ ᱢᱟᱱᱮ ᱡᱟᱦᱟᱸ ᱛᱤᱱᱟᱹᱜ ᱡᱤᱵᱽ ᱡᱚᱱᱛᱩ ᱠᱚ ᱢᱮᱱᱟᱜ ᱠᱚᱣᱟ ᱥᱚᱢᱩᱫᱨᱚ ᱨᱮ, ᱥᱚᱢᱩᱫᱨᱚ ᱨᱮᱱ ᱡᱤᱵᱽ ᱡᱚᱱᱛᱩ ᱪᱮᱛᱟᱱ 10% ᱨᱤᱥᱟᱨᱪ ᱦᱩᱭ ᱠᱟᱱᱟ᱾ ᱦᱮᱸ, ᱛᱤᱱᱟᱹᱜ ᱡᱤᱵᱽ ᱡᱚᱱᱛᱩ ᱱᱤᱛᱚᱜ ᱦᱚᱸ ᱢᱮᱱᱟᱜ ᱠᱚᱣᱟ ᱥᱚᱢᱩᱫᱨᱚ, ᱚᱱᱟ ᱜᱮ ᱛᱟᱦᱞᱮ ᱢᱤᱫᱴᱮᱱ ᱜᱮᱞᱤᱧ ᱠᱩᱞᱤᱭᱮᱫ ᱵᱤᱱᱟ᱾ 10%, 10%, 10% ᱮ ᱞᱟᱹᱭ᱾ 10% ᱨᱤᱥᱟᱨᱪ ᱦᱩᱭ ᱠᱟᱱᱟ᱾ ᱦᱮᱸ, ᱛᱚ᱾ ᱦᱮᱸ, ᱟᱫᱚ? ᱟᱫᱚ ᱠᱩᱞᱤ ᱵᱟᱹᱞᱤᱧ ᱫᱚᱦᱚᱭᱟ ᱛᱟᱦᱞᱮ᱾ ᱟᱫᱚ ᱪᱟᱨᱡᱽ ᱞᱤᱧ ᱵᱮᱥᱤ ᱞᱤᱧ ᱮᱵᱟᱨ ᱴᱷᱤᱠ ᱜᱮᱭᱟ᱾ ᱮᱵᱟᱨ ᱤᱧ ᱠᱞᱤᱭᱟᱨ ᱟᱢ ᱠᱟᱱᱟ᱾ ᱟᱪᱪᱷᱟ, ᱤᱧ ᱠᱞᱤᱭᱟᱨ ᱟᱢ ᱠᱟᱱᱟ᱾ ᱮᱵᱟᱨ ᱱᱚᱣᱟ ᱯᱟᱨᱥᱮᱱᱴᱮᱡᱽ ᱠᱷᱚᱱ ᱱᱚᱣᱟ ᱥᱤᱫᱽᱫᱷᱟᱱᱛᱚ ᱨᱮ ᱠᱤᱱ ᱥᱮᱴᱮᱨᱚᱜᱼᱟ ᱡᱮ ᱵᱚᱸᱜᱟ ᱢᱮᱱᱟᱭᱟ? ᱠᱚᱭ ᱤᱥᱚᱨᱤ ᱥᱚᱠᱛᱤ ᱦᱮ, ᱫᱚᱭᱵᱤ ᱥᱚᱠᱛᱤ ᱦᱮ, ᱠᱚᱭ ᱪᱟᱸᱫᱳ ᱵᱚᱸᱜᱟ ᱢᱮᱱᱟᱭᱟ᱾ ᱜᱚᱝᱠᱮ, ᱢᱤᱫᱴᱮᱱ ᱫᱚ ᱵᱟᱝ, ᱟᱨᱚ ᱢᱮᱱᱟᱜᱼᱟ᱾ ᱡᱟᱦᱟᱸᱭ ᱟᱞᱞᱟ ᱢᱮᱱᱟᱭᱟ, ᱜᱚᱰ ᱢᱮᱱᱟᱭᱟ᱾ ᱜᱚᱝᱠᱮ, ᱟᱨᱚ ᱢᱮᱱᱟᱜᱼᱟ, ᱟᱨᱚ ᱜᱟᱞᱢᱟᱨᱟᱣ ᱦᱩᱭᱩᱜᱼᱟ᱾ ᱦᱟᱯᱮ, ᱱᱩᱭ ᱦᱮᱡ ᱠᱟᱱᱟᱭ, ᱵᱚᱦᱚᱜ ᱦᱮᱡ ᱠᱟᱱᱟᱭ ᱛᱚ, ᱦᱩᱰᱤᱧ ᱵᱚᱦᱚᱜ, ᱟᱫᱚ ᱛᱟᱦᱞᱮ ᱛᱮᱭᱟᱨᱟᱭ ᱦᱟᱸᱜ᱾ ᱟᱪᱪᱷᱟ, ᱟᱪᱪᱷᱟ᱾ ᱟᱫᱚ ᱢᱳᱵᱟᱭᱤᱞ ᱠᱟᱹᱴᱤᱡ ᱪᱟᱨᱡᱽ ᱞᱤᱧ ᱵᱟᱹᱭᱥᱟᱹᱣᱟ᱾ ᱟᱪᱪᱷᱟ, ᱴᱷᱤᱠ ᱜᱮᱭᱟ, ᱪᱚᱞᱚ, ᱟᱪᱪᱷᱟ, ᱥᱠᱨᱤᱱ ᱨᱮ ᱜᱟᱞᱢᱟᱨᱟᱣ ᱞᱮᱠᱷᱟᱱ ᱛᱟᱜᱽᱲᱟ ᱦᱩᱭᱩᱜᱼᱟ᱾ ᱱᱚᱣᱟ ᱫᱚ ᱢᱤᱫᱴᱮᱱ ᱢᱮᱫ ᱢᱮᱫ ᱵᱟᱝ ᱧᱮᱞᱚᱜᱚᱜ ᱠᱟᱱᱟ ᱵᱟᱝ, ᱠᱷᱟᱹᱞᱤ ᱡᱟᱥᱴ ᱯᱷᱳᱱ ᱛᱮ ᱨᱚᱯᱚᱲ ᱦᱩᱭᱩᱜ ᱠᱟᱱᱟ᱾ ᱴᱷᱤᱠ ᱜᱮᱭᱟ, ᱮᱱᱛᱮ ᱨᱮᱦᱚᱸ᱾ ᱢᱤᱫᱴᱮᱱ ᱠᱟᱛᱷᱟ ᱞᱤᱧ ᱛᱟᱵᱮᱱᱟ᱾ ᱴᱷᱤᱠ, ᱴᱷᱤᱠ᱾ ᱛᱚ ᱰᱟᱨᱠ ᱢᱮᱴᱟᱨ ᱵᱟᱹᱜᱤ ᱞᱤᱧ ᱫᱚᱦᱚ ᱠᱟᱫᱟ, ᱦᱮᱸ ᱥᱮ? ᱦᱮᱸ᱾ ᱟᱨᱮ, ᱟᱢ ᱫᱚᱦᱚᱭ ᱢᱮ ᱥᱮ᱾ ᱦᱤᱡᱩᱜ ᱟᱵᱚ ᱛᱚ, ᱰᱤᱥᱠᱟᱥᱚᱱ ᱨᱮᱵᱚ ᱦᱤᱡᱩᱜᱼᱟ᱾ ᱟᱢ ᱫᱚ ᱡᱟᱦᱟᱸ ᱢᱮᱴᱟᱨ ᱜᱮ ᱫᱚᱦᱚᱭ ᱢᱮ, ᱟᱵᱚ ᱦᱤᱡᱩᱜ ᱟᱵᱚ᱾ ᱮᱱᱟᱨᱡᱤ, ᱦᱮᱸ ᱥᱮ, ᱦᱤᱡᱩᱜ ᱟᱵᱚ᱾ ᱮᱴᱠᱮᱴᱚᱬᱮ ᱵᱟᱹᱱᱩᱜᱼᱟ᱾ ᱦᱮᱸ ᱜᱚᱝᱠᱮ, ᱚᱱᱟ ᱞᱤᱧ ᱠᱩᱞᱤᱭᱮᱫ ᱵᱤᱱᱟ ᱦᱟᱸᱜ᱾ ᱦᱳᱭ᱾ ᱟᱵᱚ ᱥᱟᱱᱰᱮ ᱴᱩ ᱥᱟᱱᱰᱮ ᱵᱚᱨᱚᱝ ᱥᱯᱮᱥᱟᱞ, ᱥᱟᱱᱰᱮ ᱴᱩ ᱥᱟᱱᱰᱮ ᱥᱯᱮᱥᱟᱞ ᱟᱵᱚ ᱯᱨᱳᱜᱨᱟᱢ ᱵᱚ ᱫᱚᱦᱚᱭᱟ, ᱥᱯᱮᱥᱟᱞ ᱰᱤᱥᱠᱟᱥᱚᱱ᱾ ᱦᱮᱸ, ᱥᱚᱧᱡᱚᱭ, ᱪᱮᱫ ᱮᱢ ᱞᱟᱹᱭᱫᱟ? ᱦᱮᱸ, ᱫᱚᱦᱚ ᱜᱟᱱᱚᱜ ᱜᱮᱭᱟ, ᱪᱮᱫ ᱵᱟᱝ ᱜᱟᱱᱚᱜᱼᱟ? ᱦᱮᱸ? ᱦᱮᱸ, ᱦᱳᱭ, ᱜᱟᱱᱚᱜ ᱜᱮᱭᱟ᱾ ᱦᱮᱸ᱾ ᱟᱨ ᱵᱟᱝᱠᱷᱟᱱ ᱢᱤᱫ ᱫᱤᱱ ᱢᱮᱛᱟᱭ ᱠᱟᱱᱟ, ᱠᱩᱱᱩ ᱵᱟᱹᱵᱩᱧ ᱱᱮᱣᱛᱟᱭᱮ ᱠᱟᱱᱟ, ᱴᱷᱤᱠ ᱟᱪᱷᱮ, ᱠᱩᱱᱩ ᱵᱟᱹᱵᱩ ᱦᱤᱡᱩᱜ ᱢᱮ, 2 ᱫᱤᱱ ᱞᱟᱹᱜᱤᱫ ᱛᱮᱦᱚᱸ ᱦᱤᱡᱩᱜ ᱢᱮ, ᱴᱷᱤᱠ ᱜᱮᱭᱟ᱾ ᱟᱨ ᱟᱢ ᱢᱟᱢ ᱠᱟᱹᱢᱤ ᱠᱟᱱ ᱛᱟᱵᱚᱱ ᱜᱮᱭᱟ, ᱴᱷᱤᱠ ᱜᱮᱭᱟ, ᱟᱫᱚ ᱚᱱᱠᱟ ᱜᱮ ᱦᱚᱭᱛᱳ ᱥᱚᱢᱚᱭ ᱠᱚ ᱵᱟᱢ ᱧᱟᱢᱟ, ᱟᱫᱚ ᱚᱱᱟᱜᱮ ᱠᱟᱹᱴᱤᱡ ᱧᱮᱞ ᱢᱮ, ᱡᱩᱫᱤ ᱢᱮᱱᱮᱡᱽ ᱜᱟᱱᱚᱜ ᱠᱷᱟᱱ, ᱛᱟᱦᱞᱮ ᱥᱚᱧᱡᱚᱭ ᱦᱤᱡᱩᱜ ᱟᱭ, ᱦᱮᱸ ᱥᱮ? ᱢᱚᱡᱽ ᱜᱮ ᱴᱮᱵᱤᱞ ᱨᱮᱵᱚ ᱫᱩᱲᱩᱵᱼᱟ, ᱛᱟᱜᱽᱲᱟ ᱠᱩᱱᱩ ᱵᱟᱹᱵᱩᱣᱟᱜ ᱠᱮᱢᱨᱟ ᱛᱟᱦᱮᱱᱟ, ᱦᱮᱸ ᱥᱮ? ᱠᱩᱱᱩ ᱵᱟᱹᱵᱩ ᱛᱟᱦᱮᱱᱟᱭ, ᱟᱨ ᱟᱹᱞᱤᱧ ᱞᱤᱧ ᱫᱩᱲᱩᱵᱼᱟ, ᱟᱯᱟᱛ ᱥᱮᱫ ᱠᱷᱚᱱ ᱠᱩᱠᱞᱤ ᱛᱟᱦᱮᱱᱟ, ᱯᱩᱨᱟᱹ ᱜᱟᱨᱢᱟ ᱜᱟᱨᱢᱤ ᱪᱟᱹᱞᱩᱜ ᱛᱟᱵᱚᱱᱟ ᱰᱤᱥᱠᱟᱥᱚᱱ᱾ ᱜᱚᱝᱠᱮ, ᱟᱹᱞᱤᱧ ᱡᱷᱚᱛᱚ ᱠᱤᱪᱷᱩ ᱮᱱᱥᱟᱨ ᱞᱤᱧ ᱮᱢᱚᱜᱼᱟ, ᱟᱵᱮᱱ ᱦᱚᱸ ᱮᱢᱚᱜ ᱵᱮᱱ ᱦᱟᱸᱜ, ᱠᱩᱠᱞᱤ ᱛᱟᱦᱮᱱᱟ, ᱴᱷᱤᱠ ᱜᱮᱭᱟ, ᱠᱤᱱᱛᱩ ᱱᱤᱛᱚᱜ ᱫᱚ ᱱᱩᱭ ᱦᱮᱡ ᱠᱟᱱᱟᱭ ᱥᱮ᱾ ᱦᱮᱸ ᱵᱟᱵᱟ, ᱱᱤᱛᱚᱜ ᱫᱚ ᱵᱟᱝ, ᱱᱤᱛᱚᱜ ᱫᱚ ᱵᱟᱝ᱾ ᱪᱟᱨᱡᱽ ᱵᱟᱹᱭᱥᱟᱹᱣ ᱦᱩᱭᱩᱜᱼᱟ᱾ ᱦᱮᱸ, ᱴᱷᱤᱠ, ᱦᱮᱸ᱾ ᱴᱷᱤᱠ ᱜᱮᱭᱟ᱾ ᱵᱟᱹᱞᱤᱧ ᱨᱚᱲ ᱫᱟᱲᱮᱭᱟᱜ ᱠᱟᱱᱟ᱾ ᱴᱷᱤᱠ ᱜᱮᱭᱟ᱾ ᱦᱮᱸ᱾ ᱦᱮᱸ, ᱢᱟ ᱴᱷᱤᱠ ᱜᱮᱭᱟ, ᱴᱷᱤᱠ ᱜᱮᱭᱟ ᱛᱚᱵᱮ᱾ 9ᱴᱟ ᱥᱮᱫ ᱞᱤᱧ ᱯᱷᱳᱱᱟ, ᱦᱮᱸ᱾ ᱦᱮᱸ, ᱦᱮᱸ, ᱴᱷᱤᱠ ᱜᱮᱭᱟ᱾ ᱦᱮᱸ᱾ ᱴᱷᱤᱠ ᱜᱮᱭᱟ, ᱡᱚᱦᱟᱨ ᱜᱮ᱾ ᱡᱟᱦᱟᱱᱟᱜ ᱡᱩᱫᱤ ᱵᱷᱩᱞ, ᱡᱩᱫᱤ ᱡᱟᱦᱟᱸ ᱠᱚᱨᱮ ᱡᱩᱫᱤ ᱢᱤᱥᱴᱮᱠ ᱡᱩᱫᱤ ᱞᱤᱧ ᱨᱚᱲ ᱠᱟᱜ ᱠᱷᱟᱱ ᱫᱚ ᱚᱱᱟ ᱠᱷᱟᱹᱛᱤᱨ ᱨᱤᱠᱟᱹ ᱞᱤᱧ ᱠᱷᱚᱡᱚᱜᱼᱟ, ᱴᱷᱤᱠ ᱜᱮᱭᱟ? ᱟᱨᱮ, ᱵᱟᱝ, ᱜᱚᱝᱠᱮ, ᱵᱟᱝ, ᱚᱱᱟ ᱠᱚᱫᱚ ᱟᱞᱚᱵᱮᱱ ᱢᱮᱱᱟ, ᱚᱱᱠᱟ ᱫᱚ ᱵᱟᱝ ᱠᱚ ᱢᱮᱱᱟ᱾ ᱚᱱᱠᱟ ᱫᱚ ᱵᱟᱠᱚ ᱢᱮᱱᱟ᱾ ᱟᱨᱮ, ᱟᱵᱚ ᱰᱤᱥᱠᱟᱥ ᱮᱫᱟ᱾ ᱟᱨᱮ, ᱟᱵᱮᱱ ᱢᱟ, ᱥᱤᱞᱤ ᱢᱤᱥᱴᱮᱠ ᱢᱟ ᱟᱹᱞᱤᱧᱟᱜ ᱦᱩᱭ ᱠᱟᱱᱟ, ᱦᱩᱭ ᱫᱟᱲᱮᱭᱟᱜᱼᱟ᱾ ᱦᱮᱸ᱾ ᱵᱟᱝ, ᱵᱟᱝ, ᱵᱟᱝ᱾ ᱦᱮᱸ, ᱥᱤᱞᱤ ᱢᱤᱥᱴᱮᱠ ᱢᱟ ᱟᱹᱞᱤᱧᱟᱜ ᱦᱩᱭ ᱠᱟᱱᱟ᱾ ᱚᱱᱟ ᱠᱚᱫᱚ ᱚᱱᱟ ᱫᱚ ᱵᱮᱯᱟᱨ ᱵᱟᱝ ᱠᱟᱱᱟ᱾ ᱚᱱᱟ ᱫᱚ ᱵᱟᱠᱚ ᱢᱮᱱ ᱠᱟᱱᱟ᱾ ᱵᱮᱯᱟᱨ ᱵᱟᱝ ᱠᱟᱱᱟ᱾ ᱱᱚᱣᱟ ᱡᱤᱱᱤᱥ ᱵᱚᱱ ᱚᱱᱟ ᱫᱚ ᱵᱟᱠᱚ ᱢᱮᱱ ᱠᱟᱱᱟ᱾ ᱯᱨᱚᱵᱞᱮᱢ ᱦᱩᱭᱩᱜᱼᱟ᱾ ᱦᱮᱸ, ᱚᱱᱟ ᱫᱚ ᱟᱞᱚᱢ ᱢᱮᱱ ᱠᱟᱱᱟ, ᱴᱷᱤᱠ ᱟᱪᱷᱮ? ᱚᱱᱟ ᱠᱚᱫᱚ ᱟᱵᱚ ᱵᱟᱵᱚᱱ ᱢᱮᱱ ᱠᱟᱱᱟ, ᱟᱢ ᱦᱚᱸ ᱟᱞᱚᱢ ᱢᱮᱱ ᱠᱟᱱᱟ ᱚᱱᱟ ᱫᱚ᱾ ᱪᱮᱫᱟᱜ ᱥᱮ ᱟᱵᱚ ᱫᱚ, ᱜᱚᱝᱠᱮ ᱧᱮᱞ ᱵᱮᱱ, ᱟᱵᱚ ᱫᱚ ᱠᱤᱱᱛᱩ ᱠᱳᱱᱳ ᱱᱤᱛᱚᱜ ᱨᱤᱯᱳᱨᱴ ᱥᱟᱵ ᱠᱟᱛᱮ ᱵᱚᱱ ᱜᱟᱯᱟᱞ ᱢᱟᱨᱟᱣ ᱠᱟᱱᱟ, ᱞᱟᱹᱭ ᱵᱮᱱ ᱡᱮ ᱪᱚᱞᱚ ᱱᱚᱣᱟ ᱨᱤᱯᱳᱨᱴ ᱵᱚᱱ ᱧᱮᱞ ᱮᱫᱟ, ᱟᱨ ᱛᱟᱦᱞᱮ ᱚᱱᱟ ᱫᱚ ᱦᱩᱭᱩᱜᱼᱟ ᱡᱮ ᱦᱮᱸ, ᱨᱤᱯᱳᱨᱴ ᱧᱮᱞ ᱠᱟᱛᱮ ᱦᱚᱸ ᱵᱷᱩᱞ ᱵᱷᱟᱞ ᱨᱚᱲᱚᱜ ᱠᱟᱱᱟ᱾ ᱟᱵᱚ ᱴᱷᱮᱱ ᱦᱚᱸ ᱢᱚᱪᱟ ᱢᱚᱪᱟ ᱵᱚᱱ ᱨᱚᱲ ᱮᱫᱟ᱾ ᱨᱚᱲ ᱮᱫᱟ᱾ ᱚᱠᱟ ᱠᱚᱨᱮ ᱛᱤᱱ ᱠᱚᱨᱮ ᱚᱠᱟ ᱠᱟᱛᱷᱟ ᱛᱩᱫ ᱜᱚᱫᱚᱜ ᱠᱟᱱᱟ᱾ ᱛᱤᱱᱟᱹᱜ ᱫᱤᱥᱟᱹ ᱛᱤᱭᱳᱜᱚᱜ ᱠᱟᱱᱟ, ᱩᱱᱟᱹᱜ ᱠᱚ ᱨᱚᱲ ᱮᱫᱟ᱾ ᱦᱮᱸ ᱥᱮ? ᱦᱮᱸ᱾ ᱟᱨ ᱰᱟᱴᱟ ᱥᱟᱵ ᱥᱟᱵ ᱛᱮ ᱜᱟᱞᱢᱟᱨᱟᱣ ᱞᱮᱠᱷᱟᱱ ᱢᱟ, ᱦᱮᱸ᱾ ᱥᱤᱞᱤ ᱢᱤᱥᱴᱮᱠ ᱫᱚ ᱪᱮᱫ? ᱢᱟᱨᱟᱝ ᱢᱟᱨᱟᱝ ᱢᱤᱥᱴᱮᱠ ᱦᱩᱭ ᱞᱮᱱᱟ᱾ ᱯᱩᱨᱟᱹ ᱰᱟᱴᱟ ᱥᱟᱵ ᱥᱟᱵ ᱛᱮ ᱜᱟᱞᱢᱟᱨᱟᱣ ᱦᱚᱸ ᱜᱟᱱᱚᱜ ᱜᱮᱭᱟ, ᱢᱮᱱᱠᱷᱟᱱ ᱚᱱᱟ ᱫᱚ ᱫᱩᱲᱩᱵ ᱦᱩᱭᱩᱜᱼᱟ, ᱦᱮᱸ ᱥᱮ? ᱡᱟᱦᱟᱸ ᱛᱤᱥ ᱫᱩᱲᱩᱵ ᱦᱩᱭᱩᱜᱼᱟ, ᱯᱩᱨᱟᱹ ᱰᱟᱴᱟ ᱥᱟᱵ ᱥᱟᱵ ᱛᱮ ᱜᱟᱞᱢᱟᱨᱟᱣ ᱦᱩᱭᱩᱜᱼᱟ᱾ ᱟᱢ ᱦᱚᱸ ᱟᱢᱟᱜ ᱯᱟᱦᱴᱟ ᱥᱮᱫ ᱠᱷᱚᱱ ᱯᱩᱨᱟᱹ ᱰᱟᱴᱟ ᱛᱟᱦᱮᱱᱟ, ᱦᱮᱸ ᱥᱮ? ᱯᱩᱨᱟᱹ ᱥᱴᱟᱰᱤ ᱠᱟᱛᱮ, ᱯᱩᱨᱟᱹ ᱥᱴᱟᱰᱤ ᱠᱟᱛᱮ ᱦᱤᱡᱩᱜᱼᱟ᱾ ᱦᱮᱸ, ᱟᱞᱮ ᱦᱚᱸ ᱯᱩᱨᱟᱹ ᱥᱟᱯᱲᱟᱣ ᱛᱟᱦᱮᱱᱟ ᱵᱚ, ᱢᱤᱫᱴᱮᱱ ᱥᱟᱛᱟᱢ ᱛᱟᱦᱮᱱᱟ, ᱚᱱᱟ ᱥᱟᱛᱟᱢ ᱪᱮᱛᱟᱱ ᱨᱮ ᱪᱮᱫ ᱥᱟᱛᱟᱢ ᱪᱮᱛᱟᱱ ᱨᱮᱵᱚ ᱨᱚᱯᱚᱲᱟ, ᱪᱮᱫ ᱥᱟᱵᱡᱮᱠᱴ ᱛᱟᱦᱮᱱ ᱛᱟᱵᱚᱱᱟ, ᱛᱚ ᱚᱱᱮ ᱚᱱᱠᱟ ᱟᱯᱱᱟᱨ ᱦᱚᱸ ᱥᱟᱯᱲᱟᱣ ᱛᱟᱦᱮᱸ ᱦᱩᱭᱩᱜᱼᱟ᱾ ᱦᱮᱸ, ᱟᱢ ᱦᱚᱸ ᱥᱟᱯᱲᱟᱣ ᱛᱟᱦᱮᱱᱟ ᱚᱱᱠᱟ᱾ ᱛᱚ ᱚᱱᱟ ᱫᱚ ᱜᱟᱞᱢᱟᱨᱟᱣ ᱫᱚ ᱢᱚᱡᱟ᱾ ᱚᱱᱠᱟ ᱜᱮ ᱮᱠᱪᱩᱭᱮᱞ ᱫᱚ ᱦᱩᱭ ᱫᱚ ᱠᱟᱱᱟ᱾ ᱟᱨ ᱢᱤᱫᱴᱮᱱ ᱠᱟᱛᱷᱟ ᱞᱤᱧ ᱞᱟᱹᱭ ᱞᱮᱜᱮ ᱜᱚᱢᱠᱮ᱾ ᱱᱚᱣᱟ ᱨᱮᱜᱮ ᱢᱩᱪᱟᱹᱫ ᱠᱟᱜ ᱦᱩᱭ ᱞᱮᱱ ᱜᱮ, ᱛᱟᱨᱯᱚᱨᱮ ᱟᱫᱚ ᱦᱮᱸ, ᱴᱷᱤᱠ ᱜᱮᱭᱟ᱾ ᱦᱮᱸ᱾ ᱚᱱᱟ ᱥᱚᱢᱩᱫᱨᱚ ᱨᱮᱱᱟᱜ ᱠᱟᱛᱷᱟ ᱡᱟᱦᱟᱸ ᱵᱮᱱ ᱞᱟᱹᱭ ᱠᱮᱫ, ᱡᱮ ᱥᱚᱢᱩᱫᱨᱚ ᱨᱮ 10% ᱢᱟᱛᱨᱚ ᱜᱚᱵᱮᱥᱚᱱᱟ ᱦᱩᱭ ᱠᱟᱱᱟ, ᱦᱮᱸ ᱥᱮ? ᱵᱟᱵᱟ, ᱛᱚ ᱚᱱᱟ ᱵᱷᱤᱛᱤᱨ ᱨᱮᱜᱮ ᱯᱟᱪᱮᱫ ᱵᱚᱸᱜᱟ ᱵᱩᱨᱩ ᱢᱮᱱᱟᱜ ᱠᱚ, ᱦᱮᱸ ᱥᱮ ᱵᱟᱝ? ᱱᱚᱣᱟ ᱛᱚ ᱟᱵᱚ ᱫᱚ ᱵᱟᱵᱚᱱ ᱯᱟᱸᱡᱟ ᱟᱠᱟᱫᱟ ᱚᱱᱟ ᱵᱷᱤᱛᱤᱨ ᱫᱚ, ᱦᱮᱸ ᱥᱮ? ᱟᱨᱮ ᱜᱚᱝᱠᱮ, ᱮᱵᱟᱨ ᱚᱠᱚᱭᱴᱟᱜ ᱵᱤᱜᱽᱜᱟᱱᱤ ᱵᱚᱸᱜᱟ ᱵᱩᱨᱩ ᱯᱟᱸᱡᱟ ᱠᱚ ᱥᱮᱱ ᱠᱟᱱᱟ, ᱞᱟᱹᱭ ᱵᱤᱱ ᱥᱮ ᱱᱟᱥᱮᱱᱟᱜ? ᱡᱮ ᱱᱤᱱᱟᱹᱜ ᱯᱟᱨᱥᱮᱱᱴ ᱵᱚᱸᱜᱟ ᱵᱩᱨᱩ ᱯᱟᱸᱡᱟ ᱦᱩᱭ ᱠᱟᱱᱟ᱾ ᱚᱱᱟ ᱞᱤᱧ ᱞᱟᱹᱭ ᱞᱮᱜᱮ, ᱛᱟᱨᱯᱚᱨᱮ ᱫᱚᱞᱤᱧ ᱫᱚᱦᱚᱭᱮᱫᱟ᱾ ᱪᱟᱨᱡᱽ ᱵᱟᱹᱱᱩᱜ, 4% ᱪᱟᱨᱡᱽ᱾ ᱟᱪᱪᱷᱟ, ᱟᱹᱞᱤᱧ ᱦᱚᱸ ᱱᱚᱣᱟ ᱠᱩᱠᱞᱤ ᱢᱩᱪᱟᱹᱫ ᱞᱤᱧ ᱫᱚᱦᱚ ᱦᱚᱴᱚ ᱠᱟᱜ ᱠᱟᱱᱟ, ᱟᱵᱮᱱ ᱦᱚᱸ ᱱᱟᱥᱮᱱᱟᱜ ᱵᱮᱱ ᱤᱭᱟᱹ ᱜᱮᱭᱟ ᱡᱮ ᱛᱤᱱᱟᱹᱜ ᱯᱟᱨᱥᱮᱱᱴ ᱵᱚᱸᱜᱟ ᱵᱩᱨᱩ ᱪᱮᱛᱟᱱ ᱨᱤᱥᱟᱨᱪ ᱦᱩᱭ ᱠᱟᱱᱟ᱾ ᱟᱵᱮᱱ ᱦᱚᱸ ᱪᱤᱱᱛᱟᱹ ᱵᱷᱟᱵᱽᱱᱟᱭ ᱵᱮᱱ ᱦᱟᱸᱜ᱾ ᱠᱩᱠᱞᱤ ᱠᱟᱛᱮ ᱞᱤᱧ ᱫᱚᱦᱚ ᱠᱟᱜ ᱠᱟᱱᱟ, ᱱᱮᱛᱟᱨ ᱡᱟᱦᱟᱸ ᱞᱮᱠᱟᱛᱮ ᱵᱚᱱ ᱧᱟᱢ ᱨᱮᱱᱟᱜ ᱩᱰᱩᱠ ᱵᱮᱱ᱾ ᱦᱮᱸ, ᱟᱵᱮᱱ ᱦᱚᱸ ᱱᱟᱥᱮᱱᱟᱜ ᱱᱚᱣᱟ ᱱᱮᱠᱥᱴ ᱴᱟᱭᱤᱢ ᱱᱚᱰᱮ ᱠᱷᱚᱱ ᱵᱚᱱ ᱨᱚᱯᱚᱲᱟ ᱡᱮ ᱛᱤᱱᱟᱹᱜ ᱯᱟᱨᱥᱮᱱᱴ ᱵᱚᱸᱜᱟ ᱵᱩᱨᱩ ᱪᱮᱛᱟᱱ ᱨᱤᱥᱟᱨᱪ ᱦᱩᱭ ᱠᱟᱱᱟ, ᱚᱱᱟ ᱠᱚ ᱦᱟᱸᱜ, ᱴᱷᱤᱠ ᱜᱮᱭᱟ? ᱵᱚᱸᱜᱟ ᱵᱩᱨᱩ᱾ ᱦᱮᱸ, ᱦᱮᱸ, ᱵᱟᱝ, ᱥᱚᱢᱩᱫᱨᱚ ᱪᱮᱛᱟᱱ ᱨᱤᱥᱟᱨᱪ ᱦᱩᱭᱱᱟ, ᱥᱚᱢᱩᱫᱨᱚ ᱪᱮᱛᱟᱱ ᱨᱤᱥᱟᱨᱪ ᱦᱩᱭᱱᱟ, ᱫᱷᱟᱹᱨᱛᱤ ᱨᱤᱥᱟᱨᱪ ᱦᱩᱭᱱᱟ, ᱵᱚᱸᱜᱟ ᱵᱩᱨᱩ ᱪᱮᱛᱟᱱ ᱨᱤᱥᱟᱨᱪ ᱦᱩᱭ ᱠᱟᱱᱟ᱾ ᱵᱤᱱᱟᱹ ᱨᱤᱥᱟᱨᱪ ᱵᱮᱜᱚᱨ ᱛᱚ ᱵᱟᱝ ᱨᱚᱲᱚᱜ ᱠᱟᱱᱟ ᱥᱮ᱾ ᱱᱤᱥᱪᱚᱭ ᱱᱤᱭᱟᱹ ᱛᱮ ᱚᱱᱟ ᱦᱚᱸ ᱠᱚᱭᱮᱠ ᱯᱟᱨᱥᱮᱱᱴ ᱫᱚ ᱧᱟᱢ ᱠᱟᱱ ᱜᱮᱭᱟ᱾ ᱦᱮᱸ᱾ ᱧᱟᱢ ᱫᱚᱨᱠᱟᱨ᱾ 1%, 2% ᱦᱳᱠ, ᱡᱟᱦᱟᱸ ᱛᱤᱱᱟᱹᱜ ᱯᱟᱨᱥᱮᱱᱴ ᱦᱳᱠ᱾ ᱦᱮᱸ᱾ ᱦᱮᱸ᱾ ᱮᱵᱟᱨ ᱵᱚᱸᱜᱟ ᱪᱮᱛᱟᱱ ᱨᱮ ᱛᱤᱱᱟᱹᱜ ᱨᱤᱥᱟᱨᱪ ᱦᱩᱭ ᱠᱟᱱᱟ? ᱫᱷᱟᱨᱢᱤᱠ ᱦᱚᱲ ᱯᱟᱦᱴᱟ ᱥᱮᱫ ᱠᱷᱚᱱᱟᱜ᱾ ᱛᱚ ᱡᱟᱦᱟᱸ ᱥᱮᱫ ᱯᱟᱦᱴᱟ ᱠᱷᱚᱱ, ᱵᱤᱜᱽᱜᱟᱱ ᱯᱟᱦᱴᱟ ᱠᱷᱚᱱ, ᱡᱟᱦᱟᱸ ᱛᱤᱱᱟᱹᱜ ᱯᱟᱦᱴᱟ ᱠᱷᱚᱱ ᱜᱮ, ᱛᱤᱱᱟᱹᱜ ᱯᱟᱨᱥᱮᱱᱴ? ᱦᱮᱸ᱾ ᱟᱪᱪᱷᱟ, ᱟᱪᱪᱷᱟ, ᱴᱷᱤᱠ ᱜᱮᱭᱟ ᱛᱟᱦᱞᱮ, ᱦᱮᱸ, ᱟᱵᱚ ᱱᱮᱠᱥᱴ ᱴᱟᱭᱤᱢ ᱨᱮ ᱨᱚᱯᱚᱲᱟ ᱦᱟᱸᱜ᱾ ᱜᱟᱞᱢᱟᱨᱟᱣ ᱨᱮᱜᱮ ᱱᱤᱛᱚᱜ ᱪᱟᱨᱡᱽ ᱪᱟᱵᱟ ᱟᱠᱟᱱ ᱛᱟᱹᱞᱤᱧᱟ᱾ ᱦᱮᱸ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ᱾ ᱪᱷᱩᱴᱤᱜ ᱛᱟᱹᱞᱤᱧᱟ ᱱᱤᱛᱚᱜ ᱜᱮ ᱟᱨᱦᱚᱸ᱾ ᱦᱮᱸ, ᱴᱷᱤᱠ᱾ ᱴᱷᱤᱠ ᱜᱮᱭᱟ ᱛᱟᱦᱞᱮ ᱜᱚᱝᱠᱮ, ᱛᱟᱦᱞᱮ ᱢᱩᱪᱟᱹᱫ ᱮᱫᱟ᱾ ᱦᱮᱸ, ᱴᱷᱤᱠ ᱜᱮᱭᱟ, ᱡᱚᱦᱟᱨ, ᱡᱚᱦᱟᱨ᱾ ᱡᱚᱦᱟᱨ ᱜᱮ᱾ ᱡᱚᱦᱟᱨ ᱜᱮ᱾ ᱦᱮᱸ᱾ ᱱᱚᱣᱟ ᱦᱚᱞ ᱛᱮ ᱡᱚᱛᱚ᱾ ᱦᱮᱸ, ᱡᱚᱛᱚ᱾